ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭ ᱤᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱛᱮᱦᱮᱧ ᱫᱚ ᱟᱵᱚ ᱵᱟᱥᱛᱩᱛᱚᱱᱛᱨᱚ ᱵᱟ ᱡᱟᱦᱟᱸ ᱫᱚ ᱤᱠᱳᱥᱤᱥᱴᱮᱢ ᱵᱚᱱ ᱢᱮᱛᱟᱜ ᱠᱟᱱᱟ, ᱚᱱᱟ ᱥᱚᱢᱯᱚᱨᱠᱮ ᱵᱟᱰᱟᱭᱟᱵᱚᱱ᱾ ᱛᱟᱦᱞᱮ ᱛᱮᱦᱮᱧ ᱫᱚ ᱟᱵᱚ ᱵᱟᱥᱛᱩᱛᱚᱱᱛᱨᱚ ᱵᱟ ᱤᱠᱳᱥᱤᱥᱴᱮᱢ ᱡᱟᱦᱟᱸ, ᱚᱱᱟ ᱥᱚᱢᱯᱚᱨᱠᱮ ᱵᱟᱰᱟᱭᱟᱵᱚᱱ᱾ ᱵᱟᱥᱛᱩᱛᱚᱱᱛᱨᱚ ᱵᱟ ᱤᱠᱳᱥᱤᱥᱴᱮᱢ ᱫᱚ ᱚᱠᱟ ᱵᱚᱱ ᱢᱮᱛᱟᱜ ᱠᱟᱱᱟ? ᱡᱮ ᱢᱮᱱᱫᱟᱭ ᱠᱳᱱᱳ ᱱᱤᱨᱫᱤᱥᱴᱚ ᱵᱚᱥᱚᱛᱤ ᱚᱧᱪᱚᱞ ᱨᱮ ᱡᱟᱦᱟᱸ ᱨᱮ ᱡᱷᱚᱛᱚ ᱡᱤᱵᱽᱜᱳᱥᱴᱷᱤ ᱠᱚ ᱵᱚᱥᱚᱵᱟᱥ ᱫᱟᱠᱚ, ᱩᱱᱠᱩ ᱢᱚᱫᱽᱫᱷᱮ ᱚᱱᱮ ᱡᱮ ᱯᱟᱥᱟᱯᱟᱥᱤ ᱡᱤᱵᱽᱜᱳᱥᱴᱷᱤ ᱠᱚ ᱵᱟ ᱡᱟᱦᱟᱸ ᱚᱧᱪᱚᱞ ᱨᱮ ᱵᱚᱥᱚᱵᱟᱥ ᱫᱟᱠᱚ, ᱚᱸᱰᱮ ᱟᱠᱚ ᱢᱚᱫᱽᱫᱷᱮ ᱵᱤᱵᱷᱤᱱᱱᱚ ᱨᱚᱠᱚᱢ ᱚᱸᱰᱮ ᱱᱤᱨᱫᱤᱥᱴᱚ ᱚᱧᱪᱚᱞ ᱨᱮᱱᱟᱜ ᱯᱚᱨᱤᱵᱮᱥ, ᱚᱸᱰᱮᱱᱟᱜ ᱡᱚᱲᱚ ᱩᱯᱟᱫᱟᱱ ᱠᱚ ᱥᱚᱸᱜᱮ, ᱡᱷᱚᱛᱚ ᱠᱤᱪᱷᱩ ᱥᱚᱸᱜᱮ ᱡᱟᱦᱟᱸ ᱟᱠᱚᱣᱟᱜ ᱟᱱᱛᱚᱠᱨᱤᱭᱟ ᱨᱮᱱᱟᱜ ᱡᱟᱦᱟᱸ ᱥᱚᱢᱯᱚᱨᱠᱚ ᱵᱟ ᱵᱚᱥᱚᱵᱟᱥ ᱨᱤᱛᱤ, ᱚᱱᱟᱜᱮ ᱵᱟᱥᱛᱩᱛᱚᱱᱛᱨᱚ᱾ ᱦᱚᱸᱜᱼᱚᱭ ᱡᱮᱢᱚᱱ ᱡᱩᱫᱤ ᱟᱵᱚ ᱵᱚᱱ ᱧᱮᱞᱟ ᱡᱮ ᱟᱵᱚ ᱡᱟᱦᱟᱸ ᱨᱮ ᱵᱚᱥᱚᱵᱟᱥ ᱫᱟᱵᱚᱱ, ᱚᱸᱰᱮ ᱫᱚ ᱥᱩᱫᱷᱩᱢᱟᱛᱨᱚ ᱟᱵᱚ ᱮᱠᱞᱟ ᱫᱚ ᱵᱟᱹᱱᱩᱜ ᱵᱚᱱᱟ᱾ ᱟᱵᱚ ᱥᱚᱸᱜᱮ ᱡᱮᱢᱚᱱ ᱟᱵᱚ ᱡᱩᱫᱤ ᱧᱮᱞᱟᱵᱚᱱ ᱡᱮ ᱵᱤᱵᱷᱤᱱᱱᱚ ᱨᱚᱠᱚᱢ ᱫᱟᱨᱮ ᱯᱟᱞᱟ, ᱟᱵᱚ ᱦᱚᱲ ᱠᱚᱦᱚᱸ ᱢᱮᱱᱟᱜ ᱵᱚᱱᱟ, ᱵᱟ ᱚᱸᱰᱮ ᱵᱤᱵᱷᱤᱱᱱᱚ ᱨᱚᱠᱚᱢ ᱡᱤᱵᱽᱡᱤᱭᱟᱹᱞᱤ ᱠᱚᱦᱚᱸ ᱢᱮᱱᱟᱜ ᱠᱚᱣᱟ, ᱡᱩᱫᱤ ᱟᱵᱚ ᱧᱮᱞᱟᱵᱚᱱ᱾ ᱚᱱᱟᱜᱮ ᱞᱟᱹᱭ ᱦᱚᱪᱚᱭᱮᱫᱟᱭ ᱡᱮ ᱡᱟᱦᱟᱸ ᱨᱮᱜᱮ ᱢᱤᱫᱴᱮᱱ ᱱᱤᱨᱫᱤᱥᱴᱚ ᱡᱟᱦᱟᱸ ᱨᱮᱜᱮ ᱵᱚᱥᱚᱵᱟᱥ ᱫᱟᱠᱚ, ᱚᱱᱟ ᱡᱤᱵᱽᱜᱳᱥᱴᱷᱤ ᱢᱚᱫᱽᱫᱷᱮ ᱮᱠᱮ ᱚᱯᱚᱨᱮᱨ ᱥᱚঙ্গে, ᱢᱟᱱᱮ ᱩᱱᱠᱩ ᱢᱚᱫᱽᱫᱷᱮ, ᱢᱟᱱᱮ ᱢᱤᱫ ᱦᱚᱲ ᱥᱚᱸᱜᱮ, ᱢᱤᱫᱴᱮᱱ ᱜᱳᱥᱴᱷᱤ ᱥᱚᱸᱜᱮ ᱟᱨᱚ ᱮᱴᱟᱜ ᱢᱤᱫᱴᱮᱱ ᱜᱳᱥᱴᱷᱤ᱾ ᱟᱵᱚ ᱦᱚᱲ ᱢᱟ ᱵᱤᱵᱷᱤᱱᱱᱚ ᱨᱚᱠᱚᱢ ᱢᱮᱱᱟᱜ ᱵᱚᱱ ᱜᱮᱭᱟ, ᱡᱮ ᱠᱮᱣ ᱫᱤᱠᱩ ᱦᱚᱸ ᱢᱮᱱᱟᱜ ᱠᱚᱣᱟ, ᱟᱵᱚ ᱦᱚᱲ ᱦᱚᱸ ᱢᱮᱱᱟᱜ ᱵᱚᱱᱟ, ᱱᱚᱝᱠᱟ ᱡᱮ ᱟᱵᱚ ᱵᱚᱱ ᱵᱚᱥᱚᱵᱟᱥ ᱫᱟ, ᱚᱱᱠᱟ ᱜᱮ ᱟᱵᱚ ᱥᱚᱸᱜᱮ ᱟᱨᱚ ᱦᱚᱸᱜᱼᱚᱭ ᱡᱮ ᱵᱤᱵᱷᱤᱱᱱᱚ ᱨᱚᱠᱚᱢ ᱵᱷᱳᱣᱛᱚ ᱩᱯᱟᱫᱟᱱ ᱠᱚ ᱢᱮᱱᱟᱜ ᱛᱟᱵᱚᱱᱟ᱾ ᱛᱟᱨᱯᱚᱨᱮ ᱡᱮᱢᱚᱱ ᱦᱚᱸᱜᱼᱚᱭ ᱫᱟᱨᱮ ᱯᱟᱞᱟ, ᱫᱟᱨᱮ ᱯᱟᱞᱟ ᱨᱮ ᱡᱮᱢᱚᱱ ᱵᱤᱵᱷᱤᱱᱱᱚ ᱨᱚᱠᱚᱢ ᱡᱤᱵᱽ ᱡᱤᱭᱟᱹᱞᱤ ᱠᱚ ᱵᱚᱥᱚᱵᱟᱥ ᱫᱟᱠᱚ, ᱪᱮᱬᱮ ᱠᱚ ᱡᱮᱢᱚᱱ ᱢᱮᱱᱟᱜ ᱠᱚᱣᱟ, ᱠᱟᱴᱷᱵᱤᱲᱟᱞᱤ, ᱵᱤᱵᱷᱤᱱᱱᱚ ᱨᱚᱠᱚᱢ ᱪᱮᱬᱮ ᱦᱚᱸ ᱡᱮᱢᱚᱱ ᱢᱮᱱᱟᱜ ᱠᱚᱣᱟ, ᱚᱱᱠᱟ ᱜᱮ ᱡᱩᱫᱤ ᱟᱵᱚ, ᱢᱟᱱᱮ ᱟᱵᱚ ᱟᱵᱟᱨ ᱵᱚᱱ ᱧᱮᱞᱟ ᱡᱮ ᱵᱤᱨ ᱮᱞᱟᱠᱟ ᱠᱚᱨᱮ, ᱡᱟᱦᱟᱸ ᱠᱚᱨᱮ, ᱚᱱᱟ ᱠᱚᱨᱮ ᱡᱮᱢᱚᱱ ᱵᱤᱵᱷᱤᱱᱱᱚ ᱨᱚᱠᱚᱢ ᱛᱳᱭᱳ ᱠᱚ, ᱵᱟᱜᱽ ᱡᱩᱫᱤ ᱵᱚᱱ ᱧᱮᱞᱟ, ᱩᱱᱠᱩ ᱵᱤᱵᱷᱤᱱᱱᱚ ᱨᱚᱠᱚᱢ ᱫᱟᱜ ᱨᱮᱦᱚᱸ ᱵᱤᱵᱷᱤᱱᱱᱚ ᱨᱚᱠᱚᱢ ᱢᱟᱱᱮ ᱯᱨᱟᱱᱤ ᱠᱚᱠᱚ ᱵᱚᱥᱚᱵᱟᱥ ᱫᱟ, ᱟᱨᱚ ᱦᱟᱹᱠᱩ ᱠᱚᱠᱚ ᱵᱚᱥᱚᱵᱟᱥ ᱫᱟ᱾ ᱦᱚᱸᱜᱼᱚᱭ ᱡᱮ ᱢᱤᱫᱴᱮᱱ ᱚᱸᱰᱮᱱᱟᱜ ᱡᱷᱚᱛᱚ ᱠᱤᱪᱷᱩ ᱱᱤᱭᱮ ᱡᱟᱦᱟᱸ ᱢᱤᱫᱴᱮᱱ ᱩᱱᱠᱩ ᱢᱚᱫᱽᱫᱷᱮ ᱡᱮ ᱢᱤᱫᱴᱮᱱ ᱯᱟᱨᱚᱥᱯᱚᱨᱤᱠ ᱵᱳᱡᱷᱟᱯᱚᱲᱟ ᱛᱳᱭᱨᱤᱜ ᱠᱟᱱᱟ, ᱚᱱᱟᱜᱮ ᱟᱵᱚ ᱵᱟᱥᱛᱩᱛᱚᱱᱛᱨᱚ ᱵᱟ ᱤᱠᱳᱥᱤᱥᱴᱮᱢ ᱡᱟᱦᱟᱸ, ᱚᱱᱟ ᱵᱚᱱ ᱢᱮᱛᱟᱜ ᱠᱟᱱᱟ᱾ ᱛᱟᱨᱯᱚᱨ ᱡᱩᱫᱤ ᱟᱵᱚ ᱧᱮᱞᱟᱵᱚᱱ ᱡᱮ ᱱᱚᱣᱟ ᱵᱟᱥᱛᱩᱛᱚᱱᱛᱨᱚ ᱠᱟᱛᱷᱟ ᱫᱚ ᱚᱠᱚᱭ ᱯᱨᱚᱛᱷᱚᱢ ᱞᱟᱹᱭ ᱞᱮᱫᱟᱭ, ᱡᱮ ᱱᱚᱣᱟ ᱵᱟᱥᱛᱩᱛᱚᱱᱛᱨᱚ ᱠᱟᱛᱷᱟ ᱫᱚ ᱮ ᱡᱤ ᱴᱟᱱᱥᱞᱮ 1935 ᱠᱷᱨᱤᱥᱴᱟᱵᱫᱚ ᱨᱮ ᱵᱟᱥᱛᱩᱛᱚᱱᱛᱨᱚ ᱥᱚᱢᱯᱚᱨᱠᱮ ᱱᱚᱣᱟ ᱫᱷᱟᱨᱚᱱᱟ ᱯᱨᱚᱛᱷᱚᱢ ᱮᱢ ᱞᱮᱫᱟᱭ᱾ ᱚᱱᱮᱠ ᱥᱚᱢᱚᱭ, ᱢᱟᱱᱮ, ᱟᱹᱰᱤ ᱮᱠᱡᱟᱢ ᱠᱚᱨᱮ ᱦᱤᱡᱩᱜ ᱜᱮᱭᱟ ᱡᱮ ᱵᱟᱥᱛᱩᱛᱚᱱᱛᱨᱚ ᱥᱚᱢᱯᱚᱨᱠᱮ ᱯᱨᱚᱛᱷᱚᱢ ᱫᱷᱟᱨᱚᱱᱟ ᱚᱠᱚᱭ ᱮᱢ ᱞᱮᱫᱟᱭ, ᱵᱟ ᱱᱚᱣᱟ ᱠᱟᱛᱷᱟᱴᱟ, ᱤᱠᱳᱥᱤᱥᱴᱮᱢ ᱵᱟ ᱵᱟᱥᱛᱩᱛᱚᱱᱛᱨᱚ ᱠᱟᱛᱷᱟᱴᱟ ᱚᱠᱚᱭ ᱯᱨᱚᱛᱷᱚᱢ ᱵᱮᱵᱚᱦᱟᱨ ᱞᱮᱫᱟᱭ, ᱛᱟᱦᱚᱞᱮ ᱩᱱ ᱥᱚᱢᱚᱭ ᱮ ᱡᱤ ᱴᱟᱱᱥᱞᱮ 1935 ᱠᱷᱨᱤᱥᱴᱟᱵᱫᱚ ᱨᱮ᱾ ᱮ ᱡᱤ ᱴᱟᱱᱥᱞᱮ ᱪᱮᱫ ᱢᱮᱱ ᱦᱚᱪᱚ ᱠᱟᱫᱟᱭ? ᱡᱮ ᱵᱟᱥᱛᱩᱛᱚᱱᱛᱨᱚ ᱫᱚ ᱦᱩᱭᱩᱜ ᱠᱟᱱᱟ ᱠᱨᱤᱭᱟᱢᱩᱞᱚᱠ ᱡᱟᱦᱟᱸ ᱯᱟᱨᱤᱯᱟᱨᱥᱤᱠ ᱯᱚᱨᱤᱵᱮᱥ ᱥᱚᱸᱜᱮ ᱡᱟᱦᱟᱸ ᱚᱱᱛᱚᱨᱜᱚᱛᱚ ᱥᱚᱡᱤᱵ ᱟᱨ ᱚᱡৈᱵᱚ ᱩᱯᱟᱫᱟᱱ, ᱡᱮᱢᱚᱱ ᱥᱚᱡᱤᱵ ᱩᱯᱟᱫᱟᱱ ᱫᱚ ᱡᱟᱦᱟᱸᱭ ᱠᱚᱣᱟᱜ ᱯᱨᱟᱱ ᱢᱮᱱᱟᱜᱼᱟ, ᱟᱵᱚ ᱵᱟᱰᱟᱭᱟᱵᱚᱱ, ᱟᱨ ᱚᱡৈᱵᱚ ᱩᱯᱟᱫᱟᱱ ᱡᱟᱦᱟᱸᱭᱟᱜ ᱯᱨᱟᱱ ᱵᱟᱹᱱᱩᱜᱼᱟ, ᱩᱱᱠᱩ ᱡᱷᱚᱛᱚ ᱠᱤᱪᱷᱩ ᱢᱤᱞᱮ ᱦᱚᱸᱜᱼᱚᱭ ᱡᱮ ᱟᱵᱚ ᱱᱚᱰᱮ ᱵᱚᱥᱚᱵᱟᱥ ᱫᱟᱵᱚᱱ ᱡᱟᱦᱟᱸ ᱨᱮᱜᱮ, ᱡᱟᱦᱟᱸ ᱢᱤᱫᱴᱮᱱ ᱱᱤᱨᱫᱤᱥᱴᱚ ᱥᱛᱷᱟᱱ ᱨᱮᱱᱟᱜ ᱜᱮ ᱡᱩᱫᱤ ᱟᱵᱚ ᱧᱮᱞᱟᱵᱚᱱ, ᱩᱱᱠᱩ ᱡᱷᱚᱛᱚ ᱦᱚᱲ ᱡᱮ ᱢᱤᱫ ᱥᱟᱶᱛᱮ ᱵᱚᱥᱚᱵᱟᱥ ᱫᱟᱠᱚ, ᱩᱱᱠᱩ ᱢᱚᱫᱽᱫᱷᱮ ᱢᱤᱫᱴᱮᱱ ᱥᱩᱱᱤᱵᱤᱲ ᱥᱚᱢᱯᱚᱨᱠᱚ ᱜᱚᱴᱷᱚᱱᱚᱜ ᱠᱟᱱᱟ, ᱚᱱᱟ ᱢᱟᱫᱽᱫᱷᱚᱢ ᱛᱮ ᱡᱟᱦᱟᱸ ᱢᱤᱫᱴᱮᱱ ᱯᱟᱨᱚᱥᱯᱚᱨᱤᱠ ᱩᱱᱠᱩᱣᱟᱜ ᱥᱚᱢᱯᱚᱨᱠᱚ ᱜᱚᱴᱷᱚᱱᱚᱜ ᱠᱟᱱᱟ, ᱱᱚᱣᱟ ᱨᱮᱱᱟᱜ ᱡᱟᱦᱟᱸ ᱥᱚᱢᱚᱥᱴᱤ, ᱱᱚᱣᱟ ᱜᱮᱠᱚ ᱢᱮᱛᱟᱜ ᱠᱟᱱᱟ ᱡᱮ ᱵᱟᱥᱛᱩᱛᱚᱱᱛᱨᱚ ᱵᱟ ᱤᱠᱳᱥᱤᱥᱴᱮᱢ᱾ ᱡᱩᱫᱤ ᱟᱵᱚ ᱧᱮᱞᱟᱵᱚᱱ ᱡᱮ a particular category of physical system consisting of organism and inorganic components in a relatively stable equilibrium, often of various size and kinds. ᱚᱱᱟᱜᱮ ᱱᱚᱰᱮ ᱟᱵᱚ ᱧᱮᱞ ᱠᱮᱫᱟ ᱵᱚᱱ ᱡᱮ ᱠᱨᱤᱭᱟᱢᱩᱞᱚᱠ ᱡᱟᱦᱟᱸ ᱯᱟᱨᱤᱯᱟᱨᱥᱤᱠ ᱯᱚᱨᱤᱵᱮᱥ ᱥᱚᱸᱜᱮ ᱥᱚᱡᱤᱵ ᱟᱨ ᱚᱡৈᱵᱚ ᱩᱯᱟᱫᱟᱱ ᱠᱚ ᱡᱷᱚᱛᱚ ᱦᱚᱲ ᱢᱤᱞᱮᱢᱤᱥᱮ ᱡᱟᱦᱟᱸ, ᱢᱟᱱᱮ ᱩᱱᱠᱩᱣᱟᱜ ᱡᱟᱦᱟᱸ ᱯᱟᱨᱚᱥᱯᱚᱨᱤᱠ ᱥᱚᱢᱯᱚᱨᱠᱚ ᱛᱚᱭᱨᱤᱜ ᱠᱟᱱᱟ, ᱚᱱᱟᱜᱮ ᱦᱩᱭᱩᱜ ᱠᱟᱱ ᱛᱟᱵᱚᱱᱟ ᱡᱟᱦᱟᱸ ᱤᱠᱳᱥᱤᱥᱴᱮᱢ ᱵᱟ ᱵᱟᱥᱛᱩᱛᱚᱱᱛᱨᱚ ᱵᱚᱱ ᱢᱮᱛᱟᱜ ᱠᱟᱱᱟ᱾ ᱛᱟᱨᱯᱚᱨ ᱞᱤᱱᱰᱮᱢᱮᱱ ᱫᱚ ᱪᱮᱫ ᱞᱟᱹᱭ ᱠᱟᱫᱟᱭ? ᱟᱨ ᱞᱤᱱᱰᱮᱢᱮᱱ, ᱩᱱᱤ ᱫᱚ 1942 ᱥᱟᱞᱨᱮ ᱩᱱᱤ ᱫᱚ ᱢᱮᱱ ᱠᱟᱫᱟᱭ ᱡᱮ ᱵᱟᱥᱛᱩᱛᱚᱱᱛᱨᱚ ᱫᱚ ᱦᱩᱭᱩᱜ ᱠᱟᱱᱟ ᱯᱚᱨᱚᱥᱯᱚᱨ ᱚᱫᱷᱤᱱ ᱟᱨ ᱜᱚᱛᱤᱥᱤᱞ ᱡᱳᱭᱵᱤᱠ, ᱵᱷᱳᱣᱛᱤᱠ ᱟᱨ ᱨᱟᱥᱟᱭᱚᱱᱤᱠ ᱚᱵᱚᱥᱛᱷᱟ᱾ ᱛᱟᱦᱞᱮ ᱟᱨ ᱞᱤᱱᱰᱮᱢᱮᱱ ᱫᱚ ᱢᱮᱱ ᱠᱟᱫᱟᱭ ᱵᱟᱥᱛᱩᱛᱚᱱᱛᱨᱚ ᱫᱚ ᱦᱩᱭᱩᱜ ᱠᱟᱱᱟ ᱯᱚᱨᱚᱥᱯᱚᱨ ᱥᱚᱸᱜᱮ ᱡᱟᱦᱟᱸ ᱜᱚᱛᱤᱥᱤᱞ ᱡᱳᱭᱵᱤᱠ ᱚᱵᱚᱥᱛᱷᱟ, ᱵᱷᱳᱣᱛᱤᱠ ᱚᱵᱚᱥᱛᱷᱟ ᱟᱨ ᱨᱟᱥᱟᱭᱚᱱᱤᱠ ᱚᱵᱚᱥᱛᱷᱟ, ᱚᱱᱟ ᱨᱮᱱᱟᱜ ᱜᱮ ᱢᱤᱫᱴᱮᱱ ᱥᱚᱝᱢᱤᱥᱨᱚᱱ᱾ ᱚᱨᱛᱷᱟᱛ ᱤᱝᱞᱤᱥ ᱛᱮ ᱡᱟᱦᱟᱸ ᱚᱱᱟ ᱫᱚ ᱦᱩᱭᱩᱜ ᱠᱟᱱ ᱛᱟᱵᱚᱱᱟ, ecosystem is a interdependent and dynamic condition of biological, physical and chemical matter. ᱛᱟᱨᱯᱚᱨ ᱱᱚᱰᱮ ᱟᱵᱟᱨ ᱵᱟᱥᱛᱩᱛᱚᱱᱛᱨᱚ ᱥᱚᱢᱯᱚᱨᱠᱮ ᱤ.ᱯᱤ. ᱳᱰᱟᱢ᱾ ᱩᱱᱤ ᱫᱚ ᱢᱮᱱ ᱠᱟᱫᱟᱭ ᱡᱮ ᱠᱳᱱᱳ ᱢᱤᱫᱴᱮᱱ ᱱᱤᱨᱫᱤᱥᱴᱚ ᱚᱧᱪᱚᱞ ᱨᱮ ᱥᱚᱢᱚᱜᱨᱚ ᱡᱤᱵᱠᱩᱞ, ᱦᱚᱸᱜᱼᱚᱭ ᱡᱮ ᱵᱤᱵᱷᱤᱱᱱᱚ ᱨᱚᱠᱚᱢ ᱯᱨᱟণী ᱠᱚ ᱵᱚᱥᱚᱵᱟᱥ ᱫᱟᱠᱚ, ᱱᱚᱣᱟ ᱠᱚ ᱢᱚᱫᱽᱫᱷᱮ ᱡᱮ ᱦᱚᱸᱜᱼᱚᱭ ᱯᱨᱟᱠᱨᱤᱛᱤᱠ ᱡᱟᱦᱟᱸ ᱯᱚᱨᱤᱵᱮᱥ ᱛᱟᱵᱚᱱ ᱟᱵᱚᱣᱟᱜ, ᱱᱚᱣᱟ ᱥᱚᱸᱜᱮ ᱠᱨᱤᱭᱟ ᱯᱨᱚᱛᱤᱠᱨᱤᱭᱟ ᱢᱟᱫᱽᱫᱷᱚᱢ ᱛᱮ ᱱᱩᱠᱩ ᱡᱷᱚᱛᱚ ᱦᱚᱲ ᱢᱤᱞᱮ ᱢᱤᱥᱮ ᱡᱟᱦᱟᱸ ᱩᱱᱠᱩ ᱢᱚᱫᱽᱫᱷᱮ ᱡᱟᱦᱟᱸ ᱥᱚᱠᱛᱤ ᱯᱨᱚᱵᱟᱦᱚ ᱢᱟᱫᱽᱫᱷᱚᱢ ᱛᱮ ᱥᱩᱥᱯᱚᱥᱴᱚ ᱠᱷᱟᱫᱽᱫᱚ ᱨᱤᱛᱤ, ᱚᱨᱛᱷᱟᱛ ᱟᱵᱚ ᱡᱩᱫᱤ ᱵᱚᱱ ᱧᱮᱞᱟ ᱡᱮ ᱱᱚᱜᱼᱚᱭ ᱡᱮ ᱩৎᱯᱟᱫᱚᱠ ᱠᱚ ᱛᱚᱭᱨᱤ, ᱡᱮᱢᱚᱱ ᱟᱵᱚ ᱧᱮᱞᱟᱵᱚᱱ ᱡᱮ ᱩৎᱯᱟᱫᱚᱠ ᱫᱚ ᱪᱮᱫ ᱵᱚᱱ ᱞᱟᱹᱭᱟ? ᱱᱚᱜᱼᱚᱭ ᱡᱮᱢᱚᱱ ᱥᱚᱵᱩᱡ ᱜᱷᱟᱥ, ᱱᱚᱣᱟ ᱡᱩᱫᱤ ᱩৎᱯᱟᱫᱚᱠᱮ ᱦᱩᱭᱩᱜᱼᱟ, ᱚᱸᱰᱮ ᱠᱷᱚᱱ ᱚᱠᱚᱭ ᱠᱚ ᱡᱚᱢ ᱫᱟ ᱚᱱᱟ ᱠᱚ? ᱚᱱᱟ ᱛᱚ ᱰᱟᱭᱨᱮᱠᱴ, ᱢᱟᱱᱮ ᱡᱟᱦᱟᱸᱭ ᱟᱵᱚ ᱡᱮᱢᱚᱱ ᱥᱚᱨᱵᱚᱵᱷᱳᱜᱽ ᱠᱟᱱᱟ ᱵᱚᱱ, ᱟᱵᱚ ᱛᱚ ᱟᱨ ᱰᱟᱭᱨᱮᱠᱴ ᱵᱷᱟᱵᱮ ᱵᱟᱝᱵᱚᱱ ᱜᱨᱚᱦᱚᱱ ᱫᱟᱲᱮᱭᱟᱜ ᱠᱟᱱᱟ᱾ ᱡᱟᱦᱟᱸ ᱚᱱᱟ ᱡᱮᱢᱚᱱ ᱜᱷᱟᱥ, ᱚᱱᱟ ᱠᱚ ᱡᱚᱢ ᱠᱟᱛᱮ ᱮᱴᱟᱜ ᱢᱟᱱᱮ ᱯᱨᱟণী ᱠᱚ ᱦᱟᱨᱟᱜ ᱠᱟᱱᱟ ᱠᱚ, ᱩᱱᱠᱩ ᱴᱷᱮᱱ ᱠᱷᱚᱱ ᱟᱵᱟᱨ ᱮᱴᱟᱜ ᱯᱨᱟণী ᱠᱚ, ᱚᱱᱮ ᱡᱮ ᱫᱷᱟᱯᱮ ᱫᱷᱟᱯᱮ ᱪᱮᱛᱟᱱ ᱫᱷᱟᱯ ᱨᱮ ᱦᱤᱡᱩᱜ ᱠᱟᱱᱟ, ᱚᱱᱟᱜᱮ ᱥᱚᱠᱛᱤ ᱯᱨᱚᱵᱟᱦᱚ ᱨᱮᱱᱟᱜ ᱢᱟᱫᱽᱫᱷᱚᱢ ᱢᱮᱱᱫᱟᱭ᱾ ᱚᱱᱮ ᱡᱮ ᱠᱷᱟᱫᱽᱫᱚ ᱨᱤᱛᱤ ᱡᱳᱭᱵᱚ ᱚᱡᱳᱭᱵᱚ ᱩᱯᱟᱫᱟᱱ ᱠᱚ ᱢᱚᱫᱽᱫᱷᱮ ᱢᱮᱱᱫᱟᱭ ᱯᱚᱨᱚᱥᱯᱚᱨ ᱵᱤᱱᱤᱢᱚᱭ ᱜᱷᱚᱴᱟᱜ ᱠᱟᱱᱟ, ᱚᱨᱛᱷᱟᱛ ᱢᱤᱫ ᱦᱚᱲ ᱴᱷᱮᱱ ᱠᱷᱚᱱ ᱢᱤᱫᱴᱮᱱ ᱥᱛᱚᱨ ᱠᱷᱚᱱ ᱟᱨ ᱢᱤᱫᱴᱮᱱ ᱥᱛᱚᱨ ᱱᱚᱝᱠᱟ ᱵᱷᱟᱵᱮ ᱪᱟᱞᱟᱜ ᱠᱟᱱᱟ, ᱚᱱᱟᱜᱮ ᱢᱮᱱᱫᱟᱭ ᱵᱟᱥᱛᱩᱛᱚᱱᱛᱨᱚ᱾ Any unit that includes all of the organism in a given area interacting with the physical environment so that a flow of energy leads to clearly defined trophic structure, biotic diversity and material cycles within the ecosystem is an ecological system of ecosystem. ᱛᱟᱨᱯᱚᱨ ᱱᱚᱰᱮ ᱡᱮᱢᱚᱱ ᱠᱞᱟᱨᱠ, ᱩᱱᱤ 1945 ᱠᱷᱨᱤᱥᱴᱟᱵᱫᱮ ᱩᱱᱤ ᱫᱚ ᱢᱮᱱ ᱠᱟᱫᱟᱭ ᱡᱮ ᱯᱚᱨᱤᱵᱮᱥ ᱨᱮᱱᱟᱜ ᱡᱟᱦᱟᱸ ᱡᱳᱭᱵᱚ ᱟᱨ ᱵᱷᱳᱣᱛᱚ ᱩᱯᱟᱫᱟᱱ ᱠᱚ ᱢᱮᱱᱟᱜᱼᱟ, ᱱᱩᱝᱠᱩ ᱡᱚᱠᱷᱚᱱ ᱢᱤᱫ ᱥᱟᱶᱛᱮ ᱵᱚᱥᱚᱵᱟᱥ ᱫᱟᱠᱚ ᱵᱟ ᱢᱤᱫ ᱥᱟᱶᱛᱮ ᱜᱚᱴᱷᱚᱱ ᱠᱟᱛᱮ ᱡᱟᱦᱟᱸ ᱢᱤᱫᱴᱮᱱ ᱡᱚᱴᱤᱞ ᱵᱚᱥᱚᱵᱟᱥ ᱱᱤᱛᱤ ᱜᱚᱴᱷᱚᱱᱚᱜ ᱠᱟᱱᱟ, ᱚᱱᱟᱜᱮ ᱵᱟᱥᱛᱩᱛᱚᱱᱛᱨᱚ ᱵᱟ ᱡᱟᱦᱟᱸ ᱫᱚ ᱤᱠᱳᱥᱤᱥᱴᱮᱢ ᱵᱚᱱ ᱢᱮᱛᱟᱜ ᱠᱟᱱᱟ᱾ ᱡᱩᱫᱤ ᱟᱵᱚ ᱧᱮᱞᱟᱵᱚᱱ, ᱱᱚᱣᱟ ᱪᱷᱚᱵᱤᱴᱟ ᱡᱩᱫᱤ ᱟᱵᱚ ᱧᱮᱞᱟᱵᱚᱱ, ᱦᱚᱸᱜᱼᱚᱭ ᱡᱮ ᱫᱟᱜ ᱢᱚᱫᱽᱫᱷᱮ ᱡᱮᱢᱚᱱ ᱦᱟᱹᱠᱩ ᱠᱚ ᱵᱟ ᱵᱤᱵᱷᱤᱱᱱᱚ ᱨᱚᱠᱚᱢ ᱥᱚᱵᱩᱡ ᱜᱷᱟᱥ ᱚᱱᱟ ᱠᱚ ᱢᱮᱱᱟᱜᱼᱟ, ᱟᱵᱟᱨ ᱚᱸᱰᱮ ᱜᱮ ᱡᱮᱢᱚᱱ ᱨᱚᱴᱮ ᱠᱚ ᱵᱚᱥᱚᱵᱟᱥ ᱫᱟᱠᱚ ᱵᱟ ᱠᱚᱪᱪᱷᱚᱯ ᱠᱚ ᱵᱚᱥᱚᱵᱟᱥ ᱫᱟᱠᱚ, ᱛᱟᱨᱯᱚᱨᱮ ᱚᱱᱟ ᱡᱟᱦᱟᱸ ᱯᱟᱲ ᱚᱝᱥᱚ ᱢᱮᱱᱟᱜ ᱛᱟᱵᱚᱱᱟ ᱚᱸᱰᱮ ᱡᱮᱢᱚᱱ ᱯᱨᱟᱱᱤ ᱠᱚ, ᱵᱤᱵᱷᱤᱱᱱᱚ ᱨᱚᱠᱚᱢ ᱯᱨᱟᱱᱤ ᱠᱚ ᱵᱚᱥᱚᱵᱟᱥ ᱫᱟᱠᱚ, ᱟᱵᱟᱨ ᱚᱸᱰᱮ ᱫᱟᱨᱮ ᱯᱟᱞᱟ ᱦᱚᱸ ᱢᱮᱱᱟᱜᱼᱟ ᱯᱟᱲ ᱧᱚᱜ ᱡᱟᱦᱟᱸ ᱚᱝᱥᱚ ᱠᱚᱨᱮ᱾ ᱚᱱᱠᱟᱜᱮ ᱢᱮᱱᱫᱟᱭ ᱡᱷᱚᱛᱚ ᱠᱤᱪᱷᱩ ᱱᱤᱭᱮ ᱦᱚᱸᱜᱼᱚᱭ ᱡᱮ ᱡᱷᱚᱛᱚ ᱦᱚᱲ ᱥᱚᱸᱜᱮ ᱦᱚᱸᱜᱼᱚᱭ ᱡᱮ ᱯᱚᱨᱤᱵᱮᱥ ᱥᱚᱢᱚᱱᱱᱚᱭ ᱠᱟᱛᱮ, ᱦᱚᱸᱜᱼᱚᱭ ᱡᱮᱢᱚᱱ ᱫᱟᱜ ᱨᱮ ᱦᱟᱹᱠᱩ ᱵᱤᱵᱷᱤᱱᱱᱚ ᱨᱚᱠᱚᱢ, ᱢᱟᱱᱮ ᱩᱛᱯᱟᱫᱚᱠ ᱡᱟᱦᱟᱸ ᱥᱚᱵᱩᱡ ᱜᱷᱟᱥ ᱠᱚ, ᱠᱤᱪᱷᱩ ᱥᱮᱣᱞᱟ ᱴᱟᱭᱤᱯ ᱡᱟᱛᱤᱭᱚ ᱡᱟᱦᱟᱸ, ᱛᱟᱨᱯᱚᱨᱮ ᱦᱚᱸᱜᱼᱚᱭ ᱨᱚᱴᱮ ᱠᱚ, ᱵᱤᱵᱷᱤᱱᱱᱚ ᱨᱚᱠᱚᱢ ᱠᱚᱪᱪᱷᱚᱯ ᱵᱟ ᱵᱤᱵᱷᱤᱱᱱᱚ ᱨᱚᱠᱚᱢ ᱫᱟᱜ ᱨᱮᱱ ᱯᱨᱟᱱᱤ, ᱩᱱᱠᱩ ᱡᱮᱢᱚᱱ ᱢᱤᱫ ᱥᱟᱶᱛᱮ ᱫᱟᱜ ᱢᱚᱫᱽᱫᱷᱮ ᱵᱚᱥᱚᱵᱟᱥ ᱫᱟᱠᱚ, ᱩᱱᱠᱩ ᱦᱚᱸ ᱚᱸᱰᱮ ᱫᱟᱜ ᱢᱚᱫᱽᱫᱷᱮ ᱩᱱᱠᱩᱣᱟᱜ ᱦᱚᱸ ᱢᱤᱫᱴᱮᱱ ᱟᱞᱟᱫᱟ ᱵᱟᱥᱛᱩᱛᱚᱱᱛᱨᱚ ᱜᱚᱴᱷᱚᱱᱚᱜ ᱠᱟᱱᱟ, ᱡᱷᱚᱛᱚ ᱦᱚᱲ ᱢᱤᱞᱮ ᱢᱤᱥᱮ ᱢᱮᱱᱟᱜ ᱠᱚᱣᱟ᱾ ᱚᱱᱠᱟᱜᱮ ᱟᱵᱚ ᱯᱟᱲ ᱚᱨᱛᱷᱟᱛ ᱱᱚᱣᱟ ᱯᱟᱲ ᱢᱚᱫᱽᱫᱷᱮ ᱦᱚᱸ ᱟᱵᱚ ᱡᱷᱚᱛᱚ ᱦᱚᱲ ᱢᱤᱞᱮᱢᱤᱥᱮ ᱦᱚᱸᱜᱼᱚᱭ ᱡᱮ ᱢᱮᱱᱟᱜ ᱵᱚᱱᱟ, ᱱᱚᱣᱟ ᱨᱮᱱᱟᱜ ᱵᱚᱱᱫᱷᱚᱱ ᱨᱤᱛᱤ, ᱚᱨᱛᱷᱟᱛ ᱡᱩᱫᱤ ᱟᱵᱚ ᱧᱮᱞᱟᱵᱚᱱ ᱡᱮ ᱦᱚᱸᱜᱼᱚᱭ ᱡᱮ ᱟᱵᱚ ᱦᱚᱲ ᱠᱚ ᱵᱚᱥᱚᱵᱟᱥ ᱫᱟᱵᱚᱱ, ᱱᱚᱜᱼᱚᱭ ᱡᱩᱫᱤ ᱟᱵᱚ ᱵᱚᱱ ᱧᱮᱞᱟ ᱵᱤᱨ ᱜᱟᱡᱟᱲ ᱠᱚᱨᱮ, ᱡᱩᱫᱤ ᱡᱟᱦᱟᱱ ᱡᱤᱱᱤᱥ ᱜᱮ ᱡᱩᱫᱤ ᱡᱟᱹᱥᱛᱤ ᱯᱚᱨᱤᱢᱟᱱ ᱛᱮᱠᱚ ᱛᱟᱦᱮᱱᱟ, ᱦᱚᱸᱜᱼᱚᱭ ᱡᱮᱢᱚᱱ ᱡᱩᱫᱤ ᱵᱚᱱ ᱞᱟᱹᱭᱟ ᱟᱵᱚ ᱵᱤᱧ ᱠᱚ ᱡᱩᱫᱤ ᱡᱟᱹᱥᱛᱤ ᱯᱚᱨᱤᱢᱟᱱ ᱛᱮᱠᱚ ᱛᱟᱦᱮᱱᱟ, ᱱᱚᱜᱼᱚᱭ ᱡᱮᱢᱚᱱ ᱤᱜᱚᱞ ᱠᱚ ᱡᱮᱢᱚᱱ ᱵᱤᱧ ᱠᱚ ᱡᱚᱢ ᱠᱚᱣᱟ, ᱩᱱᱠᱩ ᱡᱩᱫᱤ ᱩᱱᱠᱩ ᱡᱚᱢ ᱠᱟᱛᱮ ᱚᱱᱟ ᱯᱚᱨᱤᱵᱮᱥ ᱨᱮᱱᱟᱜ ᱵᱷᱟᱨᱥᱟᱢᱢᱚ ᱵᱟᱝ ᱠᱚ ᱱᱚᱥᱴᱚ ᱠᱮᱭᱟ, ᱩᱱᱠᱩ ᱦᱚᱸ ᱡᱟᱹᱥᱛᱤ ᱯᱚᱨᱤᱢᱟᱱ ᱰᱷᱮᱨ ᱪᱟᱞᱟᱣ ᱠᱚᱜᱼᱟ ᱠᱚ, ᱚᱨᱛᱷᱟᱛ ᱦᱚᱲᱟᱜ ᱵᱚᱥᱚᱵᱟᱥ ᱯᱚᱠᱠᱷᱮ ᱟᱹᱰᱤᱴᱟ ᱚᱥᱩᱵᱤᱫᱷᱟ ᱦᱩᱭ ᱠᱚᱜᱼᱟ᱾ ᱵᱟ ᱛᱟᱨᱯᱚᱨᱮ ᱡᱩᱫᱤ ᱟᱵᱚ ᱧᱮᱞᱟᱵᱚᱱ ᱡᱮ ᱦᱚᱸᱜᱼᱚᱭ ᱟᱵᱚᱣᱟᱜ ᱪᱟᱨᱤᱯᱟᱥᱮ ᱱᱚᱝᱨᱟ ᱟᱵᱚᱨᱡᱚᱱᱟ ᱠᱚ ᱚᱠᱚᱭ ᱠᱚ ᱡᱚᱢ ᱠᱟᱛᱮ ᱟᱵᱚᱣᱟᱜ ᱯᱚᱨᱤᱵᱮᱥ ᱵᱷᱟᱞᱮ ᱠᱚ ᱫᱚᱦᱚᱭᱮᱫᱟ, ᱡᱮ ᱥᱚᱠᱩᱱᱤ ᱠᱚ ᱵᱟ ᱠᱟᱹᱦᱩ ᱠᱚ, ᱱᱩᱠᱩ ᱫᱚ ᱢᱤᱫᱴᱮᱱ ᱥᱟᱫᱷᱟᱨᱚᱱᱚᱛᱚ ᱟᱵᱚ ᱵᱟᱰᱟᱭᱟᱵᱚᱱ ᱡᱮ ᱱᱚᱝᱨᱟ ᱡᱤᱱᱤᱥ ᱠᱚ, ᱡᱟᱦᱟᱸ ᱯᱚᱪᱟ ᱡᱤᱱᱤᱥ, ᱚᱱᱟ ᱠᱚ ᱡᱚᱢ ᱠᱟᱛᱮ ᱯᱚᱨᱤᱵᱮᱥ ᱨᱮᱱᱟᱜ ᱦᱚᱸᱜᱼᱚᱭ ᱡᱮ ᱵᱷᱟᱨᱥᱟᱢᱢᱚ ᱱᱚᱥᱴᱚᱭ ᱫᱟᱠᱚ᱾ ᱱᱩᱠᱩ ᱡᱷᱚᱛᱚ ᱦᱚᱲ ᱢᱤᱞᱮ ᱜᱮ ᱦᱚᱸᱜᱼᱚᱭ ᱡᱮ ᱟᱵᱚᱣᱟᱜ ᱢᱤᱫᱴᱮᱱ ᱯᱚᱨᱤᱵᱮᱥ ᱨᱮᱱᱟᱜ ᱢᱤᱫᱴᱮᱱ ᱵᱷᱟᱨᱥᱟᱢᱢᱚ ᱨᱚᱠᱠᱷᱟᱜ ᱠᱟᱱ ᱛᱟᱵᱚᱱᱟ᱾ ᱱᱩᱠᱩ ᱡᱷᱚᱛᱚ ᱦᱚᱲ ᱢᱤᱞᱮ ᱜᱮ ᱟᱵᱚᱣᱟᱜ ᱵᱟᱥᱛᱩᱛᱚᱱᱛᱨᱚ ᱵᱟ ᱤᱠᱳᱥᱤᱥᱴᱮᱢ ᱡᱟᱦᱟᱸ, ᱱᱚᱣᱟ ᱠᱚ ᱜᱚᱴᱷᱚᱱᱚᱜ ᱠᱟᱱ ᱛᱟᱵᱚᱱᱟ᱾ ᱵᱟᱥᱛᱩᱛᱚᱱᱛᱨᱚ ᱨᱮᱱᱟᱜ ᱩᱯᱟᱫᱟᱱ ᱡᱩᱫᱤ ᱟᱵᱚ ᱧᱮᱞᱟᱵᱚᱱ, ᱵᱟ ᱠᱚᱢᱯᱳᱱᱮᱱᱴᱥ ᱡᱟᱦᱟᱸ ᱵᱚᱱ ᱢᱮᱱᱫᱟ, ᱵᱟᱥᱛᱩᱛᱚᱱᱛᱨᱚ ᱨᱮᱱᱟᱜ ᱩᱯᱟᱫᱟᱱ ᱫᱚ ᱵᱟᱨᱭᱟ ᱦᱟᱹᱴᱤᱧ ᱛᱮ ᱦᱟᱹᱴᱤᱧ ᱠᱟᱱᱟ, ᱡᱚᱛᱷᱟ ᱚᱡᱤᱵ ᱵᱟ ᱮᱵᱟᱭᱳᱴᱤᱠ ᱟᱨ ᱥᱚᱡᱤᱵ ᱵᱟ ᱵᱟয়োᱴᱤᱠ ᱩᱯᱟᱫᱟᱱ᱾ ᱛᱟᱦᱞᱮ ᱚᱡᱤᱵ ᱩᱯᱟᱫᱟᱱ ᱞᱟᱦᱟ ᱟᱵᱚ ᱵᱚᱱ ᱧᱮᱞ ᱞᱮᱜᱮ᱾ ᱚᱡᱤᱵ ᱵᱟ ᱮᱵᱟᱭᱳᱴᱤᱠ ᱠᱚᱢᱯᱳᱱᱮᱱᱴᱥ, ᱱᱚᱣᱟ ᱫᱚ ᱪᱮᱫ ᱠᱟᱱᱟ? ᱡᱮ ᱦᱚᱸᱜᱼᱚᱭ ᱦᱚᱭ ᱠᱚ, ᱫᱟᱜ ᱠᱚ, ᱛᱟᱨᱯᱚᱨᱮ ᱵᱮᱨᱟᱣᱟᱜ ᱥᱤᱛᱩᱝ, ᱡᱟᱦᱟᱸ ᱠᱷᱚᱱᱤᱡᱚ ᱞᱚᱵᱚᱱ, ᱦᱤᱭᱩᱢᱟᱥ, ᱡᱤᱵᱮᱨ ᱯᱚᱨᱤᱛᱭᱟᱠᱛᱚ ᱵᱚᱨᱡᱚ, ᱱᱚᱣᱟ ᱠᱚᱜᱮ ᱡᱷᱚᱛᱚ ᱮᱵᱟᱭᱳᱴᱤᱠ ᱵᱟ ᱚᱡᱤᱵ ᱩᱯᱟᱫᱟᱱ ᱡᱟᱦᱟᱸ ᱵᱚᱱ ᱢᱮᱛᱟᱜ ᱠᱟᱱᱟ ᱱᱚᱣᱟ ᱠᱚ᱾ ᱚᱱᱟ ᱠᱚ ᱢᱚᱫᱽᱫᱷᱮ ᱢᱮᱱᱫᱟᱭ ᱦᱚᱸᱜᱼᱚᱭ ᱡᱮ ᱵᱟᱭᱩ, ᱩᱫᱵᱩᱫᱽᱫᱷᱚᱛᱟ, ᱥᱩᱨᱡᱚᱞᱳᱠ, ᱱᱚᱣᱟ ᱥᱩᱨᱡᱟᱞᱳᱠ ᱡᱟᱦᱟᱸ ᱵᱮᱨᱟᱣᱟᱜ ᱟᱞᱚ, ᱱᱚᱣᱟ ᱠᱚᱫᱚ ᱟᱵᱟᱨ ᱵᱚᱱ ᱢᱮᱛᱟᱜ ᱠᱟᱱᱟ ᱵᱷᱳᱣᱛᱚ ᱩᱯᱟᱫᱟᱱ᱾ ᱱᱚᱣᱟ ᱠᱚᱫᱚ ᱟᱵᱟᱨ ᱛᱟᱦᱚᱞᱮ ᱱᱚᱜᱼᱚᱭ ᱡᱮ ᱥᱩᱨᱡᱟᱞᱳᱠ, ᱵᱮᱨᱟᱣᱟᱜ ᱟᱞᱚ, ᱦᱚᱭ ᱡᱟᱦᱟᱸ, ᱵᱟᱭᱩ ᱡᱟᱦᱟᱸ ᱵᱚᱱ ᱢᱮᱛᱟᱜ ᱠᱟᱱᱟ, ᱱᱚᱣᱟ ᱠᱚᱫᱚ ᱦᱩᱭᱩᱜ ᱠᱟᱱ ᱛᱟᱵᱚᱱᱟ ᱵᱟᱭᱩᱢᱚᱱᱰᱚᱞ ᱨᱮᱱᱟᱜ ᱵᱷᱳᱣᱛᱚ ᱩᱯᱟᱫᱟᱱ᱾ ᱟᱨ ᱱᱚᱜᱼᱚᱭ ᱡᱮ ᱫᱟᱜ, ᱦᱟᱥᱟ, ᱠᱷᱚᱱᱤᱡᱚ ᱞᱚᱵᱚᱱ, ᱱᱚᱣᱟ ᱠᱚᱫᱚ ᱚᱡৈᱵᱚ ᱩᱯᱟᱫᱟᱱ ᱢᱚᱫᱽᱫᱷᱮ ᱯᱟᱲᱟᱜ ᱠᱟᱱᱟ᱾ ᱟᱨ ᱦᱚᱸᱜᱼᱚᱭ ᱡᱮ ᱦᱤᱭᱩᱢᱟᱥ, ᱡᱤᱵᱮᱨ ᱯᱚᱨᱤᱛᱭᱟᱠᱛᱚ ᱚᱝᱥᱚ, ᱚᱨᱛᱷᱟᱛ ᱡᱟᱦᱟᱸ ᱡᱤᱵᱟᱜ ᱯᱚᱪᱚᱱ ᱚᱝᱥᱚ ᱡᱟᱦᱟᱸ ᱵᱚᱱ ᱞᱟᱹᱭᱫᱟ, ᱱᱚᱣᱟ ᱠᱚᱫᱚ ᱡᱳᱭᱵᱚ ᱩᱯᱟᱫᱟᱱ ᱢᱚᱫᱽᱫᱷᱮ ᱯᱟᱲᱟᱜ ᱠᱟᱱ ᱛᱟᱵᱚᱱᱟ᱾ ᱱᱚᱣᱟ ᱠᱚ ᱢᱚᱫᱽᱫᱷᱮ ᱜᱮ ᱟᱵᱟᱨ ᱚᱡৈᱵᱚ ᱩᱯᱟᱫᱟᱱ ᱢᱚᱫᱽᱫᱷᱮ ᱜᱮ ᱵᱷᱳᱣᱛᱚ ᱩᱯᱟᱫᱟᱱ ᱡᱟᱦᱟᱸ ᱵᱚᱱ ᱞᱟᱹᱭ ᱠᱮᱫᱟ ᱵᱟ ᱯᱷᱤᱡᱤᱠᱟᱞ ᱠᱚᱢᱯᱳᱱᱮᱱᱴᱥ, ᱱᱤᱨᱫᱤᱥᱴᱚ ᱚᱧᱪᱚᱞ ᱢᱚᱫᱽᱫᱷᱮ ᱢᱮᱱᱫᱟᱭ ᱚᱸᱰᱮᱱᱟᱜ ᱦᱚᱭ, ᱫᱟᱜ, ᱟᱨᱫᱨᱚᱛᱟ, ᱩᱫᱵᱩᱫᱽᱫᱷᱚᱛᱟ, ᱪᱟᱯ, ᱥᱩᱨᱡᱟᱞᱳᱠ, ᱱᱚᱣᱟ ᱠᱚ ᱡᱷᱚᱛᱚ ᱢᱤᱞᱮ ᱜᱮ ᱱᱚᱣᱟ ᱠᱚ ᱦᱩᱭᱩᱜ ᱠᱟᱱᱟ ᱚᱸᱰᱮᱱᱟᱜ ᱵᱷᱳᱣᱛᱚ ᱩᱯᱟᱫᱟᱱ᱾ ᱟᱨ ᱥᱚᱵᱩᱡ ᱩᱫᱵᱷᱤᱫ ᱱᱚᱣᱟ ᱥᱚᱢᱚᱥᱛᱚ ᱩᱯᱟᱫᱟᱱ ᱜᱨᱚᱦᱚᱱ ᱠᱟᱛᱮ ᱠᱷᱟᱫᱽᱫᱚ ᱯᱨᱚᱥᱛᱩᱛᱟᱭ᱾ ᱚᱨᱛᱷᱟᱛ ᱦᱚᱸᱜᱼᱚᱭ ᱡᱮᱢᱚᱱ ᱢᱤᱫᱴᱮᱱ ᱫᱟᱨᱮ ᱡᱩᱫᱤ ᱟᱵᱚ ᱵᱚᱱ ᱧᱮᱞᱟ ᱡᱮ ᱩᱱᱤ ᱠᱷᱟᱫᱽᱫᱚ ᱩৎᱯᱟᱫᱚᱱ ᱡᱚᱱᱱᱮ ᱱᱚᱣᱟ ᱠᱚ ᱡᱷᱚᱛᱚ ᱡᱮᱢᱚᱱ ᱫᱟᱜ, ᱦᱚᱭ, ᱱᱚᱣᱟ ᱥᱩᱨᱡᱟᱞᱳᱠ, ᱱᱚᱣᱟ ᱠᱚ ᱡᱷᱚᱛᱚ ᱠᱤᱪᱷᱩ ᱱᱚᱰᱮ ᱡᱟ ᱢᱮᱱᱟᱜᱼᱟ ᱡᱷᱚᱛᱚ ᱩᱯᱟᱫᱟᱱ ᱠᱚᱜᱮ ᱩᱱᱤᱭᱟᱜ ᱫᱚᱨᱠᱟᱨᱚᱜ ᱛᱟᱭᱟ, ᱛᱚᱵᱮ ᱟᱱᱟ ᱩᱱᱤ ᱠᱷᱟᱫᱽᱫᱚ ᱩৎᱯᱟᱫᱚᱱ ᱫᱟᱲᱮᱭᱟᱜᱼᱟᱭ᱾ ᱢᱚᱫᱽᱫᱷᱮ ᱢᱮᱱᱫᱟᱭ ᱡᱮ ᱠᱳᱱ ᱩᱯᱟᱫᱟᱱ ᱫᱚ ᱟᱵᱟᱨ ᱡᱳᱭᱵᱚ ᱵᱷূ ᱨᱟᱥᱟᱭᱚᱱᱤᱠ ᱪᱚᱠᱨᱚ ᱢᱟᱫᱽᱫᱷᱚᱢ ᱛᱮ ᱯᱚᱨᱤᱵᱮᱥ ᱨᱮ ᱟᱵᱚᱨᱛᱤᱛᱚᱜᱼᱟ᱾ ᱛᱟᱨᱯᱚᱨ ᱚᱡৈᱵᱚ ᱩᱯᱟᱫᱟᱱ, ᱡᱟᱦᱟᱸ ᱫᱚ ᱤᱱᱚᱨᱜᱮᱱᱤᱠ ᱠᱚᱢᱯᱳᱱᱮᱱᱴᱥ, ᱵᱟᱥᱛᱩᱛᱚᱱᱛᱨᱚ ᱨᱮᱱᱟᱜ ᱡᱟᱦᱟᱸ ᱚᱡৈᱵᱚ ᱩᱯᱟᱫᱟᱱ, ᱚᱱᱟ ᱫᱚ ᱡᱚᱞ, ᱠᱷᱚᱱᱤᱡᱚ ᱞᱚᱵᱚᱱ ᱟᱨ ᱦᱟᱥᱟ᱾ ᱫᱟᱜ, ᱠᱷᱚᱱᱤᱡᱚ ᱞᱚᱵᱚᱱ, ᱦᱟᱥᱟ, ᱱᱚᱣᱟ ᱠᱚ ᱵᱩᱡᱷᱟᱹᱜᱼᱟ᱾ ᱫᱟᱜ ᱪᱷᱟᱲᱟ ᱢᱮᱱᱫᱟᱭ ᱟᱵᱚ ᱡᱤᱵ ᱠᱚ ᱵᱟᱝᱵᱚᱱ ᱵᱟᱧᱪᱟᱣ ᱫᱟᱲᱮᱭᱟᱜᱼᱟ᱾ ᱯᱨᱳᱴᱳᱯᱞᱟᱡᱚᱢ ᱨᱮᱱᱟᱜ 70 ᱛᱷᱮᱠᱮ 80 ᱵᱷᱟᱜᱽ ᱜᱮ ᱫᱟᱜ ᱢᱮᱱᱟᱜᱼᱟ᱾ তাছাড়া সবুজ উদ্ভিদ ᱠᱚ খাদ্য উৎপাদন জন্য ᱞᱟᱹᱭᱫᱟᱭ ᱫᱟᱜ ᱫᱚ ᱪᱮᱫᱠᱟ ᱦᱤᱥᱟᱹᱵᱮ ᱜᱨᱚᱦᱚᱱᱟ ᱠᱚ, ᱡᱮ ᱠᱟᱸᱪᱟᱢᱟᱞ ᱦᱤᱥᱟᱹᱵ ᱛᱮ᱾ ᱟᱨ ᱦᱟᱥᱟ ᱪᱮᱛᱟᱱ ᱨᱮ ᱡᱟᱦᱟᱸᱭ ᱥᱛᱷᱚᱞᱚᱡ ᱡᱤᱵ ᱵᱚᱥᱚᱛᱤ ᱥᱛᱷᱟᱯᱚᱱ ᱫᱟᱠᱚ, ᱩᱱᱠᱩᱣᱟᱜ ᱡᱤᱵ ᱫᱮᱦᱚ ᱜᱚᱴᱷᱚᱱ ᱡᱚᱱᱱᱮ ᱦᱚᱸ ᱵᱤᱵᱷᱤᱱᱱᱚ ᱨᱚᱠᱚᱢ ᱠᱷᱚᱱᱤᱡᱚ ᱞᱚᱵᱚᱱ ᱡᱟᱦᱟᱸ, ᱚᱱᱟ ᱫᱚ ᱦᱟᱥᱟ ᱠᱷᱚᱱ ᱜᱮ ᱥᱚᱝᱜᱨᱚᱦᱚ ᱦᱩᱭᱩᱜ ᱠᱟᱱᱟ᱾ ᱯᱚᱨᱤᱵᱮᱥ ᱨᱮᱱᱟᱜ ᱡᱟᱦᱟᱸ ᱵᱤᱵᱷᱤᱱᱱᱚ ᱨᱚᱠᱚᱢ ᱠᱷᱚᱱᱤᱡᱚ ᱞᱚᱵᱚᱱ, ᱚᱱᱟ ᱦᱚᱸ ᱢᱮᱱᱫᱟᱭ ᱡᱳᱭᱵᱚ ᱵᱷᱩ ᱨᱟᱥᱟᱭᱚᱱᱤᱠ ᱪᱚᱠᱨᱚ ᱢᱟᱫᱽᱫᱷᱚᱢ ᱛᱮᱜᱮ ᱟᱵᱚᱨᱛᱤᱛᱚᱜᱼᱟ᱾ ᱱᱚᱰᱮ ᱡᱩᱫᱤ ᱟᱵᱚ ᱵᱚᱱ ᱧᱮᱞᱟ ᱡᱮ ᱱᱚᱜᱼᱚᱭ ᱡᱮᱢᱚᱱ ᱩৎᱯᱟᱫᱚᱠ ᱥᱚᱵᱩᱡ ᱜᱷᱟᱥ, ᱩᱱᱠᱩ ᱫᱚ ᱡᱮᱢᱚᱱ ᱩৎᱯᱟᱫᱚᱠ ᱦᱤᱥᱟᱹᱵ ᱛᱮ ᱢᱮᱱᱟᱜ ᱛᱟᱵᱚᱱᱟ, ᱚᱸᱰᱮ ᱠᱷᱚᱱ ᱚᱠᱚᱭ ᱠᱚ ᱡᱚᱢ ᱫᱟ? ᱡᱮ ᱱᱚᱰᱮ ᱱᱚᱜᱼᱚᱭ ᱮᱢ ᱠᱟᱫᱮᱭᱟ ᱠᱚ ᱯᱨᱟᱛᱷᱚᱢᱤᱠ ᱠᱷᱟᱫᱚᱠ, ᱚᱨᱛᱷᱟᱛ ᱚᱱᱟ ᱥᱚᱵᱩᱡ ᱜᱷᱟᱥ ᱡᱚᱢ ᱠᱟᱛᱮ ᱵᱟᱧᱪᱟᱜ ᱠᱟᱱᱟ ᱠᱚ ᱚᱠᱚᱭ? ᱡᱮᱢᱚᱱ ᱠᱷᱚᱨᱜᱳᱥ ᱢᱮᱱᱟᱭᱟ, ᱱᱚᱰᱮ ᱡᱮᱢᱚᱱ ᱢᱮᱨᱚᱢ, ᱰᱟᱝᱨᱤ ᱟᱵᱚ ᱡᱩᱫᱤ ᱵᱚᱱ ᱞᱟᱹᱭᱟ, ᱱᱩᱠᱩ ᱦᱚᱸᱠᱚ ᱦᱩᱭ ᱫᱟᱲᱮᱭᱟᱜᱼᱟ᱾ ᱛᱟᱦᱞᱮ ᱱᱩᱠᱩ ᱫᱚ ᱯᱨᱟᱛᱷᱚᱢᱤᱠ ᱠᱷᱟᱫᱚᱠ᱾ ᱟᱨ ᱛᱟᱨᱯᱚᱨ ᱩᱱᱠᱩ ᱱᱚᱰᱮ ᱡᱩᱫᱤ, ᱡᱮᱦᱮᱛᱩ ᱢᱮᱨᱚᱢ ᱠᱚᱦᱚᱸ, ᱛᱟᱨᱯᱚᱨᱮ ᱱᱚᱰᱮ ᱠᱷᱚᱨᱜᱳᱥ ᱡᱮᱢᱚᱱ ᱢᱮᱱᱟᱭᱟ, ᱩᱱᱠᱩ ᱡᱮᱢᱚᱱ ᱛᱳᱭᱳ ᱠᱚ ᱡᱚᱢᱮᱫ ᱠᱚᱣᱟ, ᱱᱩᱠᱩ ᱫᱚ ᱚᱸᱰᱮ, ᱩᱱᱠᱩ ᱫᱚ ᱛᱟᱦᱞᱮ ᱜᱳᱣᱱᱚ ᱠᱷᱟᱫᱚᱠ ᱦᱤᱥᱟᱹᱵ ᱛᱮᱠᱚ ᱯᱟᱲᱟᱜ ᱠᱟᱱᱟ᱾ ᱛᱟᱨᱯᱚᱨᱮ ᱡᱩᱫᱤ ᱵᱚᱱ ᱧᱮᱞᱟ, ᱦᱟᱥᱟ ᱢᱚᱫᱽᱫᱷᱮ ᱡᱟᱦᱟᱸᱭ ᱵᱤᱵᱷᱤᱱᱱᱚ ᱨᱚᱠᱚᱢ ᱡᱤᱵᱟᱱᱩ ᱠᱚ ᱢᱮᱱᱟᱜ ᱠᱚᱣᱟ, ᱩᱱᱠᱩ ᱫᱚ ᱦᱟᱥᱟ ᱨᱮᱱ ᱵᱤᱭᱳᱡᱚᱠ ᱵᱚᱱ ᱢᱮᱛᱟ ᱠᱚ ᱠᱟᱱᱟ᱾ ᱟᱨ ᱦᱚᱸᱜᱼᱚᱭ ᱡᱮ ᱫᱟᱨᱮ ᱨᱮᱱᱟᱜ ᱥᱤᱠᱚᱲ ᱠᱚ, ᱱᱚᱣᱟ ᱠᱚ ᱢᱟᱫᱽᱫᱷᱚᱢ ᱛᱮ ᱪᱮᱫ ᱦᱩᱭᱩᱜ ᱠᱟᱱᱟ? ᱡᱮ ᱦᱚᱸᱜᱼᱚᱭ ᱚᱛ ᱞᱟᱛᱟᱨ ᱨᱮ ᱡᱟᱦᱟᱸ ᱫᱨᱚᱵᱤᱵᱷᱩᱛᱚ ᱠᱷᱚᱱᱤᱡᱚ ᱞᱚᱵᱚᱱ ᱠᱚ ᱢᱮᱱᱟᱜᱼᱟ, ᱟᱭᱟᱜ ᱡᱟᱦᱟᱸ ᱫᱚᱨᱠᱟᱨ, ᱚᱱᱟ ᱪᱤᱠᱟᱹᱭᱮᱫᱟᱭ ᱡᱮ ᱟᱭᱟᱜ ᱥᱤᱠᱚᱲ ᱢᱟᱫᱽᱫᱷᱚᱢ ᱛᱮ ᱢᱤᱫᱴᱮᱱ ᱫᱟᱨᱮ ᱚᱱᱟ ᱠᱚ ᱥᱚᱝᱜᱨᱚᱦᱚᱭᱮᱫᱟᱭ᱾ ᱟᱨ ᱫᱟᱜ ᱦᱚᱸ ᱪᱤᱠᱟᱹ ᱢᱟᱫᱽᱫᱷᱚᱢ ᱛᱮ ᱥᱚᱝᱜᱨᱚᱦᱚᱭᱮᱫᱟᱭ? ᱟᱭᱟᱜ ᱱᱚᱣᱟ ᱥᱤᱠᱚᱲ ᱠᱚ ᱢᱟᱫᱽᱫᱷᱚᱢ ᱛᱮᱜᱮ ᱫᱟᱜ, ᱠᱷᱚᱱᱤᱡᱚ ᱞᱚᱵᱚᱱ, ᱚᱱᱟ ᱠᱚ ᱡᱷᱚᱛᱚ ᱪᱟᱞᱟᱜ ᱠᱟᱱᱟ᱾ ᱪᱟᱞᱟᱣ ᱠᱟᱛᱮ ᱩᱱᱤ ᱪᱤᱠᱟᱹᱭᱮᱫᱟᱭ? ᱱᱚᱣᱟ ᱠᱚ ᱢᱟᱫᱽᱫᱷᱚᱢ ᱛᱮᱜᱮ ᱡᱷᱚᱛᱚ ᱠᱤᱪᱷᱩ ᱨᱮᱱᱟᱜ ᱢᱟᱫᱽᱫᱷᱚᱢ ᱢᱮᱥᱟ ᱠᱟᱛᱮ ᱜᱮ ᱩᱱᱤ ᱪᱤᱠᱟᱹᱭᱮᱫᱟᱭ? ᱥᱩᱨᱡᱟᱞᱳᱠ ᱛᱮ ᱚᱱᱟ ᱚᱛ ᱠᱷᱚᱱ ᱡᱟᱦᱟᱸ ᱫᱟᱜ, ᱛᱟᱨᱯᱚᱨᱮ ᱫᱨᱚᱵᱤᱵᱷᱩᱛᱚ ᱠᱷᱚᱱᱤᱡᱚ ᱞᱚᱵᱚᱱ ᱞᱟᱜᱟᱜ ᱠᱟᱱ ᱛᱟᱭᱟ, ᱚᱱᱟ ᱠᱚ ᱢᱟᱫᱽᱫᱷᱚᱢ ᱛᱮᱜᱮ ᱩᱱᱤ ᱪᱤᱠᱟᱹᱭᱮᱫᱟᱭ? ᱟᱭᱟᱜ ᱫᱟᱨᱮ ᱨᱮ ᱥᱟᱠᱟᱢ ᱢᱚᱫᱽᱫᱷᱮ ᱚᱸᱰᱮ ᱥᱮᱴᱮᱨ ᱠᱟᱛᱮ ᱟᱭᱟᱜ ᱠᱷᱟᱵᱟᱨᱮ ᱛᱳᱭᱨᱤᱭᱮᱫ ᱛᱟᱭᱟ ᱫᱟᱨᱮ᱾ ᱛᱟᱨᱯᱚᱨ ᱫᱟᱨᱮ ᱠᱚ ᱡᱮᱢᱚᱱ ᱵᱚᱭᱚᱥ ᱞᱮᱱ ᱛᱟᱵᱚᱱ ᱠᱷᱟᱱ ᱥᱟᱠᱟᱢ ᱧᱮᱞᱟᱵᱚᱱ ᱡᱮ ᱥᱟᱠᱟᱢ ᱠᱚ ᱧᱩᱨᱩᱜ ᱜᱮᱭᱟ᱾ ᱵᱤᱥᱮᱥ ᱠᱚᱨᱮ ᱡᱚᱠᱷᱚᱱ ᱵᱚᱱ ᱧᱮᱞᱟ ᱡᱮ ᱨᱟᱵᱟᱝ ᱫᱤᱱ ᱥᱚᱢᱚᱭ, ᱩᱱ ᱥᱚᱢᱚᱭ ᱟᱹᱰᱤ ᱫᱟᱨᱮ ᱨᱮᱱᱟᱜ ᱜᱮ ᱡᱮ ᱥᱟᱠᱟᱢ ᱠᱚ ᱧᱩᱨᱩ ᱪᱟᱵᱟᱜ ᱜᱮᱭᱟ, ᱚᱱᱟᱜᱮ ᱯᱚᱛᱨᱚ ᱢᱚᱪᱚᱱ ᱡᱟᱦᱟᱸ, ᱚᱱᱟ ᱠᱟᱱᱟ᱾ ᱛᱟᱨᱯᱚᱨ ᱡᱳᱭᱵᱚ ᱩᱯᱟᱫᱟᱱ ᱠᱚ ᱧᱮᱞ ᱞᱮᱜᱮ ᱵᱚᱱ, ᱚᱨᱜᱟᱱᱤᱠ ᱠᱚᱢᱯᱳᱱᱮᱱᱴ᱾ ᱢᱨᱤᱛᱚ ᱡᱤᱵ ᱠᱚ, ᱚᱨᱛᱷᱟᱛ ᱢᱨᱤᱛᱚ ᱡᱟᱦᱟᱸᱭ ᱯᱨᱟᱱᱤ ᱠᱚ, ᱩᱱᱠᱩᱣᱟᱜ ᱡᱟᱦᱟᱸ ᱥᱮᱭᱟ ᱚᱝᱥᱚ, ᱚᱨᱛᱷᱟᱛ ᱯᱚᱪᱟ ᱜᱚᱞᱤᱛᱚ ᱡᱟᱦᱟᱸ ᱫᱮᱦᱟᱵᱚᱥᱮᱥ, ᱚᱱᱟ ᱠᱚ ᱡᱤᱵᱟᱜ ᱯᱚᱨᱤᱛᱚᱠᱛᱚ ᱵᱚᱨᱡᱚ ᱯᱚᱫᱟᱨᱛᱷᱚ ᱜᱮ ᱵᱟᱥᱛᱩᱛᱚᱱᱛᱨᱚ ᱨᱮᱱᱟᱜ ᱡᱳᱭᱵᱚ ᱩᱯᱟᱫᱟᱱ ᱠᱚ ᱢᱮᱛᱟᱜ ᱠᱟᱱᱟ᱾ ᱱᱚᱣᱟ ᱯᱚᱫᱟᱨᱛᱷᱚ ᱠᱚ ᱵᱤᱭᱳᱡᱚᱜ ᱢᱟᱫᱽᱫᱷᱚᱢ ᱛᱮ ᱚᱡᱳᱭᱵᱚ ᱩᱯᱟᱫᱟᱱ ᱨᱮ ᱨᱩᱯᱟᱱᱛᱚᱨᱤᱛᱚ ᱠᱟᱱᱟ᱾ ᱥᱚᱡᱤᱵ ᱩᱯᱟᱫᱟᱱ, ᱡᱟᱦᱟᱸ ᱵᱟয়োᱴᱤᱠ ᱠᱚᱢᱯᱳᱱᱮᱱᱴᱥ, ᱱᱟᱱᱟ ᱯᱨᱚᱠᱟᱨ ᱩদ্ভিদ, ᱯᱨᱟণী, ᱚণুজীব, বাস্তুতন্ত্র ᱨᱮᱱ ᱡᱟᱦᱟᱸᱭ ᱟᱨᱚ ᱥᱚᱡᱤᱵ ᱩᱯᱟᱫᱟᱱ, ᱡᱮᱢᱚᱱ ᱯᱩᱥᱴᱤ ᱥᱛᱚᱨ ᱚᱱᱩᱥᱟᱨ ᱛᱮ ᱟᱵᱟᱨ ᱡᱩᱫᱤ ᱵᱚᱱ ᱧᱮᱞᱟ, ᱱᱚᱣᱟ ᱩᱯᱟᱫᱟᱱ ᱟᱵᱟᱨ ᱵᱟᱨᱭᱟ ᱦᱟᱹᱴᱤᱧ ᱛᱮᱠᱚ ᱦᱟᱹᱴᱤᱧ ᱫᱟ᱾ ᱥᱵᱷᱳᱡᱤ ᱵᱟ ᱚটোট্রপিক ᱠᱚᱢᱯᱳᱱᱮᱱᱴᱥ, ᱵᱟᱥᱛᱩᱛᱚᱱᱛᱨᱚ ᱨᱮ ᱢᱮᱱᱫᱟᱭ ᱡᱟᱦᱟᱸᱭ ᱱᱤᱡᱮᱨᱟᱜ ᱦᱚᱲᱢᱚ ᱢᱚᱫᱽᱫᱷᱮ ᱠᱷᱟᱫᱽᱫᱚ ᱯᱨᱚᱥᱛᱩᱛᱟᱠᱚ, ᱩᱱᱠᱩ ᱜᱮ ᱥᱵᱷᱳᱡᱤ ᱵᱟ ᱩৎᱯᱟᱫᱚᱠ ᱵᱚᱱ ᱢᱮᱛᱟ ᱠᱚ ᱠᱟᱱᱟ᱾ ᱡᱮᱢᱚᱱ ᱡᱩᱫᱤ ᱟᱵᱚ ᱧᱮᱞᱟᱵᱚᱱ ᱡᱮ ᱡᱷᱚᱛᱚ ᱥᱚᱵᱩᱡ ᱩদ্ভিদ ᱜᱮ ᱪᱤᱠᱟᱹᱭ ᱫᱟᱠᱚ, ᱥᱟᱞᱳᱠ ᱥᱚᱝᱥᱞᱮᱥ ᱢᱟᱫᱽᱫᱷᱚᱢ ᱛᱮ ᱟᱠᱚᱣᱟᱜ ᱫᱮᱦᱚ ᱨᱮ ᱠᱷᱟᱫᱽᱫᱚ ᱩৎᱯᱟᱫᱚᱱ ᱫᱟᱠᱚ᱾ ᱢᱮᱱᱫᱟᱭ ᱥᱟᱞᱳᱠ ᱥᱚᱝᱥᱞᱮᱥᱠᱟᱨᱤ ᱵᱮᱠᱴᱮᱨᱤᱭᱟ ᱟᱨ ᱨᱟᱥᱟᱭᱚᱱᱤᱠ ᱥᱚᱝᱥᱞᱮᱥᱚᱱᱠᱟᱨᱤ ᱵᱮᱠᱴᱮᱨᱤᱭᱟ ᱫᱚ ᱵᱟᱥᱛᱩᱛᱚᱱᱛᱨᱚ ᱨᱮᱱᱟᱜ ᱥᱵᱷᱳᱡᱤ ᱩᱯᱟᱫᱟᱱ᱾ ᱱᱩᱝᱠᱩ ᱫᱚ ᱪᱤᱠᱟᱹᱭ ᱫᱟᱠᱚ ᱡᱮ ᱯᱚᱨᱤᱵᱮᱥ ᱨᱮᱱᱟᱜ ᱡᱟᱦᱟᱸ ᱚᱡᱤᱵ ᱩᱯᱟᱫᱟᱱ ᱥᱚᱝᱜᱨᱚᱦᱚ ᱠᱟᱛᱮ ᱩᱱᱠᱩ ᱠᱷᱟᱫᱽᱫᱚ ᱩৎᱯᱟᱫᱚᱱ ᱛᱮ ᱥᱚᱠᱠᱷᱚᱢᱚᱜ ᱠᱟᱱᱟ ᱠᱚ᱾ ᱳᱭ ᱡᱚᱱᱱᱮ ᱩᱱᱠᱩ ᱫᱚ ᱪᱤᱞᱤ ᱵᱚᱱ ᱢᱮᱛᱟ ᱠᱚ ᱠᱟᱱᱟ? ᱡᱮ ᱥᱵᱷᱳᱡᱤ ᱵᱟ ᱩৎᱯᱟᱫᱚᱠ ᱵᱚᱱ ᱢᱮᱛᱟ ᱠᱚ ᱠᱟᱱᱟ᱾ ᱟᱠᱚ ᱱᱤᱡᱮᱨᱟᱜ ᱠᱷᱟᱫᱽᱫᱚ ᱱᱤᱡᱮ ᱛᱮᱠᱚ ᱛᱚᱭᱨᱤᱭᱮᱫᱟ᱾ ᱯᱚᱨᱚᱵᱷᱳᱡᱤ ᱵᱟ ᱦᱮᱴᱟᱨᱳᱴᱨᱚᱯᱤᱠ ᱠᱚᱢᱯᱳᱱᱮᱱᱴᱥ, ᱱᱚᱣᱟ ᱫᱚ ᱵᱟᱥᱛᱩᱛᱚᱱᱛᱨᱚ ᱨᱮᱱᱟᱜ ᱚᱱᱛᱚᱨᱜᱚᱛᱚ ᱜᱮ ᱡᱟᱦᱟᱸᱭ ᱡᱤᱵ ᱵᱟ ᱯᱨᱟণী ᱠᱚ ᱠᱷᱟᱫᱽᱫᱚ ᱩৎᱯᱟᱫᱚᱱ ᱛᱮ ᱚᱠᱠᱷᱚᱢ᱾ ᱟᱨ ᱠᱷᱟᱫᱽᱫᱚ ᱡᱚᱱᱱᱮ ᱚᱠᱚᱭ ᱪᱮᱛᱟᱱ ᱨᱮᱵᱚᱱ ᱱᱤᱨᱵᱷᱚᱨᱟ? ᱡᱮ ᱩৎᱯᱟᱫᱚᱠ ᱠᱚ ᱪᱮᱛᱟᱱ ᱨᱮ ᱱᱤᱨᱵᱷᱚᱨᱥᱤᱞ᱾ ᱯᱚᱨᱚᱵᱷᱳᱡᱤ ᱩৎᱯᱟᱫᱚᱠ ᱵᱟ ᱠᱷᱟᱫᱚᱠ ᱵᱟ ᱠᱚᱱᱡᱤᱭᱩᱢᱟᱨ, ᱟᱵᱟᱨ ᱱᱩᱠᱩ ᱜᱮᱠᱚ ᱢᱮᱛᱟ ᱠᱚ ᱠᱟᱱᱟ᱾ ᱡᱮᱢᱚᱱ ᱟᱵᱚ ᱫᱚ ᱥᱟᱫᱷᱟᱨᱚᱱᱚᱛᱚ, ᱟᱵᱚ ᱠᱤ ᱱᱤᱡᱮᱨᱟᱜ ᱠᱷᱟᱫᱽᱫᱚ ᱱᱤᱡᱮ ᱵᱚᱱ ᱩᱛᱯᱟᱫᱚᱱ ᱫᱟᱲᱮᱭᱟᱜ ᱠᱟᱱᱟ? ᱟᱵᱚ ᱫᱚ ᱥᱟᱫᱷᱟᱨᱚᱱᱚᱛᱚ ᱯᱚᱨᱚᱵᱷᱳᱡᱤ ᱠᱟᱱ ᱜᱮᱭᱟᱵᱚᱱ᱾ ᱯᱚᱨᱚᱵᱷᱳᱡᱤ ᱢᱩᱞᱚᱛᱚ ᱟᱵᱟᱨ ᱵᱟᱨᱭᱟ ᱫᱷᱚᱨᱚᱱ ᱨᱮᱱ, ᱢᱟᱭᱠᱨᱳ ᱠᱚᱱᱡᱤᱭᱩᱢᱟᱨ, ᱡᱟᱦᱟᱸᱭ ᱫᱚ ᱵᱟ ᱠᱷᱩᱫᱨᱚ ᱠᱷᱟᱫᱚᱠ, ᱟᱨ ᱢᱮᱠᱨᱳ ᱠᱚᱱᱡᱤᱭᱩᱢᱟᱨ ᱵᱟ ᱵᱨᱤᱦᱚᱛ ᱠᱷᱟᱫᱚᱠ᱾ ᱵᱨᱤᱦᱚᱛ ᱠᱷᱟᱫᱚᱠ ᱠᱚ ᱟᱵᱟᱨ ᱯᱮᱭᱟ ᱦᱟᱹᱴᱤᱧ ᱛᱮᱠᱚ ᱦᱟᱹᱴᱤᱧ ᱠᱟᱱᱟ᱾ ᱡᱟᱦᱟᱸᱭ ᱫᱚ ᱯᱨᱟᱛᱷᱚᱢᱤᱠ ᱠᱷᱟᱫᱚᱠ ᱵᱟ ᱯᱨᱟᱭᱢᱟᱨᱤ ᱠᱚᱱᱡᱩᱢᱟᱨ ᱡᱟᱦᱟᱸ ᱵᱚᱱ ᱢᱮᱛᱟᱜ ᱠᱟᱱᱟ, ᱡᱟᱦᱟᱸ ᱢᱮᱱᱫᱟᱭ ᱡᱟᱦᱟᱸᱭ ᱠᱷᱟᱫᱚᱠ ᱠᱚ ᱠᱷᱟᱫᱽᱫᱚ ᱡᱚᱱᱱᱮ, ᱚᱨᱛᱷᱟᱛ ᱟᱠᱚᱣᱟᱜ ᱡᱚᱢᱟᱜ ᱠᱷᱟᱵᱟᱨ ᱡᱚᱱᱱᱚ ᱥᱚᱨᱟᱥᱚᱨᱤ ᱥᱚᱵᱷᱳᱡᱤ ᱡᱤᱵ ᱚᱨᱛᱷᱟᱛ ᱩᱛᱯᱟᱫᱚᱠ ᱠᱚ ᱡᱟᱦᱟᱸᱭ ᱥᱚᱨᱟᱥᱚᱨᱤ ᱠᱷᱟᱫᱽᱫᱚ ᱨᱩᱯᱮ ᱠᱚ ᱜᱨᱚᱦᱚᱱᱮᱫ ᱠᱚᱣᱟ, ᱩᱱᱠᱩ ᱫᱚᱵᱚᱱ ᱢᱮᱛᱟ ᱠᱚ ᱠᱟᱱᱟ ᱯᱨᱟᱛᱷᱚᱢᱤᱠ ᱠᱷᱟᱫᱚᱠ᱾ ᱡᱮᱢᱚᱱ ᱥᱛᱷᱚᱞᱚᱡᱚ, ᱡᱚᱞᱚᱡᱚ ᱠᱤᱴ ᱯᱚᱛᱚᱝᱜᱚ, ᱛᱨᱤᱱᱚᱵᱷᱳᱡᱤ ᱯᱨᱟᱱᱤ, ᱥᱟᱢᱩᱠ, ᱜᱤᱱᱤᱯᱤᱜ, ᱱᱩᱝᱠᱩ ᱫᱚ ᱛᱟᱦᱚᱞᱮ ᱦᱩᱭᱩᱜ ᱠᱟᱱ ᱛᱟᱵᱚᱱᱟ ᱠᱚ ᱯᱨᱟᱛᱷᱚᱢᱤᱠ ᱠᱷᱟᱫᱚᱠ᱾ ᱜᱳᱣᱱᱚ ᱠᱷᱟᱫᱚᱠ ᱵᱟ ᱥᱮᱠᱮᱱᱰᱟᱨᱤ ᱠᱚᱱᱡᱩᱢᱟᱨ, ᱡᱟᱦᱟᱸ ᱥᱨᱮᱱᱤ ᱨᱮᱱ ᱠᱷᱟᱫᱚᱠ ᱠᱚᱫᱚ ᱯᱨᱟᱛᱷᱚᱢᱤᱠ ᱠᱷᱟᱫᱚᱠ, ᱩᱱᱠᱩ ᱩᱛᱯᱟᱫᱚᱠ ᱴᱷᱮᱱ ᱠᱷᱚᱱ ᱡᱟᱦᱟᱸᱭ ᱢᱟᱱᱮ ᱥᱚᱨᱟᱥᱚᱨᱤ ᱵᱷᱟᱵᱮ ᱩᱛᱯᱟᱫᱚᱠ ᱠᱚ ᱜᱨᱚᱦᱚᱱ ᱠᱟᱛᱮ ᱵᱟ ᱡᱚᱢ ᱠᱟᱛᱮ ᱟᱠᱚ ᱵᱟᱧᱪᱟᱣ ᱢᱮᱱᱟᱜ ᱠᱚᱣᱟ, ᱩᱱᱠᱩ ᱫᱚ ᱦᱩᱭᱮᱱ ᱛᱟᱵᱚᱱᱟ ᱠᱚ ᱯᱨᱟᱛᱷᱚᱢᱤᱠ ᱠᱷᱟᱫᱚᱠ᱾ ᱟᱨ ᱯᱨᱟᱛᱷᱚᱢᱤᱠ ᱠᱷᱟᱫᱚᱠ ᱠᱚ ᱢᱟᱱᱮ ᱩᱱᱠᱩ ᱠᱷᱟᱫᱽᱫᱚ ᱦᱤᱥᱟᱹᱵ ᱛᱮ ᱜᱨᱚᱦᱚᱱ ᱠᱟᱛᱮ ᱡᱟᱦᱟᱸᱭ ᱵᱟᱧᱪᱟᱣ ᱠᱚ ᱛᱟᱦᱮᱱ ᱠᱟᱱᱟ, ᱩᱱᱠᱩ ᱫᱚ ᱛᱟᱦᱚᱞᱮ ᱜᱳᱣᱱᱚ ᱠᱷᱟᱫᱚᱠ᱾ ᱛᱟᱦᱚᱞᱮ ᱱᱚᱰᱮ ᱡᱩᱫᱤ ᱜᱳᱣᱱᱚ ᱠᱷᱟᱫᱚᱠ ᱵᱚᱱ ᱧᱮᱞᱟ, ᱩᱫᱟᱦᱚᱨᱚᱱ ᱦᱤᱥᱟᱹᱵ ᱛᱮ ᱪᱷᱳᱴᱳ ᱢᱟᱪᱷ, ᱵᱮᱝ, ᱴᱤᱠᱴᱤᱠᱤ, ᱠᱩᱠᱩᱨ, ᱵᱮᱲᱟᱞ, ᱱᱩᱝᱠᱩ᱾ ᱛᱟᱨᱯᱚᱨᱮ ᱯᱨᱚᱜᱳᱣᱱᱚ ᱠᱷᱟᱫᱚᱠ ᱵᱟ ᱴᱟᱨᱴᱤᱭᱟᱨᱤ ᱠᱚᱱᱡᱩᱢᱟᱨ, ᱡᱟᱦᱟᱸᱭ ᱢᱮᱱᱫᱟᱭ ᱢᱟᱝᱥᱟᱥᱤ ᱠᱷᱟᱫᱚᱠ ᱠᱚ, ᱡᱟᱦᱟᱸᱭ ᱠᱚ ᱢᱟᱝᱥᱟᱥᱤ ᱠᱷᱟᱫᱚᱠ ᱚᱨᱛᱷᱟᱛ ᱡᱤᱞ ᱡᱚᱢ ᱠᱟᱛᱮ ᱠᱚ ᱟᱠᱚᱣᱟᱜ ᱡᱤᱵᱚᱱ ᱠᱚ ᱚᱛᱤᱵᱟᱦᱤᱛᱚᱭᱮᱫᱟ ᱵᱟ ᱟᱠᱚᱣᱟᱜ ᱡᱟᱦᱟᱸ ᱚᱸᱰᱮ ᱠᱷᱚᱱ ᱯᱩᱥᱴᱤ ᱞᱟᱵᱷ ᱫᱟᱠᱚ, ᱚᱨᱛᱷᱟᱛ ᱜᱳᱣᱱᱚ ᱠᱷᱟᱫᱚᱠ ᱠᱚ ᱡᱚᱢ ᱠᱟᱛᱮ ᱚᱸᱰᱮ ᱠᱷᱚᱱ ᱯᱩᱥᱴᱤ ᱥᱚᱝᱜᱨᱚᱦᱚᱭ ᱫᱟᱠᱚ, ᱩᱱᱠᱩ ᱜᱮ ᱯᱨᱚᱜᱳᱣᱱᱚ ᱠᱷᱟᱫᱚᱠ᱾ ᱡᱮᱢᱚᱱ ᱵᱟঘ, ᱥᱤᱝᱦᱚ, ᱠᱩᱢᱤᱨ, ᱦᱟᱝᱚᱨ, ᱵᱟᱡ ᱯᱟᱠᱷᱤ, ᱱᱩᱝᱠᱩ᱾ ᱱᱚᱜᱼᱚᱭ ᱡᱩᱫᱤ ᱟᱵᱚ ᱧᱮᱞᱟᱵᱚᱱ ᱱᱚᱰᱮ ᱡᱮᱢᱚᱱ ᱱᱚᱜᱼᱚᱭ ᱡᱮ ᱵᱤᱭᱳᱡᱚᱠ, ᱢᱨᱤᱛᱚ ᱡᱳᱭᱵᱚ ᱯᱚᱫᱟᱨᱛᱷᱚ, ᱚᱸᱰᱮ ᱠᱷᱚᱱ ᱱᱚᱜᱼᱚᱭ ᱡᱮ ᱵᱤᱭᱳᱡᱚᱠ ᱠᱚ ᱛᱚᱭᱨᱤᱜ ᱠᱟᱱᱟ ᱠᱚ, ᱱᱚᱰᱮ ᱠᱷᱚᱱ ᱟᱵᱟᱨ ᱡᱮ ᱩৎᱯᱟᱫᱚᱠ, ᱥᱚᱵᱩᱡ ᱜᱷᱟᱥ, ᱥᱚᱵᱩᱡ ᱜᱷᱟᱥ ᱩৎᱯᱟᱫᱚᱠ ᱦᱩᱭᱱᱟᱭ, ᱩᱱᱤ ᱡᱚᱢ ᱠᱟᱛᱮ ᱚᱠᱚᱭ ᱛᱟᱦᱮᱱ ᱠᱟᱱᱟ ᱠᱚ, ᱡᱮ ᱩᱱᱤ ᱡᱚᱢ ᱠᱟᱛᱮ ᱱᱚᱜᱼᱚᱭ ᱡᱮᱢᱚᱱ ᱡᱩᱫᱤ ᱵᱚᱱ ᱧᱮᱞᱮᱭᱟ ᱱᱩᱭ ᱯᱷᱚᱲᱤᱝ ᱴᱟᱭᱤᱯ ᱵᱟ ᱥᱚᱥᱨᱮᱡ ᱡᱟᱦᱟᱸᱭ ᱵᱚᱱ ᱢᱮᱛᱟ ᱠᱚ ᱠᱟᱱᱟ, ᱩᱱᱠᱩ, ᱩᱱᱤ ᱡᱚᱢ ᱫᱟᱭ, ᱩᱱᱤ ᱟᱵᱟᱨ ᱨᱚᱴᱮ ᱠᱚ ᱩᱱᱤ ᱡᱚᱢ ᱠᱟᱛᱮ ᱟᱠᱚᱣᱟᱜ ᱡᱤᱵᱚᱱ ᱚᱛᱤᱵᱟᱦᱤᱛᱚᱭ ᱫᱟᱠᱚ᱾ ᱛᱟᱦᱞᱮ ᱩᱱᱤ ᱨᱚᱴᱮ ᱠᱷᱚᱱ ᱟᱵᱟᱨ ᱵᱤᱧ ᱪᱤᱠᱟᱹᱭ ᱫᱟᱠᱚ, ᱨᱚᱴᱮ ᱠᱚ ᱡᱚᱢᱮᱫ ᱠᱚᱣᱟ᱾ ᱟᱵᱟᱨ ᱡᱩᱫᱤ ᱵᱚᱱ ᱧᱮᱞᱟ ᱡᱮ ᱟᱵᱟᱨ ᱤᱜᱚᱞ ᱪᱮᱬᱮ ᱠᱚ ᱡᱟᱦᱟᱸᱭ, ᱩᱱᱠᱩ ᱟᱵᱟᱨ ᱵᱤᱧ ᱠᱚ ᱡᱚᱢᱮᱫ ᱠᱚᱣᱟ᱾ ᱱᱚᱝᱠᱟ ᱵᱷᱟᱵᱮ ᱟᱵᱟᱨ ᱱᱩᱭ ᱡᱟᱦᱟᱸᱭ ᱤᱜᱚᱞ ᱪᱮᱬᱮ, ᱱᱩᱭ ᱡᱩᱫᱤ ᱡᱚᱠᱷᱚᱱᱮ ᱜᱩᱡᱩᱜ ᱠᱟᱱᱟ, ᱩᱱᱤ ᱟᱵᱟᱨ ᱢᱨᱤᱛᱚ ᱡᱳᱭᱵᱚ ᱯᱚᱫᱟᱨᱛᱷᱚ ᱨᱮᱜᱮ ᱯᱚᱨᱤᱱᱚᱛᱚᱜ ᱠᱟᱱᱟ, ᱚᱸᱰᱮ ᱠᱷᱚᱱ ᱵᱤᱭᱳᱡᱚᱠ᱾ ᱱᱚᱝᱠᱟ ᱵᱷᱟᱵᱮ ᱦᱚᱸᱜᱼᱚᱭ ᱡᱮ ᱢᱮᱱᱫᱟᱭ ᱪᱚᱠᱨᱟᱠᱟᱨ ᱟᱵᱚᱨᱛᱚᱱ ᱛᱮ, ᱦᱚᱸᱜᱼᱚᱭ ᱡᱮ ᱵᱤᱭᱳᱡᱚᱠ ᱠᱷᱚᱱ ᱩৎᱯᱟᱫᱚᱠ, ᱩৎᱯᱟᱫᱚᱠ ᱠᱷᱚᱱ ᱧᱮᱞ ᱠᱮᱫᱟ ᱵᱚᱱ ᱡᱮ ᱯᱨᱚᱛᱷᱚᱢ ᱥᱨᱮᱱᱤᱨ ᱠᱷᱟᱫᱚᱠ, ᱫᱤᱛᱤᱭᱚ ᱥᱨᱮᱱᱤᱨ ᱠᱷᱟᱫᱚᱠ, ᱛᱨᱤᱛᱤᱭᱚ ᱥᱨᱮᱱᱤᱨ ᱠᱷᱟᱫᱚᱠ, ᱛᱟᱨᱯᱚᱨᱮ ᱥᱚᱨᱵᱳᱪᱪᱚ ᱠᱷᱟᱫᱚᱠ, ᱦᱚᱸᱜᱼᱚᱭ ᱡᱮ ᱪᱚᱠᱨᱟᱠᱟᱨᱮ ᱯᱚᱨᱤᱵᱚᱨᱛᱤᱛᱚᱜ ᱠᱟᱱ ᱛᱟᱵᱚᱱᱟ᱾ ᱚᱨᱛᱷᱟᱛ ᱱᱚᱜᱼᱚᱭ ᱡᱮ ᱢᱤᱫ ᱦᱚᱲ ᱴᱷᱮᱱ ᱠᱷᱚᱱ ᱩᱱᱤᱭᱟᱜ ᱪᱮᱛᱟᱱ ᱨᱮ ᱦᱚᱸᱜᱼᱚᱭ ᱡᱮᱢᱚᱱ ᱵᱤᱭᱳᱡᱚᱠ ᱠᱚ ᱚᱠᱚᱭ ᱪᱮᱛᱟᱱ ᱨᱮ ᱱᱤᱨᱵᱷᱚᱨ ᱫᱟᱠᱚ? ᱩৎᱯᱟᱫᱚᱠ ᱪᱮᱛᱟᱱ ᱨᱮ ᱱᱤᱨᱵᱷᱚᱨ ᱫᱟᱠᱚ᱾ ᱟᱵᱟᱨ ᱩৎᱯᱟᱫᱚᱠ ᱠᱚ ᱪᱤᱠᱟᱹᱭ ᱫᱟᱠᱚ? ᱢᱟᱱᱮ ᱱᱚᱰᱮ ᱩৎᱯᱟᱫᱚᱠ ᱪᱮᱛᱟᱱ ᱨᱮ ᱚᱠᱚᱭ ᱱᱤᱨᱵᱷᱚᱨᱚᱜ ᱠᱟᱱᱟ ᱠᱚ? ᱡᱟᱦᱟᱸᱭ ᱯᱨᱚᱛᱷᱚᱢ ᱥᱨᱮᱱᱤ ᱨᱮᱱ ᱠᱷᱟᱫᱚᱠ ᱠᱚ, ᱛᱟᱨᱯᱚᱨᱮ ᱟᱵᱟᱨ ᱯᱨᱚᱛᱷᱚᱢ ᱥᱨᱮᱱᱤᱨ ᱠᱷᱟᱫᱚᱠ ᱪᱮᱛᱟᱱ ᱨᱮ ᱱᱤᱨᱵᱷᱚᱨᱥᱤᱞ ᱛᱟᱦᱮᱱ ᱠᱟᱱᱟᱭ ᱢᱟᱱᱮ ᱫᱤᱛᱤᱭᱚ ᱥᱨᱮᱱᱤ ᱵᱟ ᱫᱤᱛᱤᱭᱚ ᱥᱟᱹᱨᱤ ᱨᱮᱱ ᱡᱟᱦᱟᱸᱭ ᱠᱷᱟᱫᱚᱠ ᱠᱚ, ᱛᱟᱨᱯᱚᱨ ᱫᱤᱛᱤᱭᱚ ᱥᱟᱹᱨᱤ ᱨᱮᱱ ᱠᱷᱟᱫᱚᱠ ᱠᱚ ᱟᱵᱟᱨ, ᱢᱟᱱᱮ ᱩᱱᱠᱩ ᱡᱚᱢ ᱠᱟᱛᱮ ᱚᱠᱚᱭ ᱠᱚ ᱛᱟᱦᱮᱱ ᱠᱟᱱᱟ? ᱡᱮ ᱱᱩᱠᱩ ᱛᱤᱛᱤᱭᱚ ᱥᱨᱮᱱᱤ ᱨᱮᱱ ᱡᱟᱦᱟᱸᱭ ᱠᱷᱟᱫᱚᱠ, ᱚᱨᱛᱷᱟᱛ ᱵᱤᱧ ᱱᱤᱨᱵᱷᱚᱨ ᱫᱟᱭ ᱱᱩᱠᱩ ᱛᱤᱛᱤᱭᱚ ᱥᱨᱮᱱᱤ ᱨᱮᱱ ᱠᱷᱟᱫᱚᱠ ᱦᱤᱥᱟᱹᱵ ᱛᱮ, ᱡᱮᱢᱚᱱ ᱩᱫᱟᱦᱚᱨᱚᱱ ᱦᱤᱥᱟᱹᱵ ᱛᱮ ᱡᱩᱫᱤ ᱵᱚᱱ ᱞᱟᱹᱭᱟ ᱡᱮ ᱵᱤᱧ ᱠᱟᱱᱟᱭ, ᱛᱟᱦᱞᱮ ᱱᱩᱭ ᱵᱤᱧ ᱟᱵᱟᱨ ᱚᱠᱚᱭ ᱪᱮᱛᱟᱱ ᱨᱮ ᱟᱭᱟᱜ ᱱᱤᱨᱵᱷᱚᱨ ᱫᱟᱭ? ᱫᱤᱛᱤᱭᱚ ᱥᱨᱮᱱᱤᱨ ᱠᱷᱟᱫᱚᱠ ᱪᱮᱛᱟᱱ ᱨᱮ᱾ ᱟᱨ ᱥᱚᱨᱵᱳᱪᱪᱚ ᱠᱷᱟᱫᱚᱠ ᱫᱚ ᱩᱱᱤ ᱫᱚ ᱱᱤᱨᱵᱷᱚᱨ ᱫᱟᱭ ᱡᱮ ᱛᱤᱛᱤᱭᱚ ᱥᱨᱮᱱᱤᱨ ᱠᱷᱟᱫᱚᱠ ᱪᱮᱛᱟᱱ ᱨᱮ᱾ ᱟᱵᱟᱨ ᱱᱩᱭ ᱥᱚᱨᱵᱳᱪᱪᱚ ᱠᱷᱟᱫᱚᱠ ᱡᱚᱠᱷᱚᱱ ᱢᱤᱫᱴᱮᱱ ᱩᱱᱤ ᱱᱚᱥᱴᱚᱜ ᱠᱟᱱᱟᱭ ᱵᱟ ᱤᱭᱟᱹᱜ ᱠᱟᱱᱟᱭ, ᱜᱚᱡ ᱢᱚᱡᱚᱜ, ᱚᱱᱟ ᱢᱟᱛᱚ ᱡᱮᱢᱚᱱ ᱵᱤᱧ ᱦᱚᱸ ᱜᱚᱡ ᱢᱚᱡ ᱮᱱᱟ, ᱩᱱᱫᱚ ᱢᱨᱤᱛᱚ ᱡᱳᱭᱵᱚ ᱯᱚᱫᱟᱨᱛᱷᱚ ᱨᱮᱜᱮ ᱯᱚᱨᱤᱱᱚᱛᱚᱜ ᱠᱟᱱᱟ, ᱚᱸᱰᱮ ᱠᱷᱚᱱ ᱟᱵᱟᱨ ᱵᱤᱭᱳᱡᱚᱠ ᱥᱨᱤᱥᱴᱤᱜ ᱠᱟᱱᱟ᱾ ᱱᱚᱝᱠᱟ ᱠᱟᱛᱮ ᱜᱮ ᱯᱚᱨᱤᱵᱮᱥ ᱨᱮᱱᱟᱜ ᱵᱷᱟᱨᱥᱟᱢᱢᱚ ᱨᱚᱠᱠᱷᱟᱜ ᱠᱟᱱ ᱛᱟᱵᱚᱱᱟ᱾ ᱱᱤᱛᱚᱜ ᱫᱚ ᱵᱟᱥᱛᱩᱛᱚᱱᱛᱨᱚ ᱨᱮᱱᱟᱜ ᱥᱨᱮᱱᱤ ᱵᱤᱵᱷᱟᱜᱽ ᱵᱚᱱ ᱧᱮᱞ ᱞᱮᱜᱮ᱾ Classification of ecosystem. ᱵᱟᱥᱛᱩᱛᱚᱱᱛᱨᱚ ᱫᱚ ᱟᱵᱟᱨ ᱵᱟᱨᱭᱟ ᱦᱟᱹᱴᱤᱧ ᱛᱮ ᱦᱟᱹᱴᱤᱧ ᱠᱟᱱᱟ, ᱡᱚᱛᱷᱟ ᱯᱨᱟᱠᱨᱤᱛᱤᱠ ᱟᱨ ᱠᱨᱤᱛᱛᱤᱢ ᱵᱟᱥᱛᱩᱛᱚᱱᱛᱨᱚ, ᱚᱨᱛᱷᱟᱛ ᱱᱮᱪᱟᱨᱟᱞ ᱟᱨ ᱟᱨᱴᱤᱯᱷᱤᱥᱤᱭᱟᱞ᱾ ᱯᱨᱟᱠᱨᱤᱛᱤᱠ ᱵᱟᱥᱛᱩᱛᱚᱱᱛᱨᱚ ᱵᱟ ᱱᱮᱪᱟᱨᱟᱞ ᱤᱠᱳᱥᱤᱥᱴᱮᱢ ᱡᱟᱦᱟᱸ, ᱚᱱᱟ ᱫᱚ ᱢᱮᱱᱫᱟᱭ ᱥᱟᱵᱷᱟᱵᱤᱠ ᱵᱟ ᱯᱨᱟᱠᱨᱤᱛᱤᱠ ᱩᱯᱟᱭ ᱛᱮᱜᱮ ᱥᱨᱤᱥᱴᱤ ᱠᱟᱱᱟ ᱡᱟᱦᱟᱸ ᱵᱟᱥᱛᱩᱛᱚᱱᱛᱨᱚ ᱠᱚ, ᱚᱱᱟᱜᱮ ᱯᱨᱟᱠᱨᱤᱛᱤᱠ ᱵᱟᱥᱛᱩᱛᱚᱱᱛᱨᱚ ᱵᱚᱱ ᱢᱮᱛᱟᱜ ᱠᱟᱱᱟ᱾ ᱟᱨ ᱱᱚᱣᱟ ᱥᱨᱤᱥᱴᱤ ᱯᱤᱪᱷᱚᱱ ᱨᱮᱫᱚ ᱟᱵᱚ ᱦᱚᱲ ᱠᱚᱣᱟᱜ ᱫᱚ ᱠᱳᱱᱳ ᱵᱷᱩᱢᱤᱠᱟ ᱵᱟᱹᱱᱩᱜᱼᱟ᱾ ᱱᱚᱣᱟ ᱵᱟᱥᱛᱩᱛᱚᱱᱛᱨᱚ ᱟᱵᱟᱨ ᱵᱟᱨᱭᱟ ᱦᱟᱹᱴᱤᱧ ᱛᱮ ᱦᱟᱹᱴᱤᱧ ᱠᱟᱱᱟ, ᱡᱟᱦᱟᱸ ᱫᱚ ᱥᱛᱷᱚᱞᱚᱡ ᱵᱟᱥᱛᱩᱛᱚᱱᱛᱨᱚ᱾ ᱥᱛᱷᱚᱞᱚᱡ ᱵᱟᱥᱛᱩᱛᱚᱱᱛᱨᱚ ᱵᱟ ᱴᱮᱨᱮᱥᱴᱨᱤᱭᱟᱞ ᱤᱠᱳᱥᱤᱥᱴᱮᱢ ᱢᱮᱱᱫᱟᱭ ᱟᱵᱚ ᱱᱚᱣᱟ ᱯᱨᱤᱛᱷᱤᱵᱤ ᱨᱮᱱᱟᱜ ᱥᱛᱷᱚᱞᱚᱵᱷᱟᱜᱽ ᱨᱮ ᱚᱵᱚᱥᱛᱷᱤᱛᱚ ᱡᱟᱦᱟᱸ ᱵᱟᱥᱛᱩᱛᱚᱱᱛᱨᱚ ᱠᱚ ᱢᱮᱱᱟᱜ ᱛᱟᱵᱚᱱᱟ, ᱚᱱᱟ ᱢᱤᱫᱴᱮᱱ ᱥᱛᱷᱚᱞᱚᱡ ᱵᱟᱥᱛᱩᱛᱚᱱᱛᱨᱚ᱾ ᱟᱨ ᱡᱚᱞᱚᱡ ᱵᱟᱥᱛᱩᱛᱚᱱᱛᱨᱚ ᱫᱚ ᱦᱩᱭᱩᱜ ᱠᱟᱱᱟ ᱮᱠᱣᱟᱴᱤᱠ ᱤᱠᱳᱥᱤᱥᱴᱮᱢ, ᱚᱨᱛᱷᱟᱛ ᱫᱟᱜ, ᱢᱟᱱᱮ ᱡᱟᱦᱟᱸ ᱨᱮ ᱟᱵᱚᱣᱟᱜ ᱫᱟᱜ ᱨᱮᱱᱟᱜ ᱥᱚᱧᱪᱤᱛᱚ ᱫᱟᱜ ᱠᱚ ᱢᱮᱱᱟᱜ ᱛᱟᱵᱚᱱᱟ, ᱚᱨᱛᱷᱟᱛ ᱡᱚᱞᱚᱵᱷᱟᱜᱽ ᱡᱟᱦᱟᱸ ᱠᱚᱨᱮ ᱢᱮᱱᱟᱜ ᱛᱟᱵᱚᱱᱟ, ᱚᱸᱰᱮᱱᱟᱜ ᱡᱟᱦᱟᱸ ᱵᱟᱥᱛᱩᱛᱚᱱᱛᱨᱚ ᱠᱚ ᱜᱚᱴᱷᱚᱱ ᱠᱟᱱᱟ, ᱚᱱᱟᱜᱮ ᱡᱚᱞᱚᱡ ᱵᱟᱥᱛᱩᱛᱚᱱᱛᱨᱚ ᱵᱚᱱ ᱢᱮᱛᱟᱜ ᱠᱟᱱᱟ᱾ ᱱᱚᱣᱟ ᱚᱱᱩᱡᱟᱭᱤ, ᱱᱚᱣᱟ ᱵᱟᱥᱚᱥᱛᱷᱟᱱ ᱵᱟ ᱦᱮᱵᱤᱴᱮᱴ ᱚᱱᱩᱡᱟᱭᱤ ᱱᱚᱣᱟ ᱟᱵᱟᱨ ᱵᱟᱨᱭᱟ ᱦᱟᱹᱴᱤᱧ ᱛᱮ ᱦᱟᱹᱴᱤᱧ ᱠᱟᱱ ᱛᱟᱵᱚᱱᱟ᱾ ᱫᱟᱜ ᱨᱮᱱᱟᱜ ᱡᱟᱦᱟᱸ ᱢᱮᱱ ᱫᱟᱵᱚᱱ ᱡᱮ ᱡᱚᱞᱚᱡ ᱵᱟᱥᱛᱩᱛᱚᱱᱛᱨᱚ, ᱱᱚᱣᱟ ᱟᱵᱟᱨ ᱥᱟᱫᱩ ᱫᱟᱜ ᱨᱮᱱᱟᱜ ᱵᱟᱥᱛᱩᱛᱚᱱᱛᱨᱚ ᱟᱨ ᱥᱟᱢᱩᱫᱨᱤᱠ, ᱥᱟᱫᱩ ᱫᱟᱜ ᱨᱮᱱᱟᱜ ᱚᱨᱛᱷᱟᱛ ᱢᱤᱥᱴᱤ ᱫᱟᱜ ᱟᱨ ᱥᱟᱢᱩᱫᱨᱤᱠ ᱫᱟᱜ ᱫᱚ ᱟᱵᱚ ᱵᱟᱰᱟᱭᱟᱵᱚᱱ ᱡᱮ ᱚᱸᱰᱮ ᱫᱚ ᱵᱩᱞᱩᱝ ᱨᱮᱱᱟᱜ ᱯᱚᱨᱤᱢᱟᱱ ᱵᱮᱥᱤ ᱛᱟᱦᱮᱱᱟ, ᱳᱭ ᱠᱟᱨᱚᱱ ᱛᱮ ᱚᱱᱟ ᱫᱚ ᱦᱩᱭᱮᱱ ᱛᱟᱵᱚᱱᱟ ᱞᱚᱵᱚᱱᱟᱠᱛᱚ ᱵᱟ ᱥᱟᱢᱩᱫᱨᱤᱠ ᱡᱟᱦᱟᱸ, ᱚᱱᱟ᱾ ᱥᱟᱫᱩ ᱫᱟᱜ ᱨᱮᱱᱟᱜ ᱵᱟᱥᱛᱩᱛᱚᱱᱛᱨᱚ ᱫᱚ ᱢᱮᱱᱫᱟᱭ ᱟᱵᱟᱨ ᱞᱳᱴᱤᱠ ᱟᱨ ᱞᱮᱱᱴᱤᱠ ᱵᱟᱥᱛᱩᱛᱚᱱᱛᱨᱚ ᱦᱤᱥᱟᱹᱵ ᱛᱮ ᱟᱵᱟᱨ ᱦᱟᱹᱴᱤᱧ ᱠᱟᱱᱟ, ᱡᱟᱦᱟᱸ ᱫᱚ ᱯᱨᱚᱵᱟᱦᱚᱢᱟᱱ ᱫᱟᱜ, ᱡᱟᱦᱟᱸ ᱫᱚ ᱱᱟᱹᱭ ᱵᱟ ᱯᱨᱚᱥᱨᱚᱵᱚᱱ ᱨᱮ ᱡᱟᱦᱟᱸ ᱵᱟᱥᱛᱩᱛᱚᱱᱛᱨᱚ ᱧᱮᱞᱚᱜᱼᱟ, ᱚᱱᱟ ᱫᱚ ᱞᱳᱴᱤᱠ ᱵᱟᱥᱛᱩᱛᱚᱱᱛᱨᱚ ᱦᱤᱥᱟᱹᱵ ᱛᱮ᱾ ᱟᱨ ᱯᱩᱠᱷᱨᱤ ᱠᱚ, ᱛᱟᱨᱯᱚᱨᱮ ᱵᱤᱞ ᱠᱚᱨᱮ, ᱦᱨᱚᱫ ᱠᱚᱨᱮ ᱡᱟᱦᱟᱸ ᱨᱮᱱᱟᱜ ᱫᱟᱜ ᱫᱚ ᱥᱛᱷᱤᱨ ᱛᱟᱦᱮᱱ ᱠᱟᱱᱟ, ᱚᱱᱟ ᱵᱟᱥᱛᱩᱛᱚᱱᱛᱨᱚ ᱫᱚᱠᱚ ᱢᱮᱛᱟᱜ ᱠᱟᱱᱟ ᱞᱮᱱᱴᱤᱠ᱾ ᱛᱟᱦᱚᱞᱮ ᱡᱟᱦᱟᱸ ᱨᱮᱱᱟᱜ ᱫᱟᱜ ᱠᱚᱫᱚ ᱥᱛᱷᱤᱨ ᱛᱟᱦᱮᱱ ᱠᱟᱱ ᱛᱟᱵᱚᱱᱟ, ᱡᱮᱢᱚᱱ ᱯᱩᱠᱷᱨᱤ ᱠᱚᱨᱮ, ᱵᱤᱞ ᱠᱚᱨᱮ, ᱦᱨᱚᱫ ᱠᱚᱨᱮ, ᱚᱱᱟ ᱫᱚᱵᱚᱱ ᱢᱮᱛᱟᱜ ᱠᱟᱱᱟ ᱞᱮᱱᱴᱤᱠ ᱵᱟᱥᱛᱩᱛᱚᱱᱛᱨᱚ᱾ ᱟᱨ ᱡᱟᱦᱟᱸ ᱨᱮᱱᱟᱜ ᱫᱟᱜ ᱫᱚ ᱯᱨᱚᱵᱟᱦᱚᱢᱟᱱ, ᱚᱨᱛᱷᱟᱛ ᱟᱹᱛᱩ ᱪᱟᱞᱟᱜ ᱠᱟᱱᱟ, ᱚᱱᱟ ᱫᱚ ᱡᱮᱢᱚᱱ ᱱᱟᱹᱭ ᱨᱮᱱᱟᱜ ᱫᱟᱜ, ᱯᱨᱚᱥᱨᱚᱵᱚᱱ ᱠᱚᱨᱮᱱᱟᱜ ᱫᱟᱜ, ᱚᱱᱟ ᱫᱚ ᱛᱟᱦᱚᱞᱮ ᱦᱩᱭᱮᱱ ᱛᱟᱵᱚᱱᱟ ᱞᱳᱴᱤᱠ᱾ ᱟᱨ ᱡᱟᱦᱟᱸ ᱫᱚ ᱛᱷᱤᱨ ᱛᱟᱦᱮᱱ ᱠᱟᱱ ᱛᱟᱵᱚᱱᱟ ᱡᱟᱦᱟᱸ ᱠᱚᱨᱮᱱᱟᱜ ᱫᱟᱜ, ᱚᱱᱟ ᱫᱚᱵᱚᱱ ᱢᱮᱛᱟᱜ ᱠᱟᱱᱟ ᱞᱮᱱᱴᱤᱠ᱾ ᱥᱟᱢᱩᱫᱨᱤᱠ ᱵᱟᱥᱛᱩᱛᱚᱱᱛᱨᱚ ᱫᱚ ᱟᱵᱟᱨ ᱵᱟᱨᱭᱟ ᱦᱟᱹᱴᱤᱧ ᱛᱮ ᱦᱟᱹᱴᱤᱧ ᱠᱟᱱᱟ, ᱚᱜᱚᱵᱷᱤᱨ ᱥᱚᱢᱩᱫᱨᱮᱨ ᱵᱟᱥᱛᱩᱛᱚᱱᱛᱨᱚ ᱟᱨ ᱜᱚᱵᱷᱤᱨ ᱥᱚᱢᱩᱫᱨᱮᱨ ᱵᱟᱥᱛᱩᱛᱚᱱᱛᱨᱚ᱾ ᱚᱜᱚᱵᱷᱤᱨ ᱟᱨ ᱜᱚᱵᱷᱤᱨ᱾ ᱱᱤᱛᱚᱜ ᱫᱚ ᱟᱵᱚ ᱵᱚᱱ ᱧᱮᱞ ᱞᱮᱜᱮ ᱠᱨᱤᱛᱛᱨᱤᱢ ᱵᱟᱥᱛᱩᱛᱚᱱᱛᱨᱚ, ᱡᱟᱦᱟᱸ ᱚᱨᱛᱷᱟᱛ ᱟᱨᱴᱤᱯᱷᱤᱥᱤᱭᱟᱞ ᱤᱠᱳᱥᱤᱥᱴᱮᱢ᱾ ᱡᱟᱦᱟᱸ ᱵᱟᱥᱛᱩᱛᱚᱱᱛᱨᱚ ᱠᱚᱫᱚ ᱢᱮᱱᱫᱟᱭ ᱟᱵᱚ ᱢᱟᱹᱱᱢᱤ ᱚᱨᱛᱷᱟᱛ ᱦᱚᱲ ᱫᱟᱨᱟ ᱥᱨᱤᱥᱴᱚ ᱠᱟᱱᱟ, ᱯᱚᱨᱤᱠᱚᱞᱯᱤᱛᱚ ᱵᱟ ᱚᱯᱚᱨᱤᱠᱚᱞᱯᱤᱛᱚ ᱵᱷᱟᱵᱮ, ᱚᱨᱛᱷᱟᱛ ᱯᱚᱨᱤᱠᱚᱞᱯᱚᱱᱟ ᱠᱟᱛᱮ ᱦᱚᱸ ᱦᱩᱭ ᱫᱟᱲᱮᱭᱟᱜᱼᱟ ᱵᱟ ᱵᱟᱝ ᱠᱚ ᱯᱚᱨᱤᱠᱚᱞᱯᱚᱱᱟ ᱠᱟᱫᱟ ᱚᱱᱠᱟ ᱵᱷᱟᱵᱮ ᱦᱚᱸ ᱟᱵᱚ ᱦᱚᱲ ᱠᱚ ᱵᱟ ᱟᱵᱚ ᱢᱟᱹᱱᱢᱤ ᱫᱟᱨᱟ ᱡᱟᱦᱟᱸ ᱵᱟᱥᱛᱩᱛᱚᱱᱛᱨᱚ ᱠᱚ ᱥᱨᱤᱥᱴᱤ ᱠᱟᱱᱟ, ᱚᱱᱟᱜᱮ ᱟᱵᱚ ᱵᱚᱱ ᱢᱮᱛᱟᱜ ᱠᱟᱱᱟ ᱠᱨᱤᱛᱛᱨᱤᱢ ᱵᱟᱥᱛᱩᱛᱚᱱᱛᱨᱚ᱾ ᱱᱚᱣᱟ ᱵᱟᱥᱛᱩᱛᱚᱱᱛᱨᱚ ᱨᱮᱱᱟᱜ ᱥᱟᱢᱢᱚ ᱯᱨᱟᱭᱥᱚᱭ ᱵᱤᱜᱷᱱᱤᱛᱚᱜᱼᱟ, ᱡᱮᱢᱚᱱ ᱢᱮᱱᱫᱟᱭ ᱥᱚᱥᱭᱚ ᱠᱷᱮᱛᱨᱚ ᱨᱮᱱᱟᱜ ᱵᱟᱥᱛᱩᱛᱚᱱᱛᱨᱚ, ᱥᱚᱦᱚᱨ ᱨᱮᱱᱟᱜ ᱵᱟᱥᱛᱩᱛᱚᱱᱛᱨᱚ, ᱮᱠᱳᱨᱤᱭᱟᱢ ᱨᱮᱱᱟᱜ ᱵᱟᱥᱛᱩᱛᱚᱱᱛᱨᱚ᱾ ᱱᱚᱣᱟ ᱠᱚᱫᱚ ᱠᱨᱤᱛᱛᱨᱤᱢ ᱵᱟᱥᱛᱩᱛᱚᱱᱛᱨᱚ ᱨᱮᱱᱟᱜ ᱩᱫᱟᱦᱚᱨᱚᱱ, ᱡᱟᱦᱟᱸ ᱫᱚ ᱟᱵᱚ ᱢᱟᱹᱱᱢᱤ ᱚᱨᱛᱷᱟᱛ ᱦᱚᱲ ᱫᱟᱨᱟ ᱥᱨᱤᱥᱴᱤ ᱠᱟᱱᱟ᱾ ᱱᱤᱛᱚᱜ ᱫᱚ ᱵᱟᱥᱛᱩ ᱵᱤᱫᱽᱫᱟ ᱚᱨᱛᱷᱟᱛ ᱤᱠᱳᱞᱚᱡᱤ ᱪᱮᱫ ᱠᱟᱱᱟ, ᱚᱱᱟ ᱨᱮᱱᱟᱜ, ᱢᱟᱱᱮ, ᱚᱱᱟ ᱥᱚᱢᱯᱚᱨᱠᱮ ᱵᱟᱰᱟᱭᱟᱵᱚᱱ᱾ ᱱᱚᱰᱮ ᱡᱮᱢᱚᱱ 1869 ᱥᱟᱞᱨᱮ ᱡᱟᱨᱢᱟᱱ ᱡᱤᱵᱽ ᱵᱤᱜᱽᱜᱟᱱᱤ ᱦᱮᱠᱮᱞ, ᱡᱟᱦᱟᱸᱭ ᱫᱚ ᱟᱨᱱᱮᱥᱴ ᱦᱮᱠᱮᱞ, ᱯᱨᱚᱛᱷᱚᱢ ᱤᱠᱳᱞᱚᱡᱤ ᱥᱚᱵᱫᱚᱴᱤ ᱵᱮᱵᱚᱦᱟᱨ ᱞᱮᱫᱟ᱾ ᱦᱟᱸᱰᱮ ᱡᱮᱢᱚᱱ ᱟᱵᱚ ᱧᱮᱞ ᱠᱮᱫᱟ ᱵᱚᱱ ᱡᱮ ᱵᱟᱥᱛᱩᱛᱚᱱᱛᱨᱚ ᱵᱟ ᱤᱠᱳᱥᱤᱥᱴᱮᱢ ᱡᱟᱦᱟᱸ, ᱚᱱᱟ ᱫᱚ ᱡᱮ ᱚᱠᱚᱭ ᱵᱮᱵᱚᱦᱟᱨ ᱞᱮᱫᱟᱭ, ᱚᱱᱟ ᱫᱚ ᱮ.ᱡᱤ ᱴᱟᱱᱥᱞᱮ, 1935 ᱠᱷᱨᱤᱥᱴᱟᱵᱫᱮ᱾ ᱚᱱᱟ ᱡᱮᱢᱚᱱ ᱤᱢᱯᱚᱨᱴᱮᱱᱴ ᱛᱟᱵᱚᱱ, ᱱᱚᱰᱮ ᱦᱚᱸ 1869 ᱥᱟᱞᱨᱮ ᱡᱟᱨᱢᱟᱱ ᱡᱤᱵᱽ ᱵᱤᱜᱽᱜᱟᱱᱤ ᱦᱮᱠᱮᱞ, ᱚᱨᱛᱷᱟᱛ ᱟᱨᱱᱮᱥᱴ ᱦᱮᱠᱮᱞ, ᱯᱨᱚᱛᱷᱚᱢ ᱤᱠᱳᱞᱚᱡᱤ ᱥᱚᱵᱫᱚ ᱫᱚ ᱵᱮᱵᱚᱦᱟᱨ ᱞᱮᱫᱟᱭ᱾ ᱜᱨᱤᱠ ᱥᱚᱵᱫᱚ ᱳᱭᱠᱚᱥ ᱠᱷᱚᱱ, ᱳᱭᱠᱚᱥ ᱨᱮᱱᱟᱜ ᱚᱨᱛᱷᱚ ᱦᱩᱭᱩᱜ ᱠᱟᱱᱟ ᱫᱷᱚᱨᱟ ᱵᱟ ᱯᱨᱤᱛᱷᱤᱵᱤ, ᱟᱨ ᱞᱳᱜᱳᱥ ᱨᱮᱱᱟᱜ ᱚᱨᱛᱷᱚ ᱦᱩᱭᱩᱜ ᱠᱟᱱᱟ ᱵᱤᱜᱽᱜᱟᱱ᱾ ᱚᱨᱛᱷᱟᱛ ᱱᱩᱭ ᱦᱮᱠᱮᱞ ᱢᱮᱱ ᱠᱟᱫᱟᱭ ᱡᱮ ᱤᱠᱳᱞᱚᱡᱤ ᱫᱚ ᱦᱩᱭᱩᱜ ᱠᱟᱱᱟ ᱯᱨᱤᱛᱷᱤᱵᱤ ᱨᱮᱱᱟᱜ, ᱟᱵᱚ ᱱᱚᱣᱟ ᱯᱨᱤᱛᱷᱤᱵᱤ ᱨᱮᱱᱟᱜ ᱵᱟᱥ ᱜᱨᱤᱦᱚ, ᱡᱟᱦᱟᱸ ᱨᱮᱫᱚ ᱟᱵᱚ ᱡᱤᱵᱽ ᱜᱳᱥᱴᱷᱤ ᱠᱚ ᱯᱚᱨᱤᱵᱮᱥ ᱥᱚᱢᱯᱚᱨᱠᱮ ᱢᱟᱱᱮ ᱵᱤᱵᱷᱤᱱᱱᱚ ᱨᱚᱠᱚᱢ ᱱᱚᱰᱮ ᱚᱱᱟ ᱠᱚ ᱥᱚᱢᱯᱚᱨᱠᱮ ᱵᱟᱰᱟᱭ ᱫᱟᱵᱚᱱ ᱵᱟ ᱚᱱᱟ ᱠᱚ ᱵᱤᱜᱽᱜᱟᱱ ᱥᱚᱢᱯᱚᱨᱠᱮ ᱟᱵᱚ ᱯᱨᱚᱛᱤᱯᱟᱞᱚᱱ ᱫᱟᱵᱚᱱ ᱚᱱᱟᱜᱮ᱾ ᱤᱝᱞᱤᱥ ᱛᱮ ᱡᱩᱫᱤ ᱵᱚᱱ ᱧᱮᱞᱟ, the study of the relationship of organism with their environment, ᱚᱨᱛᱷᱟᱛ ᱱᱚᱰᱮᱱᱟᱜ ᱡᱟᱦᱟᱸ ᱱᱚᱣᱟ ᱯᱨᱤᱛᱷᱤᱵᱤ ᱨᱮᱱᱟᱜ ᱵᱟᱥᱜᱨᱤᱦᱚ, ᱡᱟᱦᱟᱸ ᱨᱮ ᱵᱤᱵᱷᱤᱱᱱᱚ ᱡᱤᱵᱽᱜᱳᱥᱴᱷᱤ ᱠᱚ ᱱᱚᱣᱟ ᱯᱚᱨᱤᱵᱮᱥ ᱥᱚᱢᱯᱚᱨᱠᱮ ᱵᱟ ᱱᱚᱣᱟ ᱯᱚᱨᱤᱵᱮᱥ ᱨᱮᱱᱟᱜ ᱡᱟᱦᱟᱸ ᱨᱤᱛᱤᱱᱤᱛᱤ ᱡᱷᱚᱛᱚ ᱠᱤᱪᱷᱩ ᱱᱤᱭᱮ ᱜᱮ ᱡᱟᱦᱟᱸ ᱜᱚᱴᱷᱚᱱᱚᱜ ᱠᱟᱱ ᱛᱟᱵᱚᱱᱟ, ᱱᱚᱣᱟ ᱜᱮ ᱱᱚᱰᱮ ᱢᱮᱱ ᱦᱚᱪᱚᱭᱮᱫᱟᱭ ᱡᱮ ᱱᱚᱣᱟ ᱫᱚ ᱤᱠᱳᱞᱚᱡᱤ ᱵᱟ ᱡᱟᱦᱟᱸ ᱵᱚᱱ ᱢᱮᱱᱫᱟ ᱡᱮ ᱵᱟᱥᱛᱩᱵᱤᱫᱽᱫᱟ᱾ ᱵᱟᱥᱛᱩ ᱥᱚᱝᱥᱛᱷᱟᱱ ᱨᱮᱱᱟᱜ ᱩᱞᱞᱮᱠᱷ ᱧᱟᱢ ᱠᱟᱱᱟ ᱢᱮᱱᱫᱟᱭ 1900 ᱥᱟᱞ ᱨᱮ, ᱡᱟᱦᱟᱸ ᱫᱚ ᱵᱟᱥᱛᱩ ᱥᱚᱝᱥᱛᱷᱟᱱ, ᱥᱟᱨᱤᱨ ᱵᱤᱜᱽᱜᱟᱱ, ᱥᱩᱯᱨᱚᱡᱚᱱᱚᱱ ᱵᱤᱜᱽᱜᱟᱱ ᱯᱨᱚᱵᱷᱨᱤᱛᱤ ᱱᱚᱣᱟ ᱡᱤᱵᱽ ᱵᱤᱜᱽᱜᱟᱱ ᱨᱮᱱᱟᱜ ᱵᱤᱵᱷᱤᱱᱱᱚ ᱥᱟᱠᱷᱟ ᱦᱤᱥᱟᱹᱵ ᱛᱮ 1950 ᱥᱟᱞ ᱨᱮᱱᱟᱜ ᱢᱟᱡᱷᱟᱢᱟᱡᱷᱤ ᱢᱮᱱᱫᱟᱭ ᱵᱟᱥᱛᱩ ᱥᱚᱝᱥᱛᱷᱟᱱ ᱡᱟᱦᱟᱸ ᱜᱩᱨᱩᱛᱛᱚᱯᱩᱨᱱᱚ ᱵᱷᱤᱥᱚᱱ ᱵᱷᱟᱵᱮ ᱦᱩᱭ ᱠᱟᱱᱟ᱾ ᱟᱫᱷᱩᱱᱤᱠ ᱵᱟᱥᱛᱩ ᱥᱚᱝᱥᱛᱷᱟᱱ ᱫᱚ ᱦᱩᱭᱩᱜ ᱠᱟᱱᱟ ᱢᱤᱫᱴᱮᱱ ᱩᱞᱞᱮᱠᱷᱡᱳᱜᱽᱜᱚ ᱟন্তঃশাখা ᱵᱤᱜᱽᱜᱟᱱ, ᱡᱟᱦᱟᱸ ᱫᱚ ᱤᱱᱴᱟᱨᱰᱤᱥᱤᱯᱞᱤᱱᱟᱨᱤ ᱥᱟᱭᱮᱱᱥ ᱠᱚ ᱢᱮᱛᱟᱜ ᱠᱟᱱᱟ᱾ ᱵᱟᱥᱛᱩ ᱥᱚᱝᱥᱛᱷᱟᱱ ᱦᱚᱸ ᱵᱤᱜᱽᱜᱟᱱ ᱠᱚ ᱢᱮᱛᱟᱭ ᱠᱟᱱᱟ, ᱡᱮ ᱱᱚᱣᱟ ᱵᱤᱜᱽᱜᱟᱱ ᱨᱮᱱᱟᱜ ᱜᱮ ᱢᱤᱫᱴᱮᱱ ᱥᱟᱠᱷᱟ, ᱡᱟᱦᱟᱸ ᱫᱚ ᱵᱷᱳᱣᱛᱚ ᱵᱤᱜᱽᱜᱟᱱ, ᱡᱤᱵᱚᱱ ᱵᱤᱜᱽᱜᱟᱱ ᱟᱨ ᱥᱚᱢᱟᱡᱽ ᱵᱤᱜᱽᱜᱟᱱ ᱢᱚᱫᱽᱫᱷᱮ ᱢᱤᱫᱴᱮᱱ ᱱᱤᱵᱤᱲ ᱥᱚᱢᱯᱚᱨᱠᱚ ᱢᱮᱱᱟᱜᱼᱟ᱾ ব্রিটিশ বিজ্ঞানী ম্যাকফেডেন এর মতে ইকোলজি হলো উদ্ভিদ, প্রাণী এবং পরিবেশের মধ্যে সম্পর্ক। ᱚᱨᱛᱷᱟᱛ ᱤᱠᱳᱞᱚᱡᱤ ᱵᱟ ᱵᱟᱥᱛᱩᱵᱤᱫᱽᱫᱟ ᱱᱩᱭ ᱢᱮᱠᱰᱮᱯᱷᱮᱱ ᱵᱤᱜᱽᱜᱟᱱᱤ ᱪᱮᱫ ᱢᱮᱱ ᱠᱟᱫᱟᱭ ᱡᱮ ᱩᱫᱵᱷᱤᱫ, ᱯᱨᱟᱱᱤ ᱟᱨ ᱯᱚᱨᱤᱵᱮᱥ ᱢᱚᱫᱽᱫᱷᱮ ᱡᱟᱦᱟᱸ ᱥᱚᱢᱯᱚᱨᱠᱚ, ᱱᱚᱣᱟ ᱜᱮ ᱦᱩᱭᱩᱜ ᱠᱟᱱᱟ ᱤᱠᱳᱞᱚᱡᱤ ᱵᱟ ᱵᱟᱥᱛᱩᱵᱤᱫᱽᱫᱟ᱾ ᱟᱵᱟᱨ ᱡᱤᱵᱽ ᱵᱤᱜᱽᱜᱟᱱᱤ ᱳᱰᱟᱢ, ᱤ.ᱯᱤ. ᱳᱰᱟᱢ, 1971 ᱠᱷᱨᱤᱥᱴᱟᱵᱫᱚ ᱨᱮ ᱩᱱᱤ ᱫᱚ ᱵᱟᱥᱛᱩᱛᱚᱱᱛᱨᱚ ᱨᱮᱱᱟᱜ ᱡᱟᱦᱟᱸ ᱚᱫᱽᱫᱷᱚᱭᱚᱱ ᱥᱚᱢᱯᱚᱨᱠᱮ ᱢᱮᱱᱫᱟᱭ ᱤᱠᱳᱞᱚᱡᱤ, ᱱᱚᱣᱟ ᱠᱟᱛᱷᱟᱴᱟ ᱩᱱᱤ ᱵᱮᱵᱚᱦᱟᱨ ᱞᱮᱫᱟᱭ᱾ ᱤᱠᱳᱞᱚᱡᱤ ᱫᱚ ᱪᱮᱫ ᱠᱟᱱᱟ? ᱢᱮᱱᱫᱟᱭ the study of ecosystem, ᱚᱨᱛᱷᱟᱛ ᱵᱟᱥᱛᱩᱛᱚᱱᱛᱨᱚ ᱨᱮᱱᱟᱜ ᱥᱚᱢᱯᱚᱨᱠᱮ ᱡᱟᱦᱟᱸ ᱯᱚᱲᱟᱥᱳᱱᱟ, ᱚᱱᱟᱜᱮ ᱤᱠᱳᱞᱚᱡᱤ᱾ ᱱᱩᱭ ᱳᱰᱟᱢ ᱢᱮᱱᱫᱟᱭ, ᱡᱮ ᱯᱨᱚᱡᱟᱛᱤ ᱨᱮᱱᱟᱜ ᱜᱚᱴᱷᱚᱱᱜᱚᱛᱚ ᱟᱨ ᱠᱟᱨᱡᱚᱠᱟᱨᱤᱛᱟ ᱨᱮᱱᱟᱜ ᱡᱟᱦᱟᱸ ᱚᱫᱽᱫᱷᱚᱭᱚᱱ, ᱚᱱᱟᱜᱮ ᱦᱩᱭᱩᱜ ᱠᱟᱱ ᱛᱟᱵᱚᱱᱟ ᱡᱟᱦᱟᱸ ecology, the study of the structure and function of nature. ᱛᱟᱨᱯᱚᱨᱮ ᱟᱵᱟᱨ ᱵᱤᱜᱽᱜᱟᱱᱤ ᱠᱞᱮᱵᱥ 1972 ᱠᱷᱨᱤᱥᱴᱟᱵᱫᱚ ᱨᱮ ᱩᱱᱤ ᱢᱚᱛᱮ ᱢᱮᱱᱫᱟᱭ ᱡᱤᱵᱽ ᱡᱚᱜᱚᱛ ᱨᱮᱱᱟᱜ ᱯᱨᱟᱪᱩᱨᱡᱚ ᱟᱨ ᱵᱤᱥᱛᱟᱨ ᱨᱮᱱᱟᱜ ᱟᱱᱛᱚᱠᱨᱤᱭᱟ ᱢᱟᱫᱽᱫᱷᱚᱢ ᱛᱮᱜᱮ ᱡᱟᱦᱟᱸ ᱵᱳᱭᱜᱟᱱᱤᱠ ᱟᱞᱳᱪᱚᱱᱟ, ᱚᱱᱟᱜᱮ ᱤᱠᱳᱞᱚᱡᱤ, ᱡᱟᱦᱟᱸ ᱫᱚ the scientific study of the that determine the distribution and of organism. ᱚᱨᱛᱷᱟᱛ ᱡᱤᱵᱽ ᱡᱚᱜᱚᱛ ᱨᱮᱱᱟᱜ ᱦᱚᱸᱜᱼᱚᱭ ᱡᱮ ᱵᱤᱵᱷᱤᱱᱱᱚ ᱨᱚᱠᱚᱢ ᱵᱤᱥᱛᱟᱨ, ᱟᱱᱛᱚᱠᱨᱤᱭᱟ ᱵᱟ ᱯᱨᱟᱪᱩᱨᱡᱚ, ᱱᱚᱣᱟ ᱠᱚ ᱨᱮᱱᱟᱜ ᱟᱞᱳᱪᱚᱱᱟ ᱜᱮ ᱦᱩᱭᱩᱜ ᱠᱟᱱ ᱛᱟᱵᱚᱱᱟ ᱤᱠᱳᱞᱚᱡᱤ᱾ ᱛᱟᱦᱞᱮ ᱵᱟᱥᱛᱩᱵᱤᱫᱽᱫᱟ ᱨᱮᱱᱟᱜ ᱡᱟᱦᱟᱸ ᱫᱷᱟᱨᱚᱱᱟ, ᱡᱟᱨᱢᱟᱱ ᱵᱤᱜᱽᱜᱟᱱᱤ ᱟᱨᱱᱮᱥᱴ ᱦᱮᱠᱮᱞ 1866 ᱥᱟᱞ ᱨᱮ ᱯᱨᱚᱛᱷᱚᱢ ᱛᱟᱦᱞᱮ ᱱᱚᱣᱟ ᱤᱠᱳᱞᱚᱡᱤ ᱥᱚᱵᱫᱚ ᱫᱚ ᱵᱮᱵᱚᱦᱟᱨ ᱞᱮᱫᱟᱭ᱾ ᱤᱠᱳᱞᱚᱡᱤ ᱫᱚ ᱵᱟᱨᱭᱟ ᱥᱚᱵᱫᱚ ᱨᱮᱱᱟᱜ ᱥᱚᱢᱚᱱᱱᱚᱭ ᱛᱮ, ᱡᱮᱢᱚᱱ ᱳᱭᱠᱚᱥ ᱟᱨ ᱞᱳᱜᱚᱥ᱾ ᱳᱭᱠᱚᱥ ᱨᱮᱱᱟᱜ ᱚᱨᱛᱷᱚ ᱡᱮᱢᱚᱱ ᱵᱟᱥᱚᱥᱛᱷᱟᱱ, ᱞᱳᱜᱚᱥ ᱨᱮᱱᱟᱜ ᱚᱨᱛᱷᱚ ᱦᱩᱭᱩᱜ ᱠᱟᱱᱟ ᱜᱮᱭᱟᱱ᱾ ᱛᱟᱦᱞᱮ ᱵᱟᱥᱛᱩᱵᱤᱫᱽᱫᱟ ᱫᱚ ᱯᱨᱤᱛᱷᱤᱵᱤ ᱛᱮ ᱵᱚᱥᱚᱵᱟᱥᱠᱟᱨᱤ ᱡᱤᱵᱽᱠᱩᱞ ᱨᱮᱱᱟᱜ ᱯᱚᱨᱚᱥᱯᱚᱨ ᱟᱱᱛᱚᱥᱚᱢᱯᱚᱨᱠᱚ ᱡᱟᱦᱟᱸ ᱵᱟ ᱩᱱᱠᱩ ᱢᱚᱫᱽᱫᱷᱮ ᱡᱟᱦᱟᱸ ᱢᱤᱛᱷᱚᱥᱠᱨᱤᱭᱟ ᱜᱚᱴᱷᱚᱱ ᱠᱟᱱᱟ, ᱯᱚᱨᱚᱥᱯᱚᱨ ᱥᱚᱸᱜᱮ ᱡᱟᱦᱟᱸ ᱜᱚᱲᱮ ᱳᱴᱷᱟ ᱟᱫᱚᱨᱥᱚ ᱵᱚᱥᱚᱵᱟᱥ ᱱᱤᱛᱤ᱾ ᱱᱚᱣᱟ ᱵᱟᱥᱛᱩᱵᱤᱫᱽᱫᱟ ᱨᱮᱱᱟᱜ ᱢᱩᱞ ᱟᱞᱳᱪᱪᱚ ᱵᱤᱥᱚᱭ ᱫᱚ ᱦᱩᱭᱩᱜ ᱠᱟᱱᱟ ᱵᱟᱥᱛᱩᱛᱚᱱᱛᱨᱚ᱾ ᱛᱚᱵᱮ ᱵᱟᱥᱛᱩᱵᱤᱫᱽᱫᱟ ᱨᱮᱫᱚ ᱢᱮᱱᱫᱟᱭ ᱥᱟᱝᱜᱚᱴᱷᱚᱱᱤᱠ ᱥᱛᱚᱨ ᱨᱮ ᱪᱷᱚᱴᱤ ᱥᱛᱚᱨ ᱢᱟᱫᱽᱫᱷᱚᱢ ᱛᱮ ᱟᱞᱳᱪᱚᱱᱟ ᱦᱩᱭᱩᱜ ᱜᱮᱭᱟ᱾ ᱛᱟᱨᱯᱚᱨ ᱱᱚᱰᱮ ᱢᱤᱝ, ᱩᱱᱤ ᱦᱚᱸ ᱟᱡ ᱢᱚᱛᱚ ᱥᱚᱝᱜᱟ ᱮᱢ ᱠᱟᱫᱟᱭ 1895 ᱥᱟᱞ ᱨᱮ, ᱡᱮ ᱵᱟᱥᱛᱩᱵᱤᱫᱽᱫᱟ ᱨᱮᱱᱟᱜ ᱥᱚᱝᱜᱟ ᱮᱢ ᱠᱟᱫᱟᱭ, the study of organism in relation of their environment, ᱚᱨᱛᱷᱟᱛ ᱡᱤᱵᱽ ᱟᱨ ᱡᱟᱦᱟᱸ ᱡᱤᱵᱽ ᱠᱚ ᱡᱟᱦᱟᱸ ᱨᱮ ᱵᱚᱥᱚᱵᱟᱥ ᱫᱟᱠᱚ ᱩᱱᱠᱩᱣᱟᱜ ᱯᱚᱨᱤᱵᱮᱥ ᱱᱤᱭᱮ ᱡᱟᱦᱟᱸ ᱟᱞᱳᱪᱚᱱᱟ, ᱚᱱᱟᱜᱮ ᱦᱩᱭᱩᱜ ᱠᱟᱱᱟ ᱤᱠᱳᱞᱚᱡᱤ᱾ ᱟᱢᱮᱨᱤᱠᱟᱱ ᱵᱟᱥᱛᱩᱵᱤᱫ ᱯᱷᱨᱮᱰᱨᱤᱠ ᱠᱞᱤᱢᱮᱱᱥ, ᱡᱟᱦᱟᱸᱭ ᱫᱚ 1916 ᱠᱷᱨᱤᱥᱴᱟᱵᱫᱚ ᱨᱮ ᱵᱟᱥᱛᱩᱵᱤᱫᱽᱫᱟ, ᱢᱟᱱᱮ ᱵᱟᱥᱛᱩᱵᱤᱫᱽᱫᱟ ᱫᱚ ᱦᱩᱭᱩᱜ ᱠᱟᱱᱟ ᱥᱚᱢᱯᱨᱚᱫᱟᱭ ᱨᱮᱱᱟᱜ ᱵᱤᱜᱽᱜᱟᱱ, ᱫᱟ ᱥᱟᱭᱮᱱᱥ ᱠᱚᱢᱤᱭᱩᱱᱤᱴᱤ, ᱚᱨᱛᱷᱟᱛ ᱵᱤᱵᱷᱤᱱᱱᱚ ᱡᱮ ᱥᱚᱢᱯᱨᱚᱫᱟᱭ ᱠᱚ ᱱᱚᱰᱮ ᱵᱚᱥᱚᱵᱟᱥ ᱫᱟᱵᱚᱱ, ᱚᱱᱟ ᱜᱮ ᱦᱩᱭᱩᱜ ᱠᱟᱱᱟ ᱵᱟᱥᱛᱩᱵᱤᱫᱽᱫᱟ, ᱩᱱᱤ ᱫᱚ ᱢᱮᱱ ᱦᱚᱪᱚᱭᱮᱫᱟᱭ᱾ ᱛᱟᱨᱯᱚᱨᱮ ᱪᱟᱨᱞᱥ ᱮᱞᱴᱚᱱ, ᱱᱩᱭ ᱢᱚᱛᱮ ᱤᱠᱳᱞᱚᱡᱤ ᱫᱚ ᱦᱩᱭᱩᱜ ᱠᱟᱱᱟ ᱢᱤᱫᱴᱮᱱ ᱵᱤᱜᱽᱜᱟᱱ ᱵᱷᱤᱛᱛᱤᱠ ᱯᱨᱟᱠᱨᱤᱛᱤᱠ ᱤᱛᱤᱦᱟᱥ, ᱚᱨᱛᱷᱟᱛ ecology is a scientific natural history. ᱛᱟᱨᱯᱚᱨᱮ 1957 ᱠᱷᱨᱤᱥᱴᱟᱵᱫᱚ ᱨᱮ ᱢᱮᱠᱯᱷᱮᱰᱟᱱ, ᱩᱱᱤ ᱢᱮᱱ ᱠᱟᱫᱟᱭ ᱡᱮ ᱵᱨᱤᱴᱤᱥ ᱤᱠᱳᱞᱚᱡᱤᱥᱴ ᱢᱮᱠᱯᱷᱮᱰᱟᱱ ᱡᱟᱦᱟᱸᱭ ᱩᱫᱵᱷᱤᱫ ᱵᱟ ᱯᱨᱟᱱᱤ ᱥᱟᱛᱷᱮ ᱟᱠᱚᱣᱟᱜ ᱯᱚᱨᱤᱵᱮᱥ ᱥᱚᱢᱯᱚᱨᱠᱮ ᱵᱟᱥᱛᱩᱵᱤᱫᱽᱫᱟ ᱨᱮᱱᱟᱜ ᱡᱟᱦᱟᱸ ᱚᱱᱛᱚᱨᱜᱚᱛᱚ, ᱚᱱᱟ ᱜᱮ ᱦᱩᱭᱩᱜ ᱠᱟᱱᱟ ᱡᱮ ᱤᱠᱳᱞᱚᱡᱤ᱾ ᱱᱚᱰᱮ ᱡᱮᱢᱚᱱ ecology is the science of living beings as members of the whole of nature. ᱛᱟᱨᱯᱚᱨ ᱱᱚᱰᱮ ᱳ.ᱯᱤ. ᱳᱰᱟᱢ 1963 ᱨᱮ ᱩᱱᱤ ᱢᱮᱱ ᱠᱟᱫᱟᱭ জীবাণু ও তার পরিবেশের আন্তঃসম্পর্কের বিজ্ঞান হলো ইকোলজি। অর্থাৎ ecology is the science of interrelationship between organism and environment. 1971 ᱥᱟᱞ ᱨᱮ ᱳᱰᱟᱢ ᱤᱠᱳᱞᱚᱡᱤ ᱨᱮᱱᱟᱜ ᱥᱚᱝজ্ঞᱟ ᱨᱮ ᱢᱮᱱ ᱠᱟᱫ ᱛᱟᱵᱚᱱᱟᱭ ᱡᱮ ᱵᱟᱥᱛᱩᱵᱤᱫᱽᱫᱟ ᱫᱚ ᱦᱩᱭᱩᱜ ᱠᱟᱱᱟ ᱵᱟᱥᱛᱩᱛᱚᱱᱛᱨᱚ ᱵᱟ ᱯᱨᱚᱠᱨᱤᱛᱤ ᱨᱮᱱᱟᱜ ᱡᱟᱦᱟᱸ ᱜᱚᱴᱷᱚᱱ ᱟᱨ ᱠᱟᱨᱡᱟᱵᱚᱞᱤ ᱨᱮᱱᱟᱜ ᱚᱫᱽᱫᱷᱟᱭᱚᱱ, ᱚᱨᱛᱷᱟᱛ ecology is the study of the structure and function of ecosystem or nature. ᱱᱤᱛᱚᱜ ᱫᱚ ᱟᱵᱚ ᱧᱮᱞᱟᱵᱚᱱ ᱵᱟᱥᱛᱩᱛᱚᱱᱛᱨᱚ ᱨᱮ ᱥᱚᱠᱛᱤ ᱯᱨᱚᱵᱟᱦᱚ, ᱪᱮᱠᱟ ᱠᱟᱛᱮ ᱥᱚᱠᱛᱤ ᱯᱨᱚᱵᱟᱦᱚ ᱦᱩᱭᱩᱜ ᱠᱟᱱᱟ᱾ ᱵᱟᱥᱛᱩᱛᱚᱱᱛᱨᱚ ᱨᱮ ᱥᱚᱠᱛᱤ ᱯᱨᱚᱵᱟᱦᱚ ᱨᱮᱱᱟᱜ ᱵᱳᱭᱥᱤᱥᱴᱚ ᱠᱚ ᱧᱮᱞ ᱞᱮᱜᱮ ᱵᱚᱱ᱾ ᱢᱮᱱᱫᱟᱭ, ᱦᱚᱸᱜᱼᱚᱭ ᱡᱮ ᱟᱵᱚ ᱯᱨᱤᱛᱷᱤᱵᱤ ᱪᱮᱛᱟᱱ ᱨᱮ ᱵᱚᱥᱚᱵᱟᱥ ᱫᱟᱵᱚᱱ, ᱱᱚᱰᱮ ᱥᱚᱢᱚᱜᱨᱚ ᱩᱛᱯᱟᱫᱚᱠ ᱠᱚ, ᱡᱟᱦᱟᱸᱭ ᱩᱛᱯᱟᱫᱚᱠ ᱥᱨᱮᱱᱤ ᱢᱮᱱᱟᱜ ᱠᱚᱣᱟ, ᱱᱚᱣᱟ ᱥᱳᱨᱚ ᱥᱚᱠᱛᱤ ᱠᱷᱚᱱ ᱪᱤᱠᱟᱹᱭ ᱫᱟᱠᱚ, ᱯᱨᱤᱛᱷᱤᱵᱤ ᱪᱮᱛᱟᱱ ᱨᱮ ᱵᱚᱥᱚᱵᱟᱥᱠᱟᱨᱤ ᱡᱷᱚᱛᱚ ᱥᱚᱢᱚᱥᱛᱚ ᱩᱛᱯᱟᱫᱚᱠ ᱠᱚ ᱡᱟᱦᱟᱸᱭ ᱵᱮᱲᱟᱣᱟᱜ ᱟᱞᱚ ᱢᱟᱫᱽᱫᱷᱚᱢ ᱛᱮ, ᱚᱨᱛᱷᱟᱛ ᱵᱮᱲᱟ ᱴᱷᱮᱱ ᱠᱷᱚᱱ ᱟᱞᱚ ᱥᱚᱝᱜᱨᱚᱦᱚ ᱵᱟ ᱥᱚᱠᱛᱤ ᱥᱚᱝᱜᱨᱚᱦᱚ ᱠᱟᱛᱮ ᱪᱤᱠᱟᱹᱭ ᱫᱟᱠᱚ, ᱚᱱᱟ ᱥᱚᱝᱜᱨᱤᱦᱤᱛᱚ ᱡᱟᱦᱟᱸ ᱵᱮᱲᱟ ᱴᱷᱮᱱ ᱠᱷᱚᱱ ᱡᱟᱦᱟᱸ ᱟᱞᱚ ᱟᱠᱚ ᱠᱚ ᱥᱚᱝᱜᱨᱚᱦᱚᱭᱮᱫᱟ, ᱚᱱᱟ ᱥᱳᱨᱚ ᱥᱚᱠᱛᱤ, ᱚᱱᱟ ᱨᱩᱯᱟᱱᱛᱚᱨᱤᱛᱚ ᱠᱟᱛᱮ ᱪᱮᱫ ᱦᱩᱭᱩᱜ ᱠᱟᱱᱟ ᱡᱮ ᱢᱤᱫᱴᱮᱱ ᱡᱤᱵᱽᱫᱮᱦᱚ ᱠᱷᱚᱱ ᱮᱴᱟᱜ ᱡᱤᱵᱽᱫᱮᱦᱚ ᱨᱮ ᱥᱛᱷᱟᱱᱟᱱᱛᱚᱨ ᱜᱷᱚᱴᱟᱜ ᱠᱟᱱᱟ, ᱚᱱᱟᱜᱮ ᱥᱚᱠᱛᱤ ᱯᱨᱚᱵᱟᱦᱚ ᱵᱟ ᱮᱱᱟᱨᱡᱤ ᱯᱷᱞᱳ ᱠᱚ ᱢᱮᱛᱟᱜ ᱠᱟᱱᱟ᱾ ᱡᱮᱢᱚᱱ ᱯᱚᱨᱤᱱᱚᱥᱴᱚ ᱥᱚᱠᱛᱤ, ᱥᱚᱠᱛᱤ ᱯᱨᱚᱵᱟᱦᱚ, ᱡᱮᱢᱚᱱ ᱥᱚᱠᱛᱤ ᱯᱨᱚᱵᱟᱦᱚ ᱥᱚᱠᱛᱤᱨ ᱢᱩᱞ ᱩৎᱥᱚ ᱦᱩᱭᱩᱜ ᱠᱟᱱᱟᱭ ᱥᱳᱨᱚ ᱥᱚᱠᱛᱤ, ᱚᱨᱛᱷᱟᱛ ᱵᱮᱲᱟ ᱴᱷᱮᱱ ᱠᱷᱚᱱ, ᱵᱮᱲᱟ ᱜᱮ ᱦᱩᱭᱩᱜ ᱠᱟᱱ ᱛᱟᱵᱚᱱᱟᱭ ᱱᱚᱣᱟ ᱥᱚᱠᱛᱤ ᱯᱨᱚᱵᱟᱦᱚ ᱨᱮᱱ ᱢᱩᱞ ᱩৎᱥᱚ᱾ ᱡᱩᱫᱤ ᱟᱵᱚ ᱧᱮᱞᱟᱵᱚᱱ ᱡᱮ ᱵᱟᱥᱛᱚᱵ ᱨᱮ ᱩᱛᱯᱟᱫᱚᱠ ᱠᱚ ᱪᱤᱠᱟᱹᱭ ᱫᱟᱠᱚ, ᱡᱮ ᱵᱮᱲᱟ ᱴᱷᱮᱱ ᱠᱷᱚᱱ ᱟᱞᱚ ᱜᱨᱚᱦᱚᱱ ᱠᱟᱛᱮ ᱩᱱᱠᱩ ᱪᱤᱠᱟᱹᱭ ᱫᱟᱠᱚ, ᱚᱱᱟ ᱠᱨᱚᱢᱚᱥᱚ ᱮᱴᱟᱜ ᱡᱤᱵᱽ ᱫᱮᱦᱚ ᱠᱚ ᱢᱚᱫᱽᱫᱷᱮ ᱠᱷᱟᱫᱽᱫᱚ ᱠᱷᱟᱫᱚᱠ ᱥᱚᱢᱯᱚᱨᱠᱚ ᱨᱮᱱᱟᱜ ᱵᱷᱤᱛᱛᱤᱛᱮ ᱢᱟᱱᱮ ᱦᱟᱹᱴᱤᱧ ᱫᱟᱠᱚ᱾ ᱡᱩᱫᱤ ᱟᱵᱚ ᱧᱮᱞᱟᱵᱚᱱ ᱱᱚᱜᱼᱚᱭ ᱡᱮ ᱩᱛᱯᱟᱫᱚᱠ ᱠᱚ, ᱥᱚᱵᱩᱡ ᱩᱫᱽᱵᱷᱤᱫ ᱡᱟᱦᱟᱸᱭ ᱩᱛᱯᱟᱫᱚᱠ, ᱩᱱᱠᱩ ᱩᱛᱯᱟᱫᱚᱠ ᱠᱚ ᱱᱤᱨᱵᱷᱚᱨ ᱠᱟᱛᱮ ᱡᱩᱫᱤ ᱟᱵᱚ ᱧᱮᱞ ᱠᱮᱫᱟ ᱵᱚᱱ ᱡᱮ ᱚᱸᱰᱮ ᱡᱮᱢᱚᱱ ᱩᱱᱤ ᱵᱟᱧᱪᱟᱣ, ᱢᱟᱱᱮ ᱩᱛᱯᱟᱫᱚᱠ ᱪᱮᱛᱟᱱ ᱨᱮ ᱱᱤᱨᱵᱷᱚᱨᱥᱤᱞᱚᱜ ᱠᱟᱱᱟᱭ ᱚᱠᱚᱭ? ᱯᱨᱚᱛᱷᱚᱢ ᱥᱨᱮᱱᱤᱨ ᱠᱷᱟᱫᱚᱠ ᱠᱚ, ᱛᱟᱨᱯᱚᱨ ᱫᱤᱛᱤᱭᱚ ᱥᱨᱮᱱᱤᱨ ᱠᱷᱟᱫᱚᱠ ᱠᱚ, ᱛᱟᱨᱯᱚᱨ ᱛᱨᱤᱛᱤᱭᱚ ᱥᱨᱮᱱᱤᱨ ᱠᱷᱟᱫᱚᱠ ᱠᱚ, ᱛᱟᱨᱯᱚᱨ ᱥᱚᱨᱵᱚᱵᱷᱩᱠ ᱠᱷᱟᱫᱚᱠ ᱡᱟᱦᱟᱸ, ᱱᱚᱣᱟ ᱡᱮ ᱩᱱᱤ ᱴᱷᱮᱱ ᱠᱷᱚᱱ ᱫᱷᱟᱯᱮ ᱫᱷᱟᱯᱮ ᱦᱚᱸᱜᱼᱚᱭ ᱡᱮ ᱪᱟᱞᱟᱣ ᱤᱫᱤᱜ ᱠᱟᱱᱟ, ᱱᱚᱣᱟ ᱜᱮ ᱢᱮᱱᱫᱟᱭ, ᱦᱚᱸᱜᱼᱚ ᱱᱚᱣᱟ ᱡᱟᱦᱟᱸ, ᱱᱚᱣᱟ ᱜᱮ ᱯᱚᱨᱡᱟᱭ ᱠᱨᱚᱢᱮ ᱪᱟᱞᱟᱣ ᱤᱫᱤᱜ ᱠᱟᱱᱟ, ᱚᱨᱛᱷᱟᱛ ᱡᱤᱵᱽ ᱫᱮᱦᱚ ᱢᱚᱫᱽᱫᱷᱮ ᱠᱷᱟᱫᱽᱫᱚ ᱠᱷᱟᱫᱚᱠ ᱥᱚᱢᱯᱚᱨᱠᱚ ᱵᱷᱤᱛᱛᱤᱛᱮ ᱪᱷᱩᱲᱭᱟᱹᱣ ᱧᱩᱨᱩᱜ ᱠᱟᱱᱟ᱾ ᱯᱨᱚᱠᱨᱤᱛᱤ ᱨᱮ ᱢᱮᱱᱫᱟᱭ carbon, nitrogen, oxygen, hydrogen, phosphorus, ᱱᱚᱣᱟ ᱢᱳᱣᱞᱚ ᱠᱚ ᱡᱮᱢᱚᱱ ᱚᱸᱰᱮ ᱪᱚᱠᱨᱟᱠᱟᱨᱮ ᱟᱵᱚᱨᱛᱚᱱ ᱥᱚᱝᱜᱚᱴᱷᱤᱛᱚ ᱦᱩᱭᱩᱜ ᱠᱟᱱᱟ, ᱥᱚᱠᱛᱤ ᱨᱮᱱᱟᱜ ᱚᱱᱟ ᱟᱵᱚᱨᱛᱚᱱ ᱢᱮᱱᱫᱟᱭ ᱥᱚᱠᱛᱤ ᱦᱚᱸ ᱚᱱᱟ ᱨᱚᱠᱚᱢ ᱚᱱᱠᱟ ᱵᱷᱟᱵᱮ ᱫᱚ ᱵᱟᱝ ᱟᱵᱚᱨᱛᱚᱱᱚᱜᱼᱟ᱾ ᱵᱟᱥᱛᱩᱛᱚᱱᱛᱨᱚ ᱨᱮ ᱥᱚᱠᱛᱤ ᱯᱨᱚᱵᱟᱦᱚ, ᱱᱚᱜᱼᱚᱭ ᱡᱮ ᱢᱮᱱᱫᱟᱭ ᱵᱟᱥᱛᱩᱛᱚᱱᱛᱨᱚ ᱨᱮ ᱥᱚᱠᱛᱤ ᱯᱨᱚᱵᱟᱦᱚ ᱮᱠᱢᱩᱠᱷᱤ, ᱚᱨᱛᱷᱟᱛ ᱫᱷᱟᱯᱮ ᱫᱷᱟᱯᱮ ᱪᱮᱫ ᱦᱩᱭᱩᱜ ᱠᱟᱱᱟ ᱡᱮ ᱩৎᱯᱟᱫᱚᱠ ᱥᱛᱚᱨ ᱠᱷᱚᱱ ᱪᱤᱠᱟᱹᱜ ᱠᱟᱱᱟ ᱡᱮ ᱢᱟᱱᱮ ᱩৎᱯᱟᱫᱚᱠ ᱠᱷᱚᱱ ᱯᱨᱚᱛᱷᱚᱢ ᱥᱨᱮᱱᱤᱨ ᱠᱷᱟᱫᱚᱠ, ᱫᱤᱛᱤᱭᱚ ᱥᱨᱮᱱᱤᱨ ᱠᱷᱟᱫᱚᱠ, ᱛᱨᱤᱛᱤᱭᱚ ᱥᱨᱮᱱᱤᱨ ᱠᱷᱟᱫᱚᱠ ᱟᱨ ᱢᱩᱪᱟᱹᱫ ᱨᱮ ᱥᱚᱨᱵᱚᱵᱷᱩᱠ ᱠᱷᱟᱫᱚᱠ ᱡᱟᱦᱟᱸᱭ, ᱩᱱᱠᱩ ᱴᱷᱮᱱ ᱫᱷᱟᱯᱮ ᱫᱷᱟᱯᱮ ᱪᱮᱛᱟᱱ ᱥᱮᱫ ᱪᱟᱞᱟᱜ ᱠᱟᱱᱟ᱾ ᱠᱤᱱᱛᱩ ᱠᱚᱠᱷᱚᱱᱳ ᱱᱚᱣᱟ ᱥᱚᱠᱛᱤ ᱯᱨᱚᱵᱟᱦᱚ ᱫᱚ ᱢᱮᱱᱫᱟᱭ ᱠᱚᱠᱷᱚᱱᱳ ᱡᱮ ᱥᱚᱨᱵᱚᱵᱷᱩᱠ ᱠᱷᱟᱫᱚᱠ, ᱛᱟᱨᱯᱚᱨᱮ ᱡᱮᱢᱚᱱ ᱛᱨᱤᱛᱤᱭᱚ ᱥᱨᱮᱱᱤᱨ ᱠᱷᱟᱫᱚᱠ, ᱫᱤᱛᱤᱭᱚ ᱥᱨᱮᱱᱤᱨ ᱠᱷᱟᱫᱚᱠ, ᱱᱚᱝᱠᱟ ᱵᱷᱟᱵᱮ ᱫᱚ ᱢᱮᱱᱫᱟᱭ ᱵᱟᱝ ᱦᱩᱭᱩᱜᱼᱟ᱾ ᱱᱚᱣᱟ ᱫᱚ ᱥᱚᱨᱵᱚᱫᱟ ᱮᱠᱢᱩᱠᱷᱤ ᱜᱮ ᱛᱟᱦᱮᱱᱟ, ᱚᱨᱛᱷᱟᱛ ᱩৎᱯᱟᱫᱚᱠ ᱠᱷᱚᱱ ᱥᱩᱨᱩ ᱠᱟᱛᱮ ᱚᱱᱟ ᱪᱟᱵᱟᱜᱼᱟ ᱡᱮ ᱥᱚᱨᱵᱚᱵᱷᱩᱠ ᱠᱷᱟᱫᱚᱠ ᱨᱮ᱾ ᱢᱮᱱᱫᱟᱭ ᱩৎᱯᱟᱫᱚᱠ ᱫᱟᱨᱟ ᱟᱵᱚᱫᱽᱫᱷᱚ ᱥᱚᱣᱨᱚᱥᱚᱠᱛᱤ ᱠᱚ ᱵᱤᱵᱷᱤᱱᱱᱚ ᱠᱷᱟᱫᱚᱠ ᱥᱛᱚᱨ ᱢᱚᱫᱽᱫᱷᱮ ᱯᱨᱚᱵᱟᱦᱤᱛᱚᱜᱼᱟ, ᱠᱤᱱᱛᱩ ᱠᱚᱠᱷᱚᱱᱳ ᱢᱮᱱᱫᱟᱭ ᱩᱞᱴᱳ ᱚᱵᱷᱤᱢᱩᱠᱷ ᱛᱮᱫᱚ ᱩৎᱯᱟᱫᱚᱠ ᱥᱮᱫ ᱫᱚ ᱵᱟᱝ ᱯᱨᱚᱵᱟᱦᱤᱛᱚᱜᱼᱟ᱾ ᱚᱨᱛᱷᱟᱛ ᱡᱩᱫᱤ ᱵᱚᱱ ᱧᱮᱞᱟ ᱡᱮ ᱥᱚᱨᱵᱚᱵᱷᱩᱠ ᱠᱷᱟᱫᱚᱠ ᱥᱮᱫ ᱠᱷᱚᱱ ᱫᱚ ᱠᱚᱠᱷᱚᱱᱳ ᱩৎᱯᱟᱫᱚᱠ ᱥᱮᱫ ᱫᱚ ᱵᱟᱝ ᱦᱤᱡᱩᱜᱼᱟ, ᱚᱱᱟᱜᱮ ᱢᱮᱱᱫᱟᱭ᱾ ᱚᱨᱛᱷᱟᱛ ᱱᱚᱰᱮ ᱟᱵᱚᱣᱟᱜ ᱢᱤᱫᱴᱮᱱ ᱢᱟᱱᱮ ᱚᱱᱮᱠ ᱥᱚᱢᱚᱭ ᱦᱤᱡᱩᱜ ᱜᱮᱭᱟ ᱡᱮ ᱵᱟᱥᱛᱩᱛᱚᱱᱛᱨᱚ ᱨᱮᱱᱟᱜ ᱥᱚᱠᱛᱤ ᱯᱨᱚᱵᱟᱦᱚ ᱫᱚ ᱪᱮᱫ ᱞᱮᱠᱟᱱᱟ? ᱛᱟᱦᱚᱞᱮ ᱵᱟᱥᱛᱩᱛᱚᱱᱛᱨᱚ ᱨᱮᱱᱟᱜ ᱥᱚᱠᱛᱤ ᱯᱨᱚᱵᱟᱦᱚ ᱫᱚ ᱮᱠᱢᱩᱠᱷᱤ ᱛᱟᱵᱚᱱ᱾ ᱛᱟᱨᱯᱚᱨ ᱱᱚᱰᱮ ᱥᱚᱠᱛᱤ ᱯᱨᱚᱵᱟᱦᱚ ᱨᱮᱱᱟᱜ ᱯᱚᱨᱡᱟᱭ ᱠᱨᱚᱢ ᱨᱮ ᱢᱮᱱᱫᱟᱭ ᱯᱩᱥᱴᱤ ᱥᱛᱚᱨ ᱵᱚᱨᱟᱵᱚᱨ ᱦᱨᱟᱥᱚᱜᱼᱟ᱾ ᱚᱨᱛᱷᱟᱛ ᱦᱚᱸᱜᱼᱚᱭ ᱡᱮ ᱩৎᱯᱟᱫᱚᱠ ᱡᱟᱦᱟᱸ ᱯᱚᱨᱤᱢᱟᱱ ᱥᱚᱠᱛᱤ ᱩৎᱯᱟᱫᱚᱱ ᱫᱟᱭ, ᱚᱱᱟ ᱡᱮ ᱯᱨᱚᱛᱷᱚᱢ ᱥᱨᱮᱱᱤᱨ ᱠᱷᱟᱫᱚᱠ ᱠᱷᱚᱱ ᱫᱷᱟᱯᱮ ᱫᱷᱟᱯᱮ ᱦᱚᱸᱜᱼᱚᱭ ᱡᱮ ᱦᱟᱹᱴᱤᱧ ᱪᱟᱞᱟᱜ ᱠᱟᱱᱟ ᱮᱴᱟᱜ, ᱢᱟᱱᱮ ᱫᱷᱟᱯᱮ ᱫᱷᱟᱯᱮ ᱯᱨᱚᱛᱷᱚᱢ, ᱫᱤᱛᱤᱭᱚ, ᱛᱨᱤᱛᱤᱭᱚ ᱠᱟᱛᱮ ᱥᱚᱨᱵᱚᱵᱷᱩᱠ ᱠᱷᱟᱫᱚᱠ ᱨᱮ ᱦᱤᱡᱩᱜ ᱠᱟᱱᱟ᱾ ᱱᱚᱝᱠᱟ ᱵᱷᱟᱵᱮ ᱡᱚᱠᱷᱚᱱ ᱚᱱᱟ ᱥᱚᱠᱛᱤ ᱩৎᱯᱟᱫᱚᱠ ᱴᱷᱮᱱ ᱠᱷᱚᱱ ᱥᱚᱠᱛᱤ ᱟᱦᱚᱨᱚᱱ ᱢᱮᱱᱫᱟᱭ ᱡᱟᱦᱟᱸ ᱛᱟᱦᱮᱱᱟ, ᱡᱷᱚᱛᱚ ᱫᱚ ᱯᱨᱟᱛᱷᱚᱢᱤᱠ ᱥᱛᱚᱨ ᱨᱮᱫᱚ ᱵᱟᱝ ᱛᱟᱦᱮᱱᱟ, ᱚᱨᱛᱷᱟᱛ ᱥᱚᱠᱛᱤ ᱨᱮᱱᱟᱜ ᱠᱤᱪᱷᱩ ᱚᱝᱥᱚ ᱚᱵᱮᱵᱚᱦᱨᱤᱛᱚ ᱛᱟᱦᱮᱱᱟ ᱟᱨ ᱠᱤᱪᱷᱩ ᱫᱚ ᱵᱮᱭᱚᱜᱼᱟ, ᱠᱤᱪᱷᱩ ᱫᱚ ᱟᱵᱟᱨ ᱥᱚᱧᱪᱤᱛᱚ ᱛᱟᱦᱮᱱᱟ᱾ ᱵᱟᱥᱛᱩᱛᱚᱱᱛᱨᱚ ᱨᱮᱱᱟᱜ ᱡᱟᱦᱟᱸ ᱥᱚᱠᱛᱤ ᱯᱨᱚᱵᱟᱦᱚ ᱢᱮᱱᱫᱟᱭ, ᱡᱟᱦᱟᱸ ᱛᱟᱯᱜᱚᱛᱤ ᱵᱤᱫᱽᱫᱟ, ᱡᱟᱦᱟᱸ ᱫᱚ ᱛᱷᱟᱨᱢᱳᱰᱟᱭᱱᱟᱢᱤᱠᱥ ᱵᱚᱱ ᱢᱮᱛᱟᱜ ᱠᱟᱱᱟ, ᱚᱱᱟ ᱨᱮᱱᱟᱜ ᱯᱨᱚᱛᱷᱚᱢ ᱥᱩᱛᱨᱚ ᱟᱨ ᱫᱤᱛᱤᱭᱚ ᱥᱩᱛᱨᱚ ᱚᱱᱟ ᱚᱱᱩᱥᱚᱨᱚᱱ ᱠᱟᱛᱮ ᱪᱟᱞᱟᱜᱼᱟ᱾ ᱚᱨᱛᱷᱟᱛ ᱡᱩᱫᱤ ᱟᱵᱚ ᱵᱚᱱ ᱧᱮᱞᱟ ᱡᱮ ᱥᱚᱠᱛᱤ ᱡᱟᱦᱟᱸ ᱥᱨᱤᱥᱴᱤᱜ ᱠᱟᱱᱟ, ᱚᱱᱟ ᱨᱮᱱᱟᱜ ᱫᱚ ᱠᱳᱱᱳ ᱵᱤᱱᱟᱥ ᱵᱟᱹᱱᱩᱜᱼᱟ, ᱠᱮᱵᱚᱞ ᱢᱤᱫ ᱥᱚᱠᱛᱤ ᱠᱷᱚᱱ ᱮᱴᱟᱜ ᱥᱚᱠᱛᱤ ᱨᱮ ᱨᱩᱯᱟᱱᱛᱚᱨᱤᱛᱚᱜ ᱠᱟᱱᱟ᱾ ᱱᱚᱣᱟ ᱫᱚ ᱦᱩᱭᱩᱜ ᱠᱟᱱᱟ ᱛᱟᱯᱜᱚᱛᱤ ᱵᱤᱫᱽᱫᱟ ᱨᱮᱱᱟᱜ ᱯᱨᱚᱛᱷᱚᱢ ᱥᱩᱛᱨᱚ᱾ ᱟᱨ ᱫᱤᱛᱤᱭᱚ ᱥᱩᱛᱨᱚ ᱫᱚ ᱦᱩᱭᱩᱜ ᱠᱟᱱᱟ ᱚᱱᱟ ᱡᱟᱦᱟᱸ ᱥᱚᱠᱛᱤ ᱡᱚᱠᱷᱚᱱ ᱚᱱᱱᱚ ᱥᱚᱠᱛᱤ ᱨᱮ ᱨᱩᱯᱟᱱᱛᱚᱨᱤᱛᱚᱜ ᱠᱟᱱᱟ, ᱢᱤᱫ ᱥᱚᱠᱛᱤ ᱠᱷᱚᱱ ᱡᱚᱠᱷᱚᱱ ᱮᱴᱟᱜ ᱥᱚᱠᱛᱤ ᱨᱮ ᱨᱩᱯᱟᱱᱛᱚᱨᱤᱛᱚᱜ ᱠᱟᱱᱟ, ᱛᱚᱠᱷᱚᱱ ᱢᱮᱱᱫᱟᱭ ᱠᱤᱪᱷᱩ ᱥᱚᱠᱛᱤ ᱨᱮᱱᱟᱜ ᱫᱚ ᱚᱯᱚᱪᱚᱭ ᱦᱩᱭᱩᱜ ᱠᱟᱱᱟ᱾ ᱱᱚᱣᱟ ᱦᱩᱭᱩᱜ ᱠᱟᱱᱟ ᱛᱟᱦᱞᱮ ᱛᱟᱯᱜᱚᱛᱤᱵᱤᱫᱽᱫᱟ ᱨᱮᱱᱟᱜ ᱥᱮᱠᱮᱱᱰ ᱥᱩᱛᱨᱚ᱾ ᱯᱨᱚᱛᱷᱚᱢ ᱥᱩᱛᱨᱚ ᱫᱚ ᱪᱮᱫ ᱛᱟᱦᱞᱮ? ᱥᱚᱠᱛᱤ ᱨᱮᱱᱟᱜ ᱠᱳᱱᱳ ᱵᱤᱱᱟᱥ ᱵᱟᱹᱱᱩᱜᱼᱟ, ᱢᱤᱫ ᱥᱚᱠᱛᱤ ᱠᱷᱚᱱ ᱮᱴᱟᱜ ᱥᱚᱠᱛᱤ ᱨᱮ ᱨᱩᱯᱟᱱᱛᱚᱨᱤᱛᱚᱜ ᱠᱟᱱᱟ᱾ ᱟᱨ ᱦᱚᱸᱜᱼᱚᱭ ᱡᱮ ᱢᱤᱫ ᱥᱚᱠᱛᱤ ᱠᱷᱚᱱ ᱮᱴᱟᱜ ᱥᱚᱠᱛᱤ ᱨᱮ ᱨᱩᱯᱟᱱᱛᱚᱨᱤᱛᱚᱜ ᱠᱟᱱᱟ, ᱩᱱ ᱥᱚᱢᱚᱭ ᱪᱮᱫ ᱦᱩᱭᱩᱜ ᱠᱟᱱᱟ? ᱡᱮ ᱠᱤᱪᱷᱩ ᱥᱚᱠᱛᱤ ᱨᱮᱱᱟᱜ ᱫᱚ ᱚᱯᱚᱪᱚᱭ ᱦᱩᱭᱩᱜ ᱠᱟᱱᱟ᱾ ᱱᱚᱜᱼᱚᱭ ᱡᱮ ᱠᱷᱟᱫᱽᱫᱚ ᱢᱚᱫᱽᱫᱷᱮ ᱥᱚᱨᱠᱚᱨᱟ ᱟᱵᱚᱫᱽᱫᱷᱚ ᱥᱚᱠᱛᱤ ᱨᱮᱱᱟᱜ ᱠᱤᱪᱷᱩᱴᱟ ᱩᱫᱵᱷᱤᱫ ᱫᱮᱦᱚ ᱪᱤᱠᱟᱹᱭᱫᱟᱭ, ᱟᱡ ᱱᱤᱡᱮ ᱢᱚᱫᱽᱫᱷᱮ ᱫᱚᱦᱚᱭᱫᱟᱭ, ᱟᱭᱟᱜ ᱥᱟᱨᱤᱨ ᱵᱤᱛᱛᱤᱭᱚ ᱠᱟᱡᱽᱠᱚᱨᱢᱚ ᱡᱚᱱᱱᱮ, ᱚᱨᱛᱷᱟᱛ ᱥᱚᱥᱚᱱ ᱢᱟᱫᱽᱫᱷᱚᱢᱮ ᱛᱟᱯ ᱡᱮ ᱚᱱᱮ ᱩৎᱯᱟᱫᱚᱱ ᱫᱟᱭ, ᱛᱟᱯ ᱥᱚᱠᱛᱤ ᱢᱟᱫᱽᱫᱷᱚᱢ ᱛᱮ ᱩᱰᱩᱝᱟᱭ, ᱚᱱᱟ ᱡᱚᱱᱱᱮ ᱩᱱᱤ ᱪᱤᱠᱟᱹᱭᱫᱟ, ᱟᱡ ᱢᱚᱫᱽᱫᱷᱮ ᱦᱚᱸ ᱠᱤᱪᱷᱩ ᱥᱚᱨᱠᱚᱨᱟ, ᱚᱨᱛᱷᱟᱛ ᱥᱚᱨᱠᱚᱨᱟ ᱢᱟᱫᱽᱫᱷᱚᱢ ᱛᱮ ᱟᱭᱟᱜ ᱫᱮᱦᱚ ᱢᱚᱫᱽᱫᱷᱮ ᱩᱫᱵᱷᱤᱫ ᱦᱚᱸ ᱡᱚᱢᱟ ᱫᱚᱦᱚᱭᱮᱫ ᱛᱟᱭᱟᱭ, ᱡᱟᱦᱟᱸ ᱫᱚ ᱢᱳᱴ ᱩৎᱯᱟᱫᱚᱱ ᱟᱨ ᱯᱨᱚᱠᱤᱛᱚ ᱩৎᱯᱟᱫᱚᱱ, ᱚᱱᱟ ᱢᱟᱫᱽᱫᱷᱚᱢ ᱛᱮ᱾ ᱠᱤᱱᱛᱩ ᱚᱱᱟ ᱠᱤᱱ ᱫᱚ ᱢᱮᱱᱫᱟᱭ ᱢᱤᱫ ᱡᱤᱱᱤᱥ ᱫᱚ ᱵᱟᱝ ᱠᱟᱱᱟ᱾ ᱛᱟᱦᱞᱮ ᱢᱳᱴ ᱩৎᱯᱟᱫᱚᱱ ᱵᱟ ᱜᱨᱚᱥ ᱯᱨᱚᱰᱟᱠᱴ ᱱᱚᱣᱟ ᱫᱚ ᱪᱮᱫ ᱠᱟᱱᱟ? ᱥᱟᱞᱳᱠ ᱥᱚᱝᱥᱞᱮᱥ ᱢᱟᱫᱽᱫᱷᱚᱢ ᱛᱮ ᱢᱮᱱᱫᱟᱭ ᱡᱟᱦᱟᱸ ᱯᱚᱨᱤᱢᱟᱱ ᱥᱚᱠᱛᱤ ᱠᱳᱱᱳ ᱵᱟᱥᱛᱩᱛᱚᱱᱛᱨᱚ ᱨᱮ ᱟᱵᱚᱫᱽᱫᱷᱚ ᱛᱟᱦᱮᱱᱟ, ᱚᱱᱟ ᱜᱮ ᱦᱩᱭᱩᱜ ᱠᱟᱱᱟ ᱢᱳᱴ ᱩৎᱯᱟᱫᱚᱱ ᱵᱟ ᱡᱤᱯᱤ᱾ ᱛᱟᱦᱞᱮ ᱱᱚᱰᱮ ᱟᱵᱚ ᱵᱚᱱ ᱞᱟᱹᱭ ᱠᱮᱫᱟ ᱥᱟᱞᱳᱠ ᱥᱚᱝᱥᱞᱮᱥ᱾ ᱛᱟᱦᱞᱮ ᱥᱟᱞᱳᱠ ᱥᱚᱝᱥᱞᱮᱥ ᱫᱚ ᱪᱮᱫ ᱠᱟᱱᱟ? ᱥᱟᱞᱳᱠ ᱥᱚᱝᱥᱞᱮᱥ ᱫᱚ ᱦᱩᱭᱩᱜ ᱠᱟᱱᱟ ᱢᱤᱫᱴᱮᱱ ᱡᱳᱭᱵᱚ ᱨᱟᱥᱟᱭᱚᱱᱤᱠ ᱯᱨᱚᱠᱨᱤᱭᱟ, ᱡᱟᱦᱟᱸ ᱢᱟᱫᱽᱫᱷᱚᱢ ᱛᱮ ᱥᱚᱵᱩᱡ ᱩᱫᱵᱷᱤᱫ ᱠᱚ ᱵᱟ ᱠᱤᱪᱷᱩ ᱵᱮᱠᱴᱮᱨᱤᱭᱟ ᱠᱚ ᱥᱩᱨᱡᱟᱞᱳᱠ ᱚᱨᱛᱷᱟᱛ ᱵᱮᱲᱟᱣᱟᱜ ᱥᱤᱛᱩᱝ ᱨᱮᱱᱟᱜ ᱩᱯᱚᱥᱛᱷᱤᱛᱤ ᱛᱮ ᱠᱟᱨᱵᱚᱱ ᱰᱟᱭ ᱚᱠᱥᱟᱭᱤᱰ ᱟᱨ ᱫᱟᱜ ᱵᱮᱵᱚᱦᱟᱨ ᱠᱟᱛᱮ ᱥᱚᱨᱠᱚᱨᱟ ᱡᱟᱛᱤᱭᱚ ᱠᱷᱟᱫᱽᱫᱚ ᱠᱚ ᱛᱚᱭᱨᱤᱭᱮᱫᱟ᱾ ᱟᱨ ᱚᱸᱰᱮ ᱠᱷᱚᱱ ᱪᱮᱫ ᱦᱩᱭᱩᱜ ᱠᱟᱱᱟ? ᱡᱮ ᱚᱠᱥᱤᱡᱮᱱ ᱜᱮᱥ ᱩৎᱯᱚᱱᱱᱚᱜ ᱠᱟᱱᱟ᱾ ᱡᱩᱫᱤ ᱟᱵᱚ ᱵᱚᱱ ᱧᱮᱞᱟ ᱥᱟᱞᱳᱠ ᱥᱚᱝᱥᱞᱮᱥ ᱨᱮᱱᱟᱜ ᱥᱚᱢᱤᱠᱚᱨᱚᱱ, 6CO2 ᱡᱩᱠᱛᱚ 6H2O, ᱚᱨᱛᱷᱟᱛ ᱱᱚᱣᱟ ᱫᱚ ᱠᱟᱨᱵᱚᱱ ᱰᱟᱭ ᱚᱠᱥᱟᱭᱤᱰ, H2O, ᱱᱚᱰᱮ ᱫᱚ ᱫᱟᱜ ᱟᱨ ᱵᱮᱲᱟᱣᱟᱜ ᱟᱞᱚ, ᱱᱚᱣᱟ ᱢᱮᱥᱟ ᱠᱟᱛᱮ ᱪᱮᱫ ᱦᱩᱭᱩᱜ ᱠᱟᱱᱟ? ᱡᱮ ᱱᱚᱣᱟ ᱡᱟᱦᱟᱸ C6H12O6, ᱱᱚᱣᱟ ᱫᱚ ᱦᱩᱭᱩᱜ ᱠᱟᱱᱟ ᱜᱞᱩᱠᱳᱡᱽ ᱨᱮᱱᱟᱜ ᱥᱚᱝᱠᱮᱛ᱾ ᱟᱨ ᱪᱮᱫ ᱜᱞᱩᱠᱳᱡᱽ ᱦᱩᱭᱩᱜ ᱠᱟᱱᱟ ᱟᱨ ᱚᱸᱰᱮ ᱠᱷᱚᱱ ᱚᱠᱥᱤᱡᱮᱱ ᱩৎᱯᱚᱱᱱᱚᱜ ᱠᱟᱱᱟ᱾ ᱚᱨᱛᱷᱟᱛ ᱥᱚᱨᱠᱚᱨᱟ ᱡᱟᱛᱤᱭᱚ ᱠᱷᱟᱫᱽᱫᱚ ᱡᱟᱦᱟᱸ, ᱚᱱᱟ ᱜᱮ ᱦᱩᱭᱩᱜ ᱠᱟᱱ ᱛᱟᱵᱚᱱᱟ ᱜᱞᱩᱠᱳᱡᱽ᱾ ᱛᱟᱦᱚᱞᱮ ᱜᱞᱩᱠᱳᱡᱽ ᱨᱮᱱᱟᱜ ᱥᱚᱝᱠᱮᱛ ᱫᱚ ᱪᱮᱫ ᱦᱩᱭᱮᱱ ᱛᱟᱵᱚᱱᱟ? ᱚᱨᱛᱷᱟᱛ C6H12O6᱾ C6H12, ᱚᱨᱛᱷᱟᱛ ᱱᱚᱣᱟ ᱚᱞ ᱫᱚ ᱱᱚᱝᱠᱟ ᱦᱩᱭ ᱠᱚᱜᱼᱟ, ᱚᱸᱰᱮ ᱫᱚ ᱢᱤᱫ ᱥᱟᱶᱛᱮ ᱚᱞ ᱠᱟᱱᱟ C6H12O6᱾ ᱱᱚᱣᱟ ᱫᱚ ᱛᱟᱦᱚᱞᱮ ᱦᱩᱭᱮᱱ ᱛᱟᱵᱚᱱᱟ ᱜᱞᱩᱠᱳᱡᱽ ᱨᱮᱱᱟᱜ ᱥᱚᱝᱠᱮᱛ᱾ ᱥᱟᱞᱳᱠ ᱥᱚᱝᱥᱞᱮᱥ ᱯᱨᱚᱠᱨᱤᱭᱟ ᱨᱮ 6 ᱚᱱᱩ ᱠᱟᱨᱵᱚᱱ ᱰᱟᱭ ᱚᱠᱥᱟᱭᱤᱰ, 6 ᱚᱱᱩ ᱫᱟᱜ ᱟᱨ ᱵᱮᱨᱟᱣᱟᱜ ᱟᱞᱚ, ᱱᱚᱣᱟ ᱢᱮᱥᱟ ᱠᱟᱛᱮ ᱪᱮᱫ ᱦᱩᱭᱩᱜ ᱠᱟᱱᱟ? ᱡᱮ ᱜᱞᱩᱠᱳᱡᱽ ᱩᱛᱯᱚᱱᱱᱚᱜ ᱠᱟᱱ ᱛᱟᱵᱚᱱᱟ ᱟᱨ ᱚᱸᱰᱮ ᱠᱷᱚᱱ ᱟᱵᱟᱨ ᱚᱠᱥᱤᱡᱮᱱ ᱩᱛᱯᱚᱱᱱᱚᱜ ᱠᱟᱱᱟ᱾ ᱚᱨᱛᱷᱟᱛ ᱛᱟᱦᱚᱞᱮ ᱡᱩᱫᱤ ᱟᱵᱚ ᱧᱮᱞᱟᱵᱚᱱ ᱥᱚᱵᱩᱡ ᱩᱫᱵᱷᱤᱫ ᱥᱟᱞᱳᱠ ᱥᱚᱝᱥᱞᱮᱥ ᱯᱨᱚᱠᱨᱤᱭᱟ ᱛᱮ ᱥᱚᱨᱠᱚᱨᱟ ᱡᱟᱛᱤᱭᱚ ᱠᱷᱟᱫᱽᱫᱚ ᱚᱨᱛᱷᱟᱛ ᱜᱞᱩᱠᱳᱡᱽ ᱩᱛᱯᱟᱫᱚᱱ ᱫᱟᱭ ᱟᱨ ᱚᱠᱥᱤᱡᱮᱱ ᱩᱛᱯᱟᱫᱚᱱ ᱫᱟᱭ᱾ ᱚᱱᱟ ᱚᱠᱥᱤᱡᱮᱱ ᱫᱚ ᱡᱮᱦᱮᱛᱩ ᱟᱵᱚ ᱥᱚᱢᱚᱥᱛᱚ ᱯᱨᱟᱱᱤᱠᱩᱞ ᱚᱸᱰᱮ ᱢᱟᱱᱮ ᱫᱟᱨᱮ ᱴᱷᱮᱱ ᱠᱷᱚᱱ ᱚᱠᱥᱤᱡᱮᱱ ᱚᱱᱮ ᱡᱮ ᱦᱤᱡᱩᱜ ᱠᱟᱱᱟ, ᱚᱱᱟ ᱚᱠᱥᱤᱡᱮᱱ ᱦᱟᱛᱟᱣ ᱠᱟᱛᱮ ᱜᱮ ᱟᱵᱚ ᱵᱟᱧᱪᱟᱣ ᱢᱮᱱᱟᱜ ᱵᱚᱱᱟ᱾ ᱛᱟᱨᱯᱚᱨᱮ ᱚᱱᱮ ᱡᱮ ᱢᱮᱱ ᱠᱮᱫᱟ ᱥᱚᱥᱚᱱ, ᱛᱟᱦᱚᱞᱮ ᱨᱮᱥᱯᱤᱨᱮᱥᱚᱱ ᱵᱟ ᱥᱚᱥᱚᱱ, ᱱᱚᱣᱟ ᱫᱚ ᱛᱟᱦᱚᱞᱮ ᱪᱮᱫ ᱠᱟᱱᱟ? ᱱᱚᱣᱟ ᱦᱚᱸ ᱢᱤᱫᱴᱮᱱ ᱡᱳᱭᱵᱚ ᱨᱟᱥᱟᱭᱚᱱᱤᱠ ᱯᱨᱚᱠᱨᱤᱭᱟ ᱜᱮ ᱠᱟᱱᱟ, ᱡᱟᱦᱟᱸ ᱨᱮᱫᱚ ᱢᱮᱱᱫᱟᱭ ᱡᱤᱵ ᱠᱚ ᱪᱤᱠᱟᱹᱭ ᱫᱟᱠᱚ ᱡᱮ ᱯᱚᱨᱤᱵᱮᱥ ᱠᱷᱚᱱ ᱚᱠᱥᱤᱡᱮᱱ ᱜᱨᱚᱦᱚᱱ ᱠᱟᱛᱮ, ᱦᱟᱸᱰᱮ ᱫᱚ ᱡᱮᱢᱚᱱ ᱥᱚᱵᱩᱡ ᱩᱫᱵᱷᱤᱫ ᱠᱚ ᱪᱤᱠᱟᱹᱭᱮᱫ ᱛᱟᱦᱮᱸᱫ ᱠᱚ, ᱩᱱᱠᱩ ᱫᱚ ᱡᱮᱢᱚᱱ ᱵᱮᱨᱟᱣᱟᱜ ᱟᱞᱚ ᱛᱮ ᱟᱨ ᱠᱟᱨᱵᱚᱱ ᱰᱟᱭ ᱚᱠᱥᱟᱭᱤᱰ ᱟᱨ ᱫᱟᱜ, ᱚᱱᱟ ᱠᱚ ᱥᱚᱝᱢᱤᱥᱨᱚᱱ ᱛᱮ ᱡᱮᱢᱚᱱ ᱚᱠᱥᱤᱡᱮᱱ ᱩᱛᱯᱚᱱᱱᱚᱜ ᱠᱟᱱ ᱛᱟᱦᱮᱸᱫ, ᱱᱚᱰᱮ ᱡᱮᱢᱚᱱ, ᱱᱚᱰᱮ ᱥᱚᱥᱚᱱ ᱯᱨᱚᱠᱨᱤᱭᱟ ᱨᱮᱫᱚ ᱯᱨᱟᱱᱤ ᱠᱚ ᱯᱚᱨᱤᱵᱮᱥ ᱠᱷᱚᱱ ᱚᱠᱥᱤᱡᱮᱱ ᱠᱚ ᱜᱨᱚᱦᱚᱱ ᱫᱟ ᱟᱨ ᱠᱟᱨᱵᱚᱱ ᱰᱟᱭ ᱚᱠᱥᱟᱭᱤᱰ ᱱᱚᱣᱟ ᱠᱚ ᱛᱮᱜᱽ ᱫᱟ᱾ ᱚᱨᱛᱷᱟᱛ ᱥᱚᱢᱚᱥᱛᱚ ᱯᱨᱟᱱᱤᱠᱩᱞ ᱜᱮ ᱪᱤᱠᱟᱹᱭ ᱫᱟᱠᱚ ᱡᱮ ᱚᱠᱥᱤᱡᱮᱱ ᱫᱚ ᱜᱨᱚᱦᱚᱱ ᱫᱟᱠᱚ ᱟᱨ ᱠᱟᱨᱵᱚᱱ ᱰᱟᱭ ᱚᱠᱥᱟᱭᱤᱰ ᱛᱮᱜᱽ ᱫᱟᱠᱚ᱾ ᱟᱨ ᱥᱚᱢᱚᱥᱛᱚ ᱩᱛᱯᱟᱫᱚᱠ ᱵᱟ ᱩᱫᱵᱷᱤᱫ ᱠᱩᱞ ᱡᱩᱫᱤ ᱟᱵᱚ ᱧᱮᱞ ᱠᱚᱣᱟ ᱵᱚᱱ, ᱩᱱᱠᱩ ᱫᱚ ᱪᱤᱠᱟᱹᱭ ᱫᱟᱠᱚ? ᱩᱱᱠᱩ ᱫᱚ ᱠᱟᱨᱵᱚᱱ ᱰᱟᱭ ᱚᱠᱥᱟᱭᱤᱰ ᱫᱚ ᱜᱨᱚᱦᱚᱱ ᱫᱟᱠᱚ ᱟᱨ ᱚᱠᱥᱤᱡᱮᱱ ᱠᱚ ᱛᱮᱜᱽ ᱫᱟ᱾ ᱱᱚᱣᱟ ᱯᱨᱚᱠᱨᱤᱭᱟ ᱢᱟᱫᱽᱫᱷᱚᱢ ᱛᱮ ᱡᱤᱵᱽᱠᱳᱥ ᱨᱮ ᱡᱟᱦᱟᱸ ᱥᱚᱧᱪᱤᱛᱚ ᱠᱷᱟᱫᱽᱫᱚ ᱚᱨᱛᱷᱟᱛ ᱡᱚᱴᱤᱞ ᱡᱳᱭᱵᱚ ᱡᱳᱣᱜᱚ ᱡᱟᱨᱤᱛᱚ ᱠᱟᱛᱮ ᱥᱚᱠᱛᱤ ᱩᱛᱯᱚᱱᱱᱚᱜ ᱠᱟᱱᱟ ᱵᱟ ᱡᱤᱵᱽᱫᱮᱦᱚ ᱢᱚᱫᱽᱫᱷᱮ ᱵᱤᱵᱷᱤᱱᱱᱚ ᱠᱟᱨᱡᱚᱠᱚᱞᱟᱯ ᱜᱷᱚᱴᱟᱜ ᱠᱟᱱᱟ, ᱱᱚᱣᱟ ᱜᱮ ᱥᱚᱥᱚᱱ᱾ ᱛᱟᱦᱚᱞᱮ ᱥᱚᱥᱚᱱ ᱨᱮᱱᱟᱜ ᱨᱟᱥᱟᱭᱚᱱᱤᱠ ᱥᱚᱢᱤᱠᱚᱨᱚᱱ ᱡᱩᱫᱤ ᱟᱵᱚ ᱧᱮᱞᱟᱵᱚᱱ, ᱱᱚᱣᱟ ᱡᱟᱦᱟᱸ ᱜᱞᱩᱠᱳᱡᱽ ᱥᱚᱨᱠᱚᱨᱟ ᱡᱟᱛᱤᱭᱚ ᱡᱟᱦᱟᱸ, ᱚᱱᱟ ᱚᱠᱥᱤᱡᱮᱱ ᱱᱚᱜᱼᱚᱭ C6H12O6 ᱟᱨ ᱪᱷᱚ ᱚᱱᱩ ᱚᱠᱥᱤᱡᱮᱱ, ᱱᱚᱰᱮ ᱠᱷᱚᱱ ᱱᱚᱣᱟ ᱢᱤᱥᱟᱞ ᱛᱚᱭᱨᱤᱜ ᱠᱟᱱᱟ ᱡᱮ 6 CO2, ᱚᱨᱛᱷᱟᱛ ᱪᱷᱚ ᱚᱱᱩ ᱠᱟᱨᱵᱚᱱ ᱰᱟᱭ ᱚᱠᱥᱟᱭᱤᱰ, ᱪᱷᱚ ᱚᱱᱩ ᱫᱟᱜ, ᱚᱨᱛᱷᱟᱛ H2O, ᱟᱨ ᱚᱸᱰᱮ ᱠᱷᱚᱱ ᱥᱚᱠᱛᱤ, ᱚᱨᱛᱷᱟᱛ ᱮᱰᱤᱱᱳᱥᱤᱱ ᱴᱨᱟᱭᱯᱷᱚᱥᱯᱷᱮᱴ ᱡᱟᱦᱟᱸ, ᱱᱚᱣᱟ ᱫᱚ ᱥᱚᱠᱛᱤ ᱠᱟᱱᱟ᱾ ᱱᱚᱰᱮ ᱡᱮᱢᱚᱱ ᱢᱮᱱᱫᱟᱭ C6H12O6, ᱱᱚᱣᱟ ᱜᱞᱩᱠᱳᱡᱽ, O2 ᱫᱚ ᱚᱠᱥᱤᱡᱮᱱ, ᱠᱟᱨᱵᱚᱱ ᱰᱟᱭ ᱚᱠᱥᱟᱭᱤᱰ, ᱟᱨ H2O ᱡᱚᱞ, ᱟᱨ ATP ᱫᱚ ᱮᱰᱤᱱᱳᱥᱤᱱ ᱴᱨᱟᱭᱯᱷᱚᱥᱯᱷᱮᱴ, ᱚᱨᱛᱷᱟᱛ ᱠᱳᱥ ᱨᱮᱱᱟᱜ ᱡᱟᱦᱟᱸ ᱥᱚᱠᱛᱤ, ᱚᱨᱛᱷᱟᱛ ᱟᱵᱚ ᱢᱚᱫᱽᱫᱷᱮ ᱱᱚᱜᱼᱚᱭ ᱡᱮ ᱥᱚᱠᱛᱤ ᱡᱟᱦᱟᱸ ᱩᱛᱯᱚᱱᱱᱚᱜ ᱠᱟᱱᱟ, ᱚᱱᱟ ᱦᱩᱭᱩᱜ ᱠᱟᱱᱟ ATP, ᱚᱨᱛᱷᱟᱛ ᱥᱚᱥᱚᱱ ᱢᱟᱫᱽᱫᱷᱚᱢ ᱛᱮ ᱥᱚᱠᱛᱤ ᱩᱛᱯᱟᱫᱚᱱᱚᱜ ᱠᱟᱱᱟ᱾ ᱟᱨ ᱯᱨᱚᱠᱤᱛᱚ ᱩᱛᱯᱟᱫᱚᱱ ᱫᱚ ᱪᱮᱫ ᱠᱟᱱᱟ? ᱦᱟᱸᱰᱮ ᱫᱚ GP ᱵᱚᱱ ᱧᱮᱞ ᱠᱮᱫᱟ, ᱟᱨ ᱱᱤᱛᱚᱜ ᱫᱚ ᱱᱚᱰᱮ ᱯᱨᱚᱠᱤᱛᱚ ᱩᱛᱯᱟᱫᱚᱱ ᱵᱟ ᱱᱮᱴ ᱯᱨᱚᱰᱟᱠᱥᱚᱱ, ᱡᱟᱦᱟᱸ ᱫᱚ ᱥᱚᱥᱚᱱ ᱨᱮ ᱵᱮᱵᱚᱦᱨᱤᱛᱚ ᱢᱮᱱᱫᱟᱭ, ᱟᱨ ᱚᱨᱛᱷᱟᱛ ᱚᱱᱮ ᱡᱮ ᱥᱚᱠᱛᱤ ᱩᱛᱯᱟᱫᱚᱱᱚᱜ ᱠᱟᱱᱟ, ᱡᱟᱦᱟᱸ ᱥᱚᱥᱚᱱ ᱨᱮ ᱵᱮᱵᱚᱦᱨᱤᱛᱚ ᱠᱟᱛᱮ ᱡᱟᱦᱟᱸ ᱥᱚᱠᱛᱤ, ᱚᱱᱟ ᱡᱟᱦᱟᱸ ᱯᱚᱨᱤᱢᱟᱱ ᱥᱚᱠᱛᱤ ᱩᱫᱵᱷᱤᱫ ᱫᱮᱦᱚ ᱨᱮ ᱚᱵᱚᱥᱤᱥᱴᱚ ᱛᱟᱦᱮᱱᱟ, ᱚᱱᱟᱜᱮ ᱯᱨᱚᱠᱤᱛᱚ ᱩᱛᱯᱟᱫᱚᱱ ᱵᱟ NP ᱠᱚ ᱢᱮᱛᱟᱜ ᱠᱟᱱᱟ᱾ ᱚᱨᱛᱷᱟᱛ GP ᱟᱨ NP, ᱱᱚᱣᱟ GP ᱫᱚ ᱦᱩᱭᱱᱟ ᱢᱳᱴ ᱩᱛᱯᱟᱫᱚᱱ ᱵᱚᱱ ᱧᱮᱞ ᱠᱮᱫᱟ, R ᱫᱚ ᱥᱚᱠᱛᱤ, ᱥᱚᱥᱚᱱᱮ ᱵᱮᱵᱚᱦᱨᱤᱛᱚ ᱥᱚᱠᱛᱤ, GP ᱫᱚ ᱢᱳᱴ ᱩᱛᱯᱟᱫᱚᱱ, R ᱫᱚ ᱥᱚᱥᱚᱱ ᱨᱮ ᱵᱮᱵᱚᱦᱨᱤᱛᱚ ᱥᱚᱠᱛᱤ, ᱟᱨ NP ᱫᱚ ᱦᱩᱭᱩᱜ ᱠᱟᱱᱟ ᱯᱨᱚᱠᱤᱛᱚ ᱩᱛᱯᱟᱫᱚᱱ᱾ ᱟᱨ ᱥᱚᱠᱛᱤ ᱨᱮᱱᱟᱜ ᱵᱮᱵᱚᱦᱟᱨ ᱪᱮᱫᱠᱟ ᱠᱟᱛᱮ ᱦᱩᱭᱩᱜ ᱠᱟᱱᱟ? ᱮᱱᱟᱨᱡᱤ ᱤᱭᱩᱡᱽ, ᱚᱨᱛᱷᱟᱛ ᱯᱨᱚᱠᱤᱛᱤ ᱨᱮᱱᱟᱜ ᱡᱟᱦᱟᱸ ᱯᱨᱚᱠᱤᱛᱚ ᱩᱛᱯᱟᱫᱚᱱ, ᱱᱚᱜᱼᱚᱭ ᱵᱚᱱ ᱧᱮᱞ ᱠᱮᱫᱟ ᱡᱮ NP, ᱚᱨᱛᱷᱟᱛ ᱯᱨᱚᱠᱤᱛᱚ ᱩᱛᱯᱟᱫᱚᱱ ᱨᱮᱱᱟᱜ ᱚᱝᱥᱚ ᱵᱤᱥᱮᱥ, ᱡᱟᱦᱟᱸ ᱠᱚ ᱯᱨᱟᱛᱷᱚᱢᱤᱠ ᱠᱷᱟᱫᱚᱠ ᱫᱟᱨᱟ ᱜᱤᱦᱤᱛᱚᱜ ᱠᱟᱱᱟ, ᱟᱵᱟᱨ ᱯᱨᱟᱛᱷᱚᱢᱤᱠ ᱠᱷᱟᱫᱚᱠ ᱠᱷᱚᱱ ᱚᱨᱡᱤᱛᱚ ᱥᱚᱠᱛᱤ ᱡᱟᱦᱟᱸ ᱚᱝᱥᱚ ᱵᱤᱥᱮᱥ ᱛᱟᱦᱮᱱ ᱠᱟᱱᱟ, ᱚᱱᱟ ᱫᱚ ᱱᱤᱡᱚᱥᱥᱚ ᱡᱳᱭᱵᱤᱠ ᱠᱟᱹᱢᱤ ᱛᱮᱠᱚ ᱵᱮᱵᱚᱦᱟᱨ ᱫᱟ, ᱟᱨ ᱵᱟᱹᱠᱤ ᱥᱚᱠᱛᱤ ᱫᱚ ᱥᱚᱧᱪᱚᱭ ᱫᱟᱠᱚ᱾ ᱱᱚᱝᱠᱟ ᱵᱷᱟᱵᱮ ᱜᱮ ᱯᱨᱚᱛᱤᱴᱤ ᱯᱩᱥᱴᱤ ᱥᱛᱚᱨ ᱨᱮ, ᱱᱚᱝᱠᱟ ᱵᱷᱟᱵᱮ ᱜᱮ ᱯᱨᱚᱛᱤᱴᱤ ᱯᱩᱥᱴᱤ ᱥᱛᱚᱨ ᱨᱮ ᱥᱚᱠᱛᱤ ᱨᱮᱱᱟᱜ ᱡᱟᱦᱟᱸ ᱵᱮᱵᱚᱦᱟᱨ ᱟᱨ ᱥᱚᱧᱪᱚᱭ ᱜᱷᱚᱴᱟᱜ ᱠᱟᱱᱟ, ᱱᱚᱣᱟ ᱥᱚᱠᱛᱤ ᱜᱮ ᱯᱨᱚᱠᱤᱛᱚ ᱚᱨᱡᱤᱛᱚ ᱥᱚᱠᱛᱤ ᱵᱟ ᱱᱮᱴ ᱮᱱᱟᱨᱡᱤ ᱤᱱᱴᱮᱠ ᱠᱚ ᱢᱮᱛᱟᱜ ᱠᱟᱱᱟ᱾ ᱱᱚᱣᱟ ᱯᱨᱚᱥᱚᱝᱜᱮ ᱵᱟᱥᱛᱩ ᱨᱤᱛᱤ ᱯᱚᱨᱡᱟᱭᱠᱨᱚᱢᱮ ᱢᱮᱱᱫᱟᱭ, ᱯᱩᱥᱴᱤ ᱥᱛᱚᱨ ᱨᱮᱱᱟᱜ ᱡᱟᱦᱟᱸ ᱥᱚᱠᱛᱤ ᱨᱮᱱᱟᱜ ᱥᱛᱷᱟᱱᱟᱱᱛᱚᱨ, ᱚᱱᱟ ᱫᱚ ᱢᱮᱱᱫᱟᱭ ᱠᱚᱠᱷᱚᱱᱳ ᱥᱚᱢᱯᱩᱨᱱᱚ ᱵᱷᱟᱵᱮ, ᱚᱨᱛᱷᱟᱛ ᱥᱚᱛᱠᱚᱨᱟ ᱡᱟᱦᱟᱸ 100 ᱵᱷᱟᱜᱽ, ᱚᱱᱟ ᱫᱚ ᱵᱟᱝ ᱦᱩᱭᱩᱜ ᱠᱟᱱᱟ᱾ ᱢᱮᱱᱫᱟᱭ ᱡᱤᱵᱽ ᱫᱮᱦᱚ ᱠᱚ ᱡᱟᱦᱟᱸ ᱯᱚᱨᱤᱢᱟᱱ ᱥᱚᱠᱛᱤ ᱠᱚ ᱜᱨᱚᱦᱚᱱ ᱫᱟ, ᱚᱱᱟ ᱨᱮᱱᱟᱜ ᱵᱮᱥᱤᱨ ᱵᱷᱟᱜᱽ ᱜᱮ ᱫᱮᱦᱚ ᱨᱮᱱᱟᱜ ᱛᱟᱯ ᱩৎᱯᱟᱫᱚᱱ, ᱛᱟᱨᱯᱚᱨᱮ ᱱᱟᱱᱟ ᱵᱤᱵᱷᱤᱱᱱᱚ ᱨᱚᱠᱚᱢ ᱥᱟᱨᱤᱨᱵᱤᱛᱛᱤᱭᱚ ᱡᱟᱦᱟᱸ ᱠᱟᱹᱢᱤ ᱚᱸᱰᱮ ᱵᱮᱭᱚᱜ ᱠᱟᱱᱟ, ᱱᱚᱝᱠᱟ ᱵᱷᱟᱵᱮ ᱡᱟᱦᱟᱸ ᱯᱚᱨᱤᱢᱟᱱ ᱥᱚᱠᱛᱤ ᱵᱮᱭᱚᱜ ᱠᱟᱱᱟ, ᱚᱱᱟᱜᱮ ᱥᱚᱥᱚᱱ ᱥᱚᱠᱛᱤ ᱵᱟ ᱨᱮᱥᱯᱤᱨᱮᱴᱚᱨᱤ ᱮᱱᱟᱨᱡᱤ ᱠᱚ ᱢᱮᱛᱟᱜ ᱠᱟᱱᱟ᱾ ᱱᱚᱣᱟ ᱫᱚ ᱥᱚᱥᱚᱱ ᱦᱩᱭᱩᱜᱼᱟ᱾ ᱛᱟᱞᱚᱵᱮ ᱥᱚ ᱵᱚ, ᱫᱚᱱᱛᱚ ᱥᱚ, ᱫᱚᱱᱛᱚ ᱱᱚ, ᱥᱚᱥᱚᱱ ᱥᱚᱠᱛᱤ᱾ ᱛᱟᱨᱯᱚᱨᱮ ᱡᱩᱫᱤ ᱧᱮᱞᱟᱵᱚᱱ ᱥᱚᱠᱛᱤ ᱨᱮᱱᱟᱜ ᱥᱛᱷᱟᱱᱟᱱᱛᱚᱨ, ᱚᱨᱛᱷᱟᱛ ᱮᱱᱟᱨᱡᱤ ᱴᱨᱟᱱᱥᱯᱷᱟᱨ᱾ ᱠᱳᱱᱳ ᱠᱷᱟᱫᱚᱠ ᱠᱚ ᱢᱮᱱᱫᱟᱭ ᱯᱨᱚᱠᱨᱤᱛᱚ ᱡᱟᱦᱟᱸ ᱚᱨᱡᱤᱛᱚ ᱥᱚᱠᱛᱤ ᱨᱮᱱᱟᱜ ᱚᱝᱥᱚ ᱵᱤᱥᱮᱥ ᱢᱮᱱᱫᱟᱭ ᱯᱚᱨᱚᱵᱚᱨᱛᱤ ᱯᱩᱥᱴᱤ ᱥᱛᱚᱨ ᱨᱮ ᱠᱷᱟᱫᱚᱠ ᱫᱟᱨᱟ ᱜᱨᱤᱦᱤᱛᱚᱜᱼᱟ᱾ ᱱᱚᱝᱠᱟ ᱵᱷᱟᱵᱮ ᱜᱮ ᱵᱟᱥᱛᱩᱛᱚᱱᱛᱨᱚ ᱨᱮᱱᱟᱜ ᱢᱤᱫᱴᱮᱱ ᱯᱩᱥᱴᱤ ᱥᱛᱚᱨ ᱠᱷᱚᱱ ᱯᱚᱨᱚᱵᱚᱨᱛᱤ ᱯᱩᱥᱴᱤ ᱥᱛᱚᱨ ᱨᱮ ᱢᱟᱛᱨᱚ 10% ᱥᱚᱠᱛᱤ ᱥᱛᱷᱟᱱᱟᱱᱛᱚᱨᱚᱜᱼᱟ, ᱵᱟᱠᱤ 90% ᱥᱚᱠᱛᱤ ᱨᱮᱱᱟᱜ ᱫᱚ ᱚᱯᱚᱪᱚᱭ ᱦᱩᱭᱩᱜᱼᱟ᱾ ᱱᱚᱣᱟ ᱜᱮ ᱢᱮᱱᱫᱟᱭ ᱞᱤᱱᱰᱮᱢᱮᱱ ᱨᱮᱱᱟᱜ 10% ᱥᱩᱛᱨᱚ ᱠᱚ ᱢᱮᱛᱟᱜ ᱠᱟᱱᱟ᱾ ᱠᱳᱱᱳ ᱵᱟᱥᱛᱩ ᱨᱤᱛᱤ ᱨᱮ ᱩৎᱯᱟᱫᱚᱠ ᱠᱷᱚᱱ ᱢᱮᱱᱫᱟᱭ ᱠᱳᱱᱳ ᱵᱟᱥᱛᱩ ᱨᱤᱛᱤ ᱨᱮ ᱢᱮᱱᱫᱟᱭ ᱩৎᱯᱟᱫᱚᱠ ᱠᱷᱚᱱ ᱯᱨᱚᱛᱷᱚᱢ ᱥᱨᱮᱱᱤᱨ ᱠᱷᱟᱫᱚᱠ ᱨᱮ, ᱠᱷᱟᱫᱚᱠᱟᱜ ᱥᱚᱨᱤᱨ ᱨᱮ ᱥᱛᱷᱟᱱᱟᱱᱛᱚᱨᱤᱛᱚᱜ ᱠᱟᱱᱟ ᱡᱟᱦᱟᱸ, ᱚᱨᱛᱷᱟᱛ ᱩৎᱯᱟᱫᱚᱠ ᱠᱷᱚᱱ ᱯᱨᱚᱛᱷᱚᱢ ᱥᱨᱮᱱᱤᱨ ᱠᱷᱟᱫᱚᱠ, ᱱᱚᱝᱠᱟ ᱵᱷᱟᱵᱮ ᱜᱮ ᱯᱨᱚᱛᱷᱚᱢ ᱥᱨᱮᱱᱤ ᱠᱷᱚᱱ ᱟᱵᱟᱨ ᱚᱱᱮ ᱡᱮᱢᱚᱱ ᱵᱚᱱ ᱢᱮᱱ ᱠᱮᱫᱟ ᱡᱮ ᱯᱨᱚᱛᱷᱚᱢ ᱥᱨᱮᱱᱤ ᱠᱷᱚᱱ ᱟᱵᱟᱨ ᱫᱤᱛᱤᱭᱚ ᱥᱨᱮᱱᱤᱨ ᱠᱷᱟᱫᱚᱠ ᱨᱮ ᱚᱱᱟ ᱪᱟᱞᱟᱜᱼᱟ, ᱚᱨᱛᱷᱟᱛ ᱯᱨᱚᱛᱷᱚᱢ ᱥᱨᱮᱱᱤ ᱪᱮᱛᱟᱱ ᱨᱮ ᱱᱤᱨᱵᱷᱚᱨ ᱫᱟᱭ ᱫᱤᱛᱤᱭᱚ ᱥᱨᱮᱱᱤ, ᱟᱵᱟᱨ ᱫᱤᱛᱤᱭᱚ ᱥᱨᱮᱱᱤ ᱠᱷᱟᱫᱚᱠ ᱡᱟᱦᱟᱸᱭ ᱩᱱᱠᱩ ᱪᱮᱛᱟᱱ ᱨᱮᱠᱚ ᱱᱤᱨᱵᱷᱚᱨ ᱫᱟ ᱛᱨᱤᱛᱤᱭᱚ ᱥᱨᱮᱱᱤ ᱨᱮᱱ ᱡᱟᱦᱟᱸᱭ ᱠᱷᱟᱫᱚᱠ ᱠᱚ, ᱟᱵᱟᱨ ᱫᱤᱛᱤᱭᱚ ᱥᱨᱮᱱᱤ ᱠᱷᱚᱱ ᱢᱮᱱᱫᱟᱭ ᱛᱨᱤᱛᱤᱭᱚ ᱥᱨᱮᱱᱤ ᱠᱷᱟᱫᱚᱠ᱾ ᱦᱚᱸᱜᱼᱚᱭ ᱡᱮ ᱥᱚᱠᱛᱤ ᱨᱮᱱᱟᱜ ᱥᱛᱷᱟᱱᱟᱱᱛᱚᱨ, ᱚᱨᱛᱷᱟᱛ ᱢᱤᱫ ᱥᱛᱷᱟᱱ ᱠᱷᱚᱱ ᱮᱴᱟᱜ ᱥᱛᱷᱟᱱ ᱨᱮ ᱚᱱᱟ ᱥᱚᱠᱛᱤ ᱠᱚ ᱫᱷᱟᱯᱮ ᱫᱷᱟᱯᱮ, ᱚᱨᱛᱷᱟᱛ ᱦᱟᱹᱱᱤ ᱪᱮᱛᱟᱱ ᱨᱮ ᱩᱱᱤ ᱱᱤᱨᱵᱷᱚᱨ ᱫᱟᱭ, ᱩᱱᱠᱩ ᱪᱮᱛᱟᱱ ᱨᱮ ᱢᱟᱱᱮ ᱮᱴᱟᱜ ᱤᱭᱟᱹ ᱠᱚᱠᱚ ᱱᱤᱨᱵᱷᱚᱨ ᱫᱟ, ᱱᱚᱝᱠᱟ ᱵᱷᱟᱵᱮ ᱜᱮ ᱥᱚᱠᱛᱤ ᱨᱮᱱᱟᱜ ᱥᱛᱷᱟᱱᱟᱱᱛᱚᱨ ᱜᱷᱚᱴᱟᱜ ᱠᱟᱱᱟ᱾ ᱱᱚᱣᱟ ᱡᱟᱦᱟᱸ ᱠᱷᱟᱫᱽᱫᱚ ᱥᱤᱝᱠᱷᱚᱞ ᱨᱮ ᱢᱮᱱᱫᱟᱭ ᱧᱮᱞᱚᱜᱼᱟ, ᱢᱟᱱᱮ ᱠᱷᱟᱫᱽᱫᱚ ᱥᱤᱝᱠᱷᱚᱞ ᱨᱮ ᱯᱚᱨᱤᱞᱚᱠᱠᱷᱤᱛᱚᱜᱼᱟ, ᱚᱨᱛᱷᱟᱛ ᱱᱚᱰᱮ ᱡᱩᱫᱤ ᱟᱵᱚ ᱵᱚᱱ ᱧᱮᱞᱟ, ᱛᱟᱦᱞᱮ ᱥᱚᱠᱛᱤ ᱨᱮᱱᱟᱜ ᱥᱛᱷᱟᱱᱟᱱᱛᱚᱨ ᱦᱩᱭᱩᱜ ᱠᱟᱱᱟ ᱱᱚᱝᱠᱟ ᱵᱷᱟᱵᱮ ᱜᱮ᱾ ᱱᱚᱜᱼᱚᱭ ᱡᱮ ᱡᱟᱦᱟᱸ 10% ᱢᱮᱱᱫᱟᱭ ᱵᱟᱹᱠᱤ ᱛᱟᱦᱮᱱ ᱠᱟᱱᱟ, ᱞᱤᱱᱰᱮᱢᱮᱱ ᱱᱚᱣᱟ 10% ᱥᱩᱛᱨᱚ, ᱞᱤᱱᱰᱮᱢᱮᱱ ᱜᱮ ᱦᱩᱭᱩᱜ ᱠᱟᱱᱟᱭ ᱱᱚᱣᱟ 10% ᱥᱩᱛᱨᱚ ᱨᱮᱱ ᱯᱨᱚᱵᱚᱠᱛᱟ᱾ ᱡᱩᱫᱤ ᱟᱵᱚ ᱠᱚ ᱢᱮᱛᱟ ᱵᱚᱱᱟ ᱡᱮ 10% ᱥᱩᱛᱨᱚ ᱨᱮᱱ ᱯᱨᱚᱵᱚᱠᱛᱟ ᱫᱚ ᱛᱟᱦᱚᱞᱮ ᱚᱠᱚᱭ ᱠᱟᱱᱟᱭ, ᱛᱟᱦᱚᱞᱮ 10% ᱥᱩᱛᱨᱚ ᱨᱮᱱ ᱯᱨᱚᱵᱚᱠᱛᱟ ᱫᱚ ᱦᱩᱭᱮᱱ ᱛᱟᱵᱚᱱᱟᱭ ᱞᱤᱱᱰᱮᱢᱮᱱ᱾ ᱚᱨᱛᱷᱟᱛ ᱱᱚᱣᱟ ᱥᱚᱠᱛᱤ ᱨᱮᱱᱟᱜ ᱥᱛᱷᱟᱱᱟᱱᱛᱚᱨ ᱪᱮᱫᱠᱟ ᱵᱷᱟᱵᱮ ᱦᱩᱭᱩᱜ ᱠᱟᱱᱟ, ᱡᱮ ᱩৎᱯᱟᱫᱚᱠ ᱴᱷᱮᱱ ᱠᱷᱚᱱ ᱯᱨᱚᱛᱷᱚᱢ ᱥᱨᱮᱱᱤ ᱨᱮᱱ ᱠᱷᱟᱫᱚᱠ, ᱫᱤᱛᱤᱭᱚ ᱥᱨᱮᱱᱤ, ᱚᱨᱛᱷᱟᱛ ᱡᱩᱫᱤ ᱟᱵᱚ ᱵᱚᱱ ᱧᱮᱞᱟ ᱡᱮ ᱩৎᱯᱟᱫᱚᱠ ᱠᱚ ᱡᱩᱫᱤ ᱵᱟᱝ ᱠᱚ ᱛᱟᱦᱮᱸ ᱠᱚᱜᱼᱟ, ᱛᱟᱦᱚᱞᱮ ᱠᱤᱱᱛᱩ ᱟᱵᱚ ᱯᱨᱚᱛᱷᱚᱢ ᱥᱨᱮᱱᱤᱨ ᱠᱷᱟᱫᱚᱠ ᱱᱩᱠᱩ ᱦᱚᱸ, ᱢᱟᱱᱮ ᱱᱩᱠᱩᱣᱟᱜ ᱡᱟᱦᱟᱸ ᱱᱚᱣᱟ ᱡᱤᱵᱠᱩᱞ ᱨᱮ ᱵᱟᱧᱪᱟᱣ ᱛᱟᱦᱮᱸ ᱢᱟᱱᱮ ᱟᱹᱰᱤ ᱚᱥᱩᱵᱤᱫᱷᱟ ᱜᱮ ᱦᱩᱭ ᱠᱚᱜ ᱛᱟᱠᱚᱣᱟ᱾ ᱛᱟᱨᱯᱚᱨᱮ ᱩᱱᱠᱩ ᱯᱨᱚᱛᱷᱚᱢ ᱥᱨᱮᱱᱤᱨ ᱠᱷᱟᱫᱚᱠ ᱡᱩᱫᱤ ᱵᱟᱝ ᱠᱚ ᱛᱟᱦᱮᱱᱟ, ᱫᱤᱛᱤᱭᱚ ᱥᱨᱮᱱᱤᱨ ᱠᱷᱟᱫᱚᱠ ᱠᱚᱣᱟᱜ ᱛᱚ ᱯᱨᱚᱪᱚᱱᱰᱚ ᱚᱥᱩᱵᱤᱫᱷᱟ᱾ ᱟᱵᱟᱨ ᱩᱱᱠᱩ ᱦᱚᱸ ᱡᱩᱫᱤ ᱵᱟᱝ ᱠᱚ ᱛᱟᱦᱮᱱᱟ, ᱚᱨᱛᱷᱟᱛ ᱱᱩᱠᱩ ᱡᱷᱚᱛᱚ ᱦᱚᱲ ᱢᱤᱞᱮ ᱜᱮ ᱱᱚᱜᱼᱚᱭ ᱡᱮ ᱠᱷᱟᱫᱽᱫᱚ ᱠᱷᱟᱫᱚᱠ ᱯᱚᱨᱡᱟᱭ ᱡᱟᱦᱟᱸ ᱜᱮ ᱟᱵᱚᱣᱟᱜ ᱱᱚᱣᱟ ᱵᱟᱥᱛᱩ᱾ ᱱᱤᱛᱚᱜ ᱫᱚ ᱡᱩᱫᱤ ᱠᱤᱪᱷᱩ ᱯᱨᱚᱥᱱᱚ ᱠᱚ ᱟᱵᱚ ᱧᱮᱞᱟᱵᱚᱱ, ᱡᱮ ᱱᱚᱰᱮ ᱢᱮᱱᱫᱟᱭ ᱠᱷᱟᱫᱽᱫᱚ ᱥᱨᱤᱝᱠᱷᱚᱞ ᱨᱮᱱᱟᱜ ᱡᱟᱦᱟᱸ 10% ᱥᱚᱠᱛᱤ ᱥᱛᱷᱟᱱᱟᱱᱛᱚᱨᱚᱜ ᱠᱟᱱᱟ, ᱱᱚᱣᱟ ᱥᱩᱛᱨᱚ ᱫᱚ ᱚᱠᱚᱭ ᱯᱨᱚᱫᱟᱱ ᱠᱟᱫᱟᱭ? ᱚᱯᱥᱚᱱ ᱠᱚᱫᱚ ᱦᱩᱭᱩᱜ ᱠᱟᱱ ᱛᱟᱵᱚᱱᱟ ᱴᱟᱱᱥᱞᱮ, ᱥᱴᱮᱱᱞᱤ, ᱳᱭᱮᱥᱴᱢᱮᱱ ᱥᱮ ᱞᱤᱱᱰᱮᱢᱮᱱ᱾ ᱚᱠᱚᱭ ᱦᱩᱭᱩᱜ ᱛᱟᱵᱚᱱᱟᱭ? ᱞᱤᱱᱰᱮᱢᱮᱱ᱾ ᱦᱳᱭ, ᱛᱟᱦᱚᱞᱮ 10% ᱥᱩᱛᱨᱚ ᱡᱟᱦᱟᱸ, ᱱᱚᱣᱟ ᱨᱮᱱ ᱟᱵᱤᱥᱠᱚᱨᱛᱟ ᱦᱩᱭᱮᱱ ᱛᱟᱵᱚᱱᱟᱭ ᱞᱤᱱᱰᱮᱢᱮᱱ᱾ ᱱᱚᱣᱟ ᱛᱟᱦᱚᱞᱮ ᱜᱷᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ᱾ ᱛᱟᱨᱯᱚᱨ ᱱᱚᱰᱮ ᱢᱮᱱᱫᱟᱭ ᱵᱟᱥᱛᱩᱛᱚᱱᱛᱨᱚ, ᱱᱚᱣᱟ ᱨᱮᱱᱟᱜ ᱤᱝᱨᱟᱡᱤ ᱯᱨᱚᱛᱤᱥᱚᱵᱫᱚ ᱫᱚ ᱪᱮᱫ ᱠᱟᱱᱟ? ᱤᱠᱳᱞᱚᱡᱤ ᱥᱮ ᱵᱟᱭᱳᱥᱯᱷᱤᱭᱟᱨ ᱥᱮ ᱤᱠᱳᱥᱤᱥᱴᱮᱢ ᱥᱮ ᱵᱟᱭᱳᱢ? ᱤᱠᱳᱥᱤᱥᱴᱮᱢ᱾ ᱦᱳᱭ, ᱛᱟᱦᱚᱞᱮ ᱱᱚᱰᱮ ᱤᱠᱳᱥᱤᱥᱴᱮᱢ ᱦᱩᱭᱮᱱ ᱛᱟᱵᱚᱱᱟ ᱵᱟᱥᱛᱩᱛᱚᱱᱛᱨᱚ ᱨᱮᱱᱟᱜ ᱤᱝᱨᱟᱡᱤ ᱯᱨᱚᱛᱤᱥᱚᱵᱫᱚ᱾ ᱛᱟᱨᱯᱚᱨ ᱱᱚᱰᱮ ᱢᱮᱱᱫᱟᱭ ᱵᱟᱥᱛᱩᱛᱚᱱᱛᱨᱚ ᱨᱮ ᱵᱤᱭᱳᱡᱚᱠ ᱫᱚ ᱚᱠᱚᱭ ᱠᱟᱱᱟ ᱠᱚ? ᱥᱚᱵᱩᱡ ᱩᱫᱵᱷᱤᱫ ᱠᱚ ᱥᱮ ᱯᱨᱟᱱᱤ ᱠᱚ ᱥᱮ ᱪᱷᱚᱛᱨᱟᱠ ᱟᱨ ᱵᱮᱠᱴᱮᱨᱤᱭᱟ ᱥᱮ ᱪᱮᱛᱟᱱ ᱨᱮ ᱡᱟᱦᱟᱸᱭ ᱢᱮᱱᱟᱜ ᱠᱚᱣᱟ ᱡᱷᱚᱛᱚ ᱦᱚᱲ ᱜᱮ ᱵᱤᱭᱳᱡᱚᱠ ᱠᱟᱱᱟ ᱠᱚ? ᱚᱠᱟᱴᱟᱜ ᱦᱩᱭᱩᱜ ᱛᱟᱵᱚᱱᱟ? ᱥᱚᱵᱩᱡ ᱩᱫᱵᱷᱤᱫ ᱢᱟ ᱩৎᱯᱟᱫᱚᱠ ᱠᱟᱱ ᱛᱟᱵᱚᱱᱟ ᱠᱚ, ᱟᱨ ᱯᱨᱟᱱᱤ ᱛᱚ ᱵᱤᱭᱳᱡᱚᱠ ᱵᱟᱝ ᱠᱚ ᱦᱩᱭᱩᱜᱼᱟ, ᱱᱩᱠᱩ ᱪᱷᱚᱛᱨᱟᱠ ᱟᱨ ᱵᱮᱠᱴᱮᱨᱤᱭᱟ, ᱱᱩᱠᱩ ᱠᱚ ᱦᱩᱭᱩᱜ ᱛᱟᱵᱚᱱᱟ ᱵᱤᱭᱳᱡᱚᱠ᱾ ᱱᱚᱣᱟ ᱜᱚ ᱱᱟᱢᱵᱟᱨ ᱚᱯᱥᱚᱱ ᱴᱟ᱾ ᱛᱟᱨᱯᱚᱨ ᱱᱚᱰᱮ ᱵᱟᱥᱛᱩᱛᱚᱱᱛᱨᱮ ᱩৎᱯᱟᱫᱚᱠ ᱠᱟᱨᱟ, ᱱᱚᱰᱮ ᱢᱮᱱᱫᱟᱭ, ᱛᱟᱦᱞᱮ ᱞᱟᱹᱭ ᱛᱟᱵᱚᱱ ᱯᱮ, ᱵᱟᱥᱛᱩᱛᱚᱱᱛᱨᱮᱨ ᱩৎᱯᱟᱫᱚᱠ ᱚᱠᱚᱭ ᱠᱟᱱ ᱛᱟᱵᱚᱱᱟ ᱠᱚ? ᱥᱚᱵᱩᱡ ᱩᱫᱵᱷᱤᱫ, ᱯᱨᱟᱱᱤ, ᱪᱷᱚᱛᱨᱟᱠ ᱥᱮ ᱵᱮᱠᱴᱮᱨᱤᱭᱟ? ᱛᱟᱦᱞᱮ ᱵᱟᱥᱛᱩᱛᱚᱱᱛᱨᱚ ᱨᱮᱱ ᱩৎᱯᱟᱫᱚᱠ ᱫᱚ ᱠᱟᱱ ᱛᱟᱵᱚᱱᱟ ᱠᱚ ᱥᱚᱵᱩᱡ ᱩᱫᱵᱷᱤᱫ᱾ ᱚᱨᱛᱷᱟᱛ ᱯᱨᱚᱛᱷᱚᱢ ᱚᱯᱥᱚᱱᱴᱟ ᱦᱩᱭᱮᱱ ᱛᱟᱵᱚᱱᱟ ᱥᱚᱵᱩᱡ ᱩᱫᱵᱷᱤᱫ᱾ ᱵᱟᱥᱛᱩᱛᱚᱱᱛᱨᱚ ᱨᱮ ᱤᱠᱳᱥᱤᱥᱴᱮᱢ ᱥᱚᱵᱫᱚ ᱫᱚ ᱚᱠᱚᱭ ᱯᱨᱚᱛᱷᱚᱢ ᱵᱮᱵᱚᱦᱟᱨ ᱞᱮᱫᱟᱭ? ᱵᱟᱥᱛᱩᱛᱚᱱᱛᱨᱚ ᱵᱟ ᱤᱠᱳᱥᱤᱥᱴᱮᱢ ᱥᱚᱵᱫᱚ ᱫᱚ ᱚᱠᱚᱭ ᱯᱨᱚᱛᱷᱚᱢ ᱵᱮᱵᱚᱦᱟᱨ ᱞᱮᱫᱟᱭ? ᱰᱟᱨᱩᱭᱤᱱ, ᱴᱟᱱᱥᱞᱮ, ᱢᱮᱱᱰᱮᱞ, ᱨᱟᱫᱟᱨᱯᱷᱳᱨᱰ᱾ ᱚᱠᱚᱭ ᱦᱩᱭᱩᱜ ᱛᱟᱵᱚᱱᱟᱭ? ᱴᱟᱱᱥᱞᱮ᱾ ᱦᱳᱭ, ᱮ.ᱡᱤ. ᱴᱟᱱᱥᱞᱮ᱾ 1935 ᱠᱷᱨᱤᱥᱴᱟᱵᱫᱚ ᱨᱮ ᱩᱱᱤ ᱯᱨᱚᱛᱷᱚᱢ ᱵᱟᱥᱛᱩᱛᱚᱱᱛᱨᱚ ᱨᱮ ᱤᱠᱳᱥᱤᱥᱴᱮᱢ ᱥᱚᱵᱫᱚ ᱫᱚ ᱵᱮᱵᱚᱦᱟᱨ ᱞᱮᱫᱟᱭ᱾ ᱚᱨᱛᱷᱟᱛ ᱱᱚᱰᱮ ᱫᱚ ᱠᱷᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ᱾ ᱵᱟᱥᱛᱩᱛᱚᱱᱛᱨᱚ ᱨᱮ ᱢᱮᱱᱫᱟᱭ ᱵᱤᱭᱳᱡᱚᱠ ᱠᱚᱣᱟᱜ ᱠᱟᱹᱢᱤ ᱫᱚ ᱪᱮᱫ ᱠᱟᱱᱟ? খাদ্য তৈরি করা, সে জটিল জৈব পদার্থকে সরল উপাদানে ভাঙা, ᱥᱮ ᱥᱚᱠᱛᱤ ᱩᱛᱯᱟᱫᱚᱱ, ᱥᱮ ᱥᱤᱠᱟᱨ ᱠᱚᱨᱟ, ᱚᱠᱟᱴᱟᱜ ᱦᱩᱭᱩᱜ ᱛᱟᱵᱚᱱᱟ ᱵᱤᱭᱳᱡᱚᱠ ᱠᱚᱣᱟᱜ ᱠᱟᱹᱢᱤ? ᱠᱷᱟᱫᱽᱫᱚ ᱛᱚᱭᱨᱤ᱾ ᱵᱟᱝ, ᱵᱟᱥᱛᱩᱛᱚᱱᱛᱨᱮ ᱵᱤᱭᱳᱡᱚᱠ ᱠᱷᱚᱱ ᱢᱟᱛᱚ ᱩৎᱯᱟᱫᱚᱠ ᱠᱚ ᱦᱩᱭᱩᱜ ᱠᱟᱱ ᱛᱟᱵᱚᱱᱟ᱾ ᱚᱱᱮ ᱡᱮ ᱵᱤᱵᱷᱤᱱᱱᱚ ᱡᱤᱵᱽ ᱫᱮᱦᱚ ᱵᱟ ᱩᱫᱵᱷᱤᱫ ᱫᱮᱦᱚ ᱠᱚ ᱚᱱᱮ ᱯᱚᱪᱚᱱᱚᱜ ᱠᱟᱱ ᱛᱟᱵᱚᱱᱟ, ᱡᱟᱦᱟᱸ ᱚᱱᱟ ᱫᱚ ᱪᱤᱠᱟᱹᱭᱮᱫᱟᱭ ᱡᱮ ᱡᱚᱴᱤᱞ ᱡᱚᱭᱵᱚ ᱯᱚᱫᱟᱨᱛᱷᱚ ᱠᱷᱚᱱ ᱥᱚᱨᱚᱞ ᱩᱯᱟᱫᱟᱱ ᱛᱮ ᱨᱟᱹᱯᱩᱫᱚᱜ ᱠᱟᱱᱟ ᱡᱟᱦᱟᱸ᱾ ᱚᱨᱛᱷᱟᱛ ᱚᱱᱟ ᱠᱚ ᱯᱚᱪᱚᱱ ᱠᱟᱛᱮ ᱚᱱᱟ ᱟᱵᱟᱨ ᱪᱤᱠᱟᱹᱭᱮᱫᱟᱭ, ᱢᱤᱫᱴᱮᱱ ᱦᱟᱥᱟ ᱚᱝᱥᱚ ᱨᱮ ᱯᱚᱨᱤᱱᱚᱛᱚᱜ ᱠᱟᱱᱟ ᱵᱟ ᱦᱟᱥᱟ ᱥᱚᱸᱜᱮ ᱢᱮᱥᱟᱜ ᱠᱟᱱ ᱛᱟᱵᱚᱱᱟ᱾ ᱚᱸᱰᱮ ᱠᱷᱚᱱ ᱟᱵᱟᱨ ᱠᱤᱪᱷᱩ ᱪᱷᱚᱛᱨᱟᱠ ᱡᱟᱛᱤᱭᱚ ᱡᱟᱦᱟᱸ ᱠᱚ ᱦᱩᱭᱩᱜ ᱠᱟᱱ ᱛᱟᱵᱚᱱᱟ ᱚᱱᱟ, ᱵᱟ ᱚᱸᱰᱮ ᱠᱷᱚᱱ ᱵᱤᱵᱷᱤᱱᱱᱚ ᱨᱚᱠᱚᱢ ᱩৎᱯᱟᱫᱚᱠ ᱦᱩᱭᱩᱜ ᱠᱟᱱ ᱛᱟᱵᱚᱱᱟ ᱠᱚ᱾ ᱚᱨᱛᱷᱟᱛ ᱛᱟᱦᱞᱮ ᱱᱚᱰᱮ ᱫᱚ ᱡᱚᱴᱤᱞ ᱡᱚᱭᱵᱚ ᱯᱚᱫᱟᱨᱛᱷᱚᱠᱮ ᱥᱚᱨᱚᱞ ᱩᱯᱟᱫᱟᱱᱮ ᱵᱷᱟᱝᱜᱟ, ᱵᱟᱥᱛᱩᱛᱚᱱᱛᱨᱮ ᱵᱤᱭᱳᱡᱚᱠ ᱠᱚᱣᱟᱜ ᱱᱚᱣᱟ ᱠᱟᱹᱢᱤ᱾ ᱛᱟᱨᱯᱚᱨ ᱱᱚᱰᱮ 7 ᱱᱟᱢᱵᱟᱨ ᱨᱮ ᱢᱮᱱᱟᱜ ᱛᱟᱵᱚᱱᱟ, ᱵᱟᱥᱛᱩᱛᱚᱱᱛᱨᱚ ᱨᱮ ᱥᱚᱠᱛᱤ ᱯᱨᱚᱵᱟᱦᱚ ᱫᱚ ᱪᱮᱫ ᱞᱮᱠᱟ? ᱫᱤᱢᱩᱠᱷᱤ, ᱯᱚᱧᱪᱚᱢᱩᱠᱷᱤ, ᱮᱠᱢᱩᱠᱷᱤ, ᱠᱳᱱᱳᱴᱤই ᱱᱚᱭ᱾ ᱱᱚᱰᱮ ᱛᱟᱦᱞᱮ ᱚᱠᱟᱴᱟᱜ ᱦᱩᱭᱩᱜ ᱛᱟᱵᱚᱱᱟ? ᱮᱠᱢᱩᱠᱷᱤ᱾ ᱦᱳᱭ, ᱱᱚᱣᱟ ᱛᱟᱦᱞᱮ ᱜᱚ ᱱᱟᱢᱵᱟᱨ ᱚᱯᱥᱚᱱ ᱴᱟ ᱦᱩᱭᱮᱱ ᱛᱟᱵᱚᱱᱟ ᱡᱮ ᱵᱟᱥᱛᱩᱛᱚᱱᱛᱨᱚ ᱨᱮ ᱥᱚᱠᱛᱤ ᱯᱨᱚᱵᱟᱦᱚ ᱫᱚ ᱮᱠᱢᱩᱠᱷᱤ᱾ ᱪᱚᱞᱚ ᱛᱟᱦᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾ ᱥᱟᱱᱟᱢ ᱠᱚᱜᱮ ᱥᱟᱹᱜᱩᱱ ᱧᱤᱫᱟᱹ᱾